ᱡᱟᱱᱟᱢ ᱟᱠᱟᱱᱟᱢ ᱚᱸᱰᱮ, ᱜᱩᱡᱩᱜ ᱟᱢ ᱚᱸᱰᱮ, ᱡᱟᱦᱟᱸ ᱛᱤᱱᱟᱹᱜ ᱮᱢ ᱥᱟᱦᱟ ᱥᱟᱺᱜᱤᱧᱚᱜ, ᱯᱟᱸᱡᱟ ᱠᱟᱢᱟᱭ ᱥᱟᱶ ᱥᱟᱶᱛᱮ᱾ ᱱᱚᱣᱟ ᱠᱟᱱᱟ ᱜᱷᱟᱨᱚᱸᱡᱽ ᱥᱤᱨᱡᱚᱱᱤᱭᱟᱹ ᱦᱟᱜ ᱢᱤᱢᱤᱫᱴᱟᱝ ᱜᱷᱟᱨᱚᱸᱡᱽ, ᱚᱱᱟᱨᱮ ᱟᱢ ᱦᱚᱸ ᱟᱵᱚ ᱦᱚᱸ ᱢᱤᱢᱤᱫ ᱦᱚᱲ ᱜᱮ᱾ ᱢᱟ ᱛᱚᱵᱮ ᱠᱷᱟᱱ ᱡᱚᱦᱟᱨ᱾ ᱥᱟᱨᱦᱟᱣ ᱜᱮ᱾ ᱟᱹᱰᱤ ᱱᱟᱯᱟᱭ ᱜᱷᱟᱨᱚᱸᱡᱽ ᱚᱱᱚᱬᱦᱮ ᱵᱚᱱ ᱟᱸᱡᱚᱢ ᱠᱮᱜᱼᱟ᱾ ᱟᱹᱰᱤ ᱟᱹᱰᱤ ᱥᱟᱨᱦᱟᱣ᱾ ᱟᱨ ᱚᱱᱟ ᱛᱟᱭᱚᱢ ᱤᱧ ᱫᱩ ᱫᱮᱞᱟᱭᱟ ᱯᱚᱧᱪᱩ ᱴᱩᱰᱩ᱾ ᱯᱚᱧᱪᱩ ᱴᱩᱰᱩ᱾ ᱥᱟᱱᱟᱢ ᱠᱚ ᱡᱚᱦᱟᱨ᱾ ᱤᱧᱟᱹᱜ ᱚᱱᱚᱬᱦᱮ ᱧᱩᱛᱩᱢ ᱫᱚ ᱥᱟᱶᱛᱟ ᱛᱟᱞᱟᱨᱮ᱾ ᱟᱭᱳ ᱟᱲᱟᱝ ᱫᱚ ᱟᱹᱰᱤ ᱦᱟᱦᱟᱲᱟ ᱜᱮ, ᱥᱟᱱᱟᱢ ᱠᱚᱵᱚᱱ ᱵᱟᱲᱟᱭ ᱟᱠᱟᱫ ᱜᱮ᱾ ᱡᱟᱱᱟᱢ ᱟᱭᱳ ᱵᱟᱵᱟ ᱡᱤᱣᱤᱫ ᱵᱚᱸᱜᱟ ᱫᱚ, ᱩᱱᱠᱤᱱ ᱥᱟᱶᱛᱮ ᱥᱟᱶᱛᱟ ᱵᱚᱱ ᱥᱮᱵᱟᱭ ᱫᱚ᱾ ᱟᱨᱮ ᱵᱚᱸᱜᱟ, ᱟᱨᱮ ᱫᱤᱱ ᱟᱡᱟᱜ ᱠᱩᱠᱷᱤ ᱨᱮ ᱟᱢᱮᱢ ᱛᱟᱦᱮᱸ ᱠᱟᱱ ᱠᱷᱟᱧᱪᱟ ᱠᱷᱟᱧᱪᱟ ᱨᱮ᱾ ᱟᱭᱳ ᱵᱟᱭ ᱛᱟᱦᱮᱱ ᱠᱷᱟᱱ ᱫᱚ ᱛᱤᱥ ᱦᱚᱸ ᱫᱩᱱᱤᱭᱟᱹ ᱜᱮ ᱵᱟᱢ ᱧᱮᱞ ᱧᱟᱢ᱾ ᱟᱭᱳ ᱵᱟᱵᱟ ᱧᱟᱯᱟᱢ ᱨᱮ ᱥᱟᱹᱠᱷᱤ ᱛᱟᱦᱮᱸ ᱥᱤᱨᱡᱚᱱᱤᱭᱟᱹ ᱫᱚᱨᱮ᱾ ᱩᱭᱦᱟᱹᱨᱚᱜ ᱢᱮ ᱛᱤᱱᱟᱹᱜ ᱮᱢ ᱠᱚᱯᱟᱲᱟ ᱢᱟᱹᱱᱢᱤ ᱡᱚᱱᱚᱢ ᱨᱮᱢ ᱧᱟᱢ ᱟᱠᱟᱫᱟ᱾ ᱫᱷᱟᱹᱨᱛᱤ ᱨᱮ ᱛᱤᱱᱟᱹᱜ ᱡᱤᱵᱽ ᱡᱤᱭᱟᱹᱞᱤ ᱢᱮᱱᱟᱜ ᱠᱚ ᱞᱟᱹᱭ ᱫᱚ ᱟᱹᱰᱤ ᱢᱩᱥᱠᱤᱞ ᱠᱟᱹᱢᱤ ᱠᱟᱱ᱾ ᱥᱤᱨᱡᱚᱱᱤᱭᱟᱹ ᱫᱚ ᱵᱟᱧᱪᱟᱣ ᱟᱠᱟᱫ ᱢᱮ, ᱢᱟᱱᱣᱟ ᱨᱩᱯ ᱛᱮ ᱢᱟᱹᱱᱢᱤ ᱜᱮ ᱡᱚᱱᱚᱢ ᱟᱠᱟᱫ ᱢᱮ᱾ ᱯᱟᱹᱦᱤᱞ ᱦᱟᱯᱲᱟᱢ ᱠᱟᱛᱷᱟ ᱠᱚᱫᱚ ᱩᱭᱦᱟᱹᱨ ᱞᱟᱹᱠᱛᱤ ᱢᱮᱱᱟᱜ᱾ ᱱᱤᱛ ᱫᱚ ᱵᱟᱝ ᱮᱢ ᱵᱮᱵᱷᱟᱨᱮᱫ ᱠᱷᱟᱱ ᱫᱚ ᱛᱤᱥ ᱨᱮᱦᱚᱸ ᱟᱫ ᱥᱟᱹᱨᱤᱜᱼᱟ ᱫᱚ᱾ ᱥᱟᱱᱟᱢ ᱨᱚᱲ ᱛᱮ ᱨᱚᱲ ᱢᱮ ᱵᱟᱲᱮ, ᱥᱟᱶᱛᱟ ᱮᱴᱟᱜᱟᱜ ᱥᱮᱬᱟ ᱡᱚᱝ ᱢᱮ᱾ ᱦᱚᱲᱟᱜ ᱯᱟᱹᱨᱥᱤ ᱥᱮᱬᱟ ᱠᱟᱛᱮᱫ ᱟᱢ ᱫᱚ ᱱᱟᱞᱚᱢ ᱦᱤᱲᱤᱧ ᱡᱟᱱᱟᱢ ᱯᱟᱹᱨᱥᱤ ᱫᱚ᱾ ᱡᱟᱱᱟᱢ ᱟᱲᱟᱝ ᱟᱸᱡᱚᱢ ᱫᱚ ᱥᱟᱱᱟᱢ ᱯᱟᱲᱟ ᱟᱹᱰᱤ ᱨᱟᱹᱥᱠᱟᱹ ᱜᱮ ᱵᱩᱡᱷᱟᱹᱣ᱾ ᱥᱟᱶᱛᱟ ᱨᱮ ᱮᱴᱟᱜ ᱯᱟᱹᱨᱥᱤ ᱞᱮᱠᱟᱜᱮ ᱩᱨᱩᱢ ᱜᱚᱫ ᱢᱮᱭᱟ ᱠᱚ ᱥᱟᱱᱟᱢ ᱜᱮ᱾ ᱚᱞ ᱯᱟᱲᱦᱟᱣ ᱠᱟᱛᱮ ᱞᱟᱦᱟᱜ ᱢᱮ, ᱥᱮᱬᱟ ᱦᱚᱲ ᱜᱮ ᱵᱮᱱᱟᱣ ᱦᱩᱭᱩᱜ ᱛᱟᱢ, ᱡᱟᱹᱛᱤ ᱥᱟᱶᱛᱟ ᱞᱟᱹᱜᱤᱫ ᱦᱚᱸ ᱟᱢᱜᱮ ᱛᱚᱨᱟᱣ ᱠᱚᱜ ᱢᱮ ᱟᱢᱟᱜ ᱠᱟᱹᱢᱤ ᱨᱮ᱾ ᱥᱟᱶᱛᱟ ᱠᱟᱹᱢᱤ ᱫᱚ ᱩᱢᱮᱨ ᱵᱟᱭ ᱧᱮᱞ, ᱩᱭᱦᱟᱹᱨ ᱚᱠᱛᱚ ᱫᱚ ᱟᱹᱰᱤ ᱜᱮ ᱮᱦᱮᱢ᱾ ᱚᱱᱟ ᱵᱮᱲᱟ ᱠᱟᱹᱢᱤ ᱫᱚ, ᱚᱱᱟ ᱵᱮᱲᱟ ᱠᱟᱹᱢᱤ ᱦᱚᱲ ᱠᱚ ᱟᱸᱡᱚᱢ, ᱨᱟᱹᱥᱠᱟᱹ ᱥᱟᱶᱛᱮ ᱞᱟᱦᱟ ᱤᱫᱤᱜ ᱢᱮ᱾ ᱡᱤᱣᱤ ᱛᱟᱦᱮᱱ ᱵᱷᱳᱨ ᱫᱚ ᱥᱟᱶᱛᱟ ᱨᱮ ᱥᱟᱶᱜᱮ ᱡᱚᱯᱲᱟᱣ ᱛᱟᱦᱮᱱ ᱜᱮ᱾ ᱡᱩᱣᱟᱹᱱ ᱵᱮᱲᱟ, ᱡᱩᱣᱟᱹᱱ ᱠᱚᱲᱟ ᱠᱩᱲᱤ ᱡᱚᱯᱲᱟᱣ ᱠᱚ ᱡᱟᱱᱟᱢ ᱛᱟᱭᱚᱢ ᱜᱩᱡᱩᱜ ᱡᱮᱢᱚᱱ, ᱥᱟᱶᱛᱟ ᱨᱮᱱᱟᱜ ᱟᱹᱨᱤ ᱛᱮᱢᱚᱱ᱾ ᱥᱮᱨ ᱪᱟᱣᱞᱮ ᱡᱚᱢ ᱪᱟᱵᱟ ᱞᱮᱠᱷᱟᱱ ᱦᱚᱭ ᱦᱟᱥᱟ ᱡᱤᱣᱤ ᱫᱚ ᱢᱮᱥᱟ᱾ ᱥᱟᱶᱛᱟ ᱞᱟᱹᱜᱤᱫ ᱱᱟᱯᱟᱭ ᱠᱟᱹᱢᱤ ᱠᱟᱜ ᱢᱮ, ᱧᱩᱛᱩᱢ ᱛᱟᱦᱮᱱ ᱡᱩᱜᱮ ᱡᱩᱜᱮ ᱫᱷᱟᱹᱵᱤᱡ᱾ ᱵᱚᱸᱜᱟ ᱫᱤᱥᱚᱢ ᱥᱮᱱ ᱠᱟᱛᱮ ᱟᱢ ᱫᱚ ᱥᱟᱶᱛᱟ ᱛᱟᱞᱟᱨᱮ ᱥᱮᱵᱟᱢ ᱧᱟᱢ ᱫᱚ᱾ ᱥᱟᱱᱟᱢ ᱠᱚ ᱡᱚᱦᱟᱨ᱾ ᱵᱟᱹᱵᱩ ᱯᱚᱧᱪᱩ ᱴᱩᱰᱩ, ᱟᱹᱰᱤ ᱟᱹᱰᱤ ᱥᱟᱨᱦᱟᱣ᱾ ᱡᱟᱱᱟᱢ ᱟᱭᱳ ᱵᱟᱵᱟ ᱤᱫᱤ ᱠᱟᱛᱮ ᱡᱟᱦᱟᱸ ᱚᱱᱚᱬᱦᱮ ᱞᱟᱹᱭᱟᱫ ᱵᱚᱱᱟᱭ, ᱥᱟᱹᱨᱤᱜᱮ ᱟᱹᱰᱤ ᱥᱚᱨᱮᱥ, ᱟᱹᱰᱤ ᱱᱟᱯᱟᱭ ᱚᱱᱚᱬᱦᱮ ᱛᱟᱦᱮᱸ ᱠᱟᱱᱟ᱾ ᱱᱤᱛᱚᱜ ᱫᱚ ᱜᱚᱱᱮᱥ ᱢᱟᱱᱰᱤ ᱫᱩ ᱫᱮᱞᱟ ᱟᱭᱟ᱾ ᱢᱟ ᱛᱟᱦᱞᱮ ᱵᱟᱹᱵᱩ ᱜᱚᱱᱮᱥ ᱢᱟᱱᱰᱤ, ᱢᱟᱨᱰᱤ ᱱᱚᱰᱮ ᱦᱤᱡᱩᱜ ᱞᱟᱹᱜᱤᱫ ᱱᱮᱦᱚᱨᱤᱧ ᱫᱚᱦᱚᱭᱮᱫᱼᱟ᱾ ᱱᱤᱭᱟᱹ ᱛᱟᱭᱚᱢ ᱱᱟᱦᱟᱜ ᱤᱧ ᱩᱪᱷᱟᱹᱱ ᱠᱟᱜ ᱠᱟᱱᱟ ᱛᱤᱱᱟᱹᱜ ᱜᱟᱱ ᱧᱩᱛᱩᱢ, ᱩᱱᱠᱩ ᱥᱟᱯᱲᱟᱣ ᱨᱮᱵᱚᱱ ᱛᱟᱦᱮᱱᱟ᱾ ᱩᱨᱩ ᱪᱤᱠᱟᱹᱱ ᱚᱛᱩᱞ ᱦᱟᱸᱥᱫᱟ ᱫᱟ, ᱯᱩᱨᱱᱤᱢᱟ ᱥᱚᱨᱮᱱ, ᱪᱷᱟᱭᱟ ᱢᱟᱱᱰᱤ, ᱵᱚᱭᱫᱚᱱᱟᱛᱷ ᱦᱟᱸᱥᱫᱟ, ᱯᱚᱵᱤᱛᱨᱟ ᱦᱮᱢᱵᱨᱚᱢ, ᱥᱚᱠᱚᱞᱢᱚᱱᱤ ᱥᱚᱨᱮᱱ, ᱚᱱᱚᱞ ᱦᱮᱢᱵᱨᱚᱢ, ᱥᱩᱡᱚᱞᱟ ᱦᱮᱢᱵᱨᱚᱢ, ᱢᱤᱱᱚᱛᱤ ᱦᱟᱸᱥᱫᱟ ᱟᱨ ᱫᱩᱜᱟᱹᱭ ᱴᱩᱰᱩ᱾ ᱡᱚᱛᱚ ᱠᱚ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱯᱟᱧᱪᱮᱛ ᱵᱩᱨᱩ ᱫᱷᱟᱥᱱᱟ ᱨᱮ᱾ ᱥᱟᱨᱡᱚᱢ ᱫᱟᱨᱮ ᱩᱢᱩᱞ ᱨᱮ ᱫᱩᱲᱩᱵ ᱢᱮᱱᱟᱭᱟ ᱩᱱᱤ ᱜᱤᱫᱽᱨᱟᱹ᱾ ᱡᱚᱴᱮᱫ ᱞᱮᱜᱟᱭᱮᱫᱟᱭ ᱦᱟᱹᱨᱭᱟᱹᱲ ᱟᱨ ᱞᱤᱸᱜᱤᱱ ᱟᱬᱜᱚᱱ ᱠᱟᱱ ᱠᱤᱭᱟᱹ ᱡᱷᱟᱨᱱᱟ ᱨᱮᱭᱟᱜ ᱨᱤᱲᱤᱢ ᱫᱟᱜ᱾ ᱟᱨ ᱢᱮᱛᱟᱭᱟ, "ᱯᱷᱟᱹᱨᱭᱟᱹ ᱤᱧ ᱢᱮ ᱟᱨᱦᱚᱸ᱾" ᱥᱟᱢᱟᱝ ᱨᱮ ᱛᱤᱸᱜᱩ ᱢᱮᱱᱟᱜ ᱛᱮᱨᱮᱞ ᱫᱟᱨᱮ ᱰᱟᱹᱨ ᱨᱮ ᱯᱤᱭᱳ ᱪᱮᱬᱮᱭ ᱯᱤᱭᱳ ᱜᱚᱫᱟ᱾ ᱮᱱᱠᱷᱟᱱ ᱜᱮ ᱩᱱᱤ ᱜᱤᱫᱽᱨᱟᱹ ᱫᱚ ᱮᱵᱷᱮᱱᱚᱜᱼᱟᱭ ᱟᱨ ᱢᱤᱫ ᱫᱷᱟᱣ᱾ ᱩᱱᱫᱚ ᱢᱮᱫ ᱯᱮᱨᱮᱡ ᱮ ᱧᱮᱞᱟ, ᱦᱚᱦᱚᱣᱟᱭ ᱠᱟᱱᱟᱭ ᱱᱤᱥᱩᱱ ᱯᱟᱧᱪᱮᱛ ᱵᱩᱨᱩ ᱫᱷᱟᱥᱱᱟ᱾ ᱞᱤᱸᱜᱤᱱ ᱟᱬᱜᱚᱱ ᱠᱟᱱᱟ ᱟᱨ ᱢᱤᱫᱴᱟᱝ ᱱᱟᱣᱟ ᱰᱟᱦᱟᱨ᱾ ᱡᱚᱦᱟᱨ ᱜᱮ᱾ ᱵᱟᱹᱵᱩ ᱜᱚᱱᱮᱥ ᱢᱟᱱᱰᱤ ᱟᱹᱰᱤ ᱱᱟᱯᱟᱭ ᱚᱱᱚᱬᱦᱮ ᱟᱸᱡᱚᱢᱟᱫ ᱵᱚᱱᱟᱭ᱾ ᱚᱱᱟ ᱛᱟᱭᱚᱢ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱚᱱᱚᱬᱦᱮ ᱠᱚ ᱟᱹᱜᱩᱭ ᱢᱮ ᱛᱟᱵᱚᱱ᱾ ᱟᱨ ᱱᱩᱭ ᱫᱚ ᱛᱟᱵᱚᱱ ᱟᱹᱰᱤ ᱱᱟᱯᱟᱭ ᱚᱱᱚᱞᱤᱭᱟᱹ ᱠᱟᱱ ᱛᱟᱵᱚᱱᱟᱭ᱾ ᱱᱤᱛᱚᱜ ᱫᱚ ᱫᱟᱫᱟ ᱩᱨᱩ ᱪᱤᱠᱟᱹᱱ ᱚᱛᱩᱞ ᱦᱟᱸᱥᱫᱟ ᱥᱴᱮᱡ ᱥᱮᱱᱤᱧ ᱫᱩ ᱫᱮᱞᱟ ᱟᱭ ᱠᱟᱱᱟ᱾ ᱫᱟᱫᱟ ᱩᱨᱩ ᱪᱤᱠᱟᱹᱱ᱾ ᱵᱟᱝ ᱠᱟᱹᱱᱟᱹᱧ ᱩᱱᱤ ᱢᱟᱴ ᱵᱷᱩᱫᱟᱹᱨ ᱮᱥᱮᱞ ᱩᱥᱩᱞ ᱦᱤᱨᱳ ᱠᱚᱲᱟ᱾ ᱦᱚᱲᱢᱚ ᱨᱮᱱᱟᱜ ᱠᱟᱞᱟᱨ ᱫᱚ ᱦᱮᱸᱫᱮ ᱜᱮᱛᱤᱧ᱾ ᱵᱟᱹᱱᱩᱜ ᱛᱤᱧᱟᱹ ᱫᱷᱚᱱ ᱫᱚᱣᱞᱚᱛ, ᱵᱟᱹᱱᱩᱜ ᱛᱤᱧᱟᱹ ᱴᱟᱠᱟ ᱯᱚᱭᱥᱟ, ᱦᱳᱲᱳ ᱪᱟᱣᱞᱮ ᱛᱮᱦᱚᱸ ᱵᱟᱝ ᱦᱚᱪᱚᱧ ᱠᱤᱥᱟᱹᱬ᱾ ᱚᱱᱚᱬᱦᱮ ᱞᱟᱹᱭ ᱞᱟᱹᱜᱤᱫ ᱛᱮ ᱟᱯᱮ ᱠᱚ ᱥᱟᱢᱟᱝ ᱨᱮᱧ ᱥᱚᱫᱚᱨ ᱟᱠᱟᱱ ᱥᱟᱱᱟᱢ ᱦᱚᱲ ᱠᱚ ᱢᱤᱛᱟᱹᱧ ᱩᱱᱤ ᱥᱟᱦᱮᱵ ᱵᱟᱜᱟᱱ ᱨᱮ ᱤᱧ ᱜᱮ ᱩᱨᱩ ᱪᱤᱠᱟᱹᱲ᱾ ᱢᱟ ᱮᱱᱠᱷᱟᱱ ᱥᱟᱱᱟᱢ ᱠᱚᱜᱮ ᱢᱟᱹᱱ ᱢᱟᱹᱪᱤ ᱨᱮ ᱫᱩᱲᱩᱵ ᱟᱠᱟᱱ ᱱᱮᱣᱛᱟ ᱯᱮᱲᱟ ᱠᱚᱫᱚ, ᱤᱧ ᱠᱷᱚᱱ ᱢᱟᱨᱟᱝ ᱠᱚᱫᱚ ᱥᱟᱱᱟᱢ ᱠᱚᱜᱮ ᱞᱟᱥᱟᱲᱦᱮᱫ ᱡᱚᱲᱛᱤ ᱡᱚᱦᱟᱨ ᱟᱨ ᱦᱩᱰᱤᱧ ᱠᱚᱫᱚ ᱡᱤᱣᱤ ᱯᱮᱨᱮᱡ ᱫᱩᱞᱟᱹᱲ ᱪᱚᱜ ᱪᱮᱨᱮᱡ ᱠᱚᱫᱚᱨ ᱮᱢ ᱠᱟᱛᱮ ᱤᱧᱟᱹᱜ ᱜᱮ ᱮᱛᱚᱦᱚᱵ ᱮᱱ ᱛᱤᱧᱟᱹ ᱜᱟᱭᱟᱱ, ᱚᱱᱚᱬᱦᱮ᱾ ᱚᱱᱚᱬᱦᱮ, ᱠᱩᱠᱞᱤ ᱢᱮ ᱳ ᱠᱷᱮᱨᱣᱟᱞ, ᱟᱢ ᱫᱚᱢ ᱚᱠᱚᱭ ᱠᱟᱱᱟ? ᱱᱚᱣᱟ ᱥᱤᱧᱚᱛ ᱫᱤᱥᱚᱢ ᱛᱟᱞᱟ ᱠᱷᱮᱨᱣᱟᱞ ᱟᱢᱟᱜ ᱩᱯᱨᱩᱢ ᱜᱮ ᱚᱠᱟ? ᱱᱤᱛ ᱦᱚᱸ ᱮᱴᱟᱜ ᱡᱟᱹᱛᱤ ᱠᱚ ᱢᱚᱱᱮ ᱟᱠᱟᱫ ᱢᱮᱭᱟ, ᱟᱢ ᱫᱚ ᱫᱤᱥᱚᱢ ᱛᱟᱞᱟ ᱢᱤᱫ ᱢᱟᱨᱟᱝ ᱵᱚᱠᱟ᱾ ᱦᱟᱱᱮ ᱯᱟᱹᱦᱤᱞ ᱡᱩᱜᱽ ᱡᱟᱯᱟᱜ ᱠᱷᱚᱱᱟᱜ ᱜᱮᱛᱚ ᱟᱢ ᱫᱚᱢ ᱞᱟᱹᱭ ᱟᱹᱜᱩᱭᱮᱫᱟ, ᱠᱷᱮᱨᱣᱟᱞ ᱤᱧ ᱜᱮ ᱫᱤᱥᱚᱢ ᱛᱟᱞᱟ ᱟᱹᱫᱤ ᱵᱩᱱᱤᱭᱟᱹᱫ ᱦᱚᱲ᱾ ᱪᱤᱠᱟᱹᱛᱮ ᱛᱚᱵᱮ ᱡᱚᱛᱷᱟᱛ ᱩᱯᱨᱩᱢ ᱱᱤᱛ ᱦᱚᱸ ᱵᱟᱝ ᱦᱩᱭ ᱞᱮᱱ ᱛᱟᱢᱟ? ᱞᱟᱹᱞᱟᱹᱭ ᱠᱟᱱᱟ ᱠᱚ ᱵᱷᱟᱨᱚᱛ ᱫᱤᱥᱚᱢ ᱛᱟᱞᱟ ᱩᱱᱠᱩ ᱮᱴᱟᱜ ᱡᱟᱹᱛᱤ ᱨᱮᱱ ᱥᱟᱱᱟᱢ ᱦᱚᱲ᱾ ᱥᱚᱢᱟᱡᱽ, ᱥᱟᱶᱛᱟ, ᱫᱷᱚᱨᱚᱢ, ᱠᱚᱨᱚᱢ, ᱞᱟᱭᱼᱞᱟᱠᱪᱟᱨ, ᱮᱱᱮᱡ, ᱥᱮᱨᱮᱧ, ᱯᱟᱹᱨᱥᱤ, ᱚᱛ ᱦᱟᱥᱟ, ᱥᱟᱱᱟᱢᱟᱜ ᱜᱮ ᱟᱢᱟᱜ ᱫᱚ ᱢᱮᱱᱟᱜ ᱛᱟᱢᱟ᱾ ᱩᱠᱩᱨ ᱛᱚᱵᱮ ᱩᱴᱤ ᱩᱴᱤ ᱟᱢᱟᱜ ᱟᱹᱭᱫᱟᱹᱨ ᱠᱚ ᱥᱚᱨᱠᱟᱨ ᱴᱷᱮᱱ ᱠᱷᱚᱱ ᱱᱤᱛ ᱦᱚᱸ ᱵᱟᱢ ᱟᱹᱫᱟᱹᱭᱮᱫ ᱛᱟᱢᱟ? ᱚᱞᱚᱜ ᱯᱟᱲᱦᱟᱣ ᱥᱮᱪᱮᱫ ᱥᱤᱠᱷᱱᱟᱹᱛ ᱠᱟᱛᱮ ᱠᱷᱮᱨᱣᱟᱞ ᱟᱢᱟᱜ ᱵᱚᱦᱚᱜ ᱫᱚᱢ ᱞᱟᱥᱮᱨᱮᱫ ᱛᱟᱢᱟ᱾ ᱟᱢᱟᱜ ᱚᱠᱟ ᱠᱟᱹᱢᱤ ᱦᱚᱨᱟ ᱠᱟᱱᱟ ᱯᱟᱞᱮᱱ ᱚᱱᱟ ᱥᱟᱱᱟᱢᱟᱜ ᱮ ᱦᱤᱲᱤᱧᱮᱫ ᱛᱟᱢᱟ᱾ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱴᱩᱰᱩ ᱨᱟᱢᱫᱟᱥ ᱨᱟᱥᱠᱟ, ᱵᱚᱸᱜᱟ ᱵᱟᱨᱟᱠ, ᱩᱱᱠᱩᱣᱟᱜ ᱠᱟᱛᱷᱟ ᱫᱚ ᱠᱷᱮᱨᱣᱟᱞ ᱟᱢ ᱫᱚᱢ ᱦᱤᱲᱤᱧᱮᱫ ᱛᱟᱠᱚᱣᱟ᱾ ᱮᱴᱟᱜ ᱡᱟᱹᱛᱤᱭᱟᱜ ᱞᱤᱞᱤᱭᱟᱹᱣ ᱥᱤᱞᱜᱟᱹᱣ ᱛᱮᱜᱮ ᱠᱷᱮᱨᱣᱟᱞ ᱟᱢᱟᱜ ᱵᱚᱦᱚᱜ ᱠᱷᱚᱱᱟᱜ ᱩᱱᱠᱩ ᱵᱚᱸᱜᱟ ᱵᱟᱨᱟᱠ ᱢᱟᱱᱣᱟ ᱠᱚᱣᱟᱜ ᱠᱟᱛᱷᱟ ᱥᱟᱱᱟᱢᱟᱜ ᱮᱢ ᱥᱟᱦᱟ ᱥᱟᱺᱜᱤᱧᱮᱫ ᱛᱟᱠᱚᱣᱟ᱾ ᱡᱟᱦᱟᱸᱭ ᱡᱟᱹᱛᱤᱭᱟᱜ ᱟᱭᱟᱜ ᱩᱯᱨᱩᱢ ᱫᱷᱟᱹᱨᱛᱤ ᱥᱟᱢᱟᱝ ᱨᱮ ᱡᱚᱛᱷᱟᱛ ᱥᱟᱺᱦᱤᱡ ᱵᱟᱭ ᱡᱤᱭᱟᱹᱲ ᱫᱚᱦᱚ ᱫᱟᱲᱮᱭᱟᱜ ᱛᱟᱭᱟ, ᱵᱟᱰᱟᱭ ᱢᱟᱵᱚᱱ ᱟᱵᱚ ᱠᱚ ᱥᱟᱱᱟᱢ, ᱩᱱᱤ ᱡᱟᱹᱛᱤ ᱫᱚ ᱵᱟᱹᱭ ᱵᱟᱹᱭ ᱛᱮ ᱟᱭᱟᱜ ᱥᱟᱱᱟᱢᱟᱜ ᱮ ᱟᱫ ᱩᱛᱟᱹᱨ ᱛᱟᱭᱟ᱾ ᱟᱢᱟᱜ ᱡᱟᱹᱛ ᱫᱷᱚᱨᱚᱢ ᱫᱤᱥᱚᱢ ᱮᱱᱮᱡ ᱥᱮᱨᱮᱧ ᱦᱟᱥᱟ ᱵᱷᱟᱥᱟ ᱡᱤᱭᱟᱹᱲ ᱫᱚᱦᱚ ᱡᱩᱫᱤ ᱵᱩᱡᱷᱟᱹᱣᱮᱫ ᱢᱮ ᱠᱷᱟᱱ, ᱮᱴᱟᱜ ᱡᱟᱹᱛᱤ ᱴᱷᱮᱱ ᱜᱩᱛᱤ ᱠᱟᱹᱲᱢᱤ ᱛᱟᱦᱮᱸ ᱠᱟᱛᱮ ᱨᱮᱦᱚᱸ ᱟᱢᱨᱮᱱ ᱡᱟᱹᱛ ᱵᱷᱟᱹᱭ ᱠᱚ ᱪᱮᱛᱟᱱ ᱱᱟᱥᱮ ᱜᱚᱨᱚᱡᱽ ᱫᱚ ᱩᱫᱩᱜ ᱛᱟᱢ᱾ ᱥᱮᱨᱣᱟ ᱨᱮ ᱟᱵᱚᱱᱟᱜ ᱢᱮᱱᱟᱜ ᱵᱟᱦᱟ ᱢᱟᱜ ᱢᱚᱬᱮ ᱨᱮ ᱨᱩᱢ ᱵᱚᱸᱜᱟ ᱞᱮᱠᱟ ᱞᱮᱴᱟ ᱡᱚᱡᱚᱢ ᱛᱮ ᱮᱠᱟᱞ ᱟᱞᱚᱢ ᱦᱤᱲᱤᱧ ᱛᱟᱢ, ᱮᱠᱟᱞ ᱟᱞᱚᱢ ᱦᱤᱲᱤᱧ ᱛᱟᱢ᱾ ᱱᱚᱣᱟ ᱠᱚ ᱠᱟᱛᱷᱟ ᱱᱟᱥᱮ ᱦᱚᱸ ᱡᱩᱫᱤ ᱫᱤᱥᱟᱹ ᱦᱩᱫᱤᱥ ᱵᱟᱝ ᱛᱟᱦᱮᱱ ᱛᱟᱢ, ᱵᱟᱰᱟᱭ ᱢᱮ ᱛᱚᱵᱮ ᱠᱷᱮᱨᱣᱟᱞ, ᱥᱟᱹᱨᱤᱜᱮ ᱢᱤᱫ ᱫᱤᱱ ᱫᱚ ᱟᱫ ᱩᱛᱟᱹᱨᱚᱜᱼᱟ᱾ ᱦᱩᱞᱜᱟᱹᱨᱤᱭᱟᱹ ᱦᱟᱹᱨᱭᱟᱹᱲ ᱫᱤᱥᱚᱢ ᱵᱟᱭᱟᱨ ᱜᱚᱢᱠᱮᱭᱟᱜ ᱠᱟᱛᱷᱟ ᱛᱮᱜᱮ ᱤᱧᱟᱹᱜ ᱞᱟᱹᱭ ᱚᱱᱚᱬᱦᱮ ᱫᱚᱧ ᱢᱩᱪᱟᱹᱫ ᱛᱤᱧᱟ᱾ ᱪᱤᱭᱟᱹᱭ ᱛᱟᱵᱚ ᱡᱟᱱᱟᱢ ᱫᱤᱥᱚᱢ, ᱪᱤᱭᱟᱹᱭ ᱛᱟᱵᱚ ᱡᱟᱱᱟᱢ ᱟᱲᱟᱝ, ᱠᱩᱠᱞᱤ ᱢᱮ ᱢᱤᱫ ᱫᱷᱟᱣ, ᱠᱷᱮᱨᱣᱟᱞ ᱟᱢ ᱫᱚᱢ ᱚᱠᱚᱭ ᱠᱟᱱᱟ? ᱦᱩᱞᱜᱟᱹᱨᱤᱭᱟᱹ ᱦᱟᱹᱨᱭᱟᱹᱲ ᱫᱤᱥᱚᱢ ᱵᱟᱭᱟᱨ ᱜᱚᱢᱠᱮᱭᱟᱜ ᱠᱟᱛᱷᱟ ᱛᱮᱜᱮ ᱤᱧᱟᱹᱜ ᱞᱟᱹᱭ ᱚᱱᱚᱬᱦᱮ ᱫᱚᱧ ᱢᱩᱪᱟᱹᱫ ᱛᱤᱧᱟ᱾ ᱪᱤᱭᱟᱹᱭ ᱛᱟᱢᱟ ᱡᱟᱱᱟᱢ ᱫᱤᱥᱚᱢ, ᱪᱤᱭᱟᱹᱭ ᱛᱟᱢᱟ ᱡᱟᱱᱟᱢ ᱟᱲᱟᱝ, ᱠᱩᱠᱞᱤ ᱢᱮ ᱦᱚ ᱠᱷᱮᱨᱣᱟᱞ, ᱟᱢ ᱫᱚᱢ ᱚᱠᱚᱭ ᱠᱟᱱᱟ? ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱫᱟ, ᱟᱹᱰᱤ ᱱᱟᱯᱟᱭ ᱚᱱᱚᱬᱦᱮ ᱮᱢ ᱞᱟᱹᱭ ᱥᱚᱫᱚᱨᱟᱫ ᱵᱚᱱᱟ᱾ ᱥᱟᱹᱨᱤᱜᱮ ᱚᱱᱚᱬᱦᱮ ᱨᱮᱱᱟᱜ ᱡᱟᱦᱟᱸ ᱚᱱᱚᱬᱦᱮ ᱠᱚᱵᱚᱱ ᱚᱞᱟ ᱟᱨ ᱮᱴᱟᱜ ᱦᱚᱲ ᱫᱚ ᱦᱚᱭᱛᱳ ᱚᱱᱠᱟ ᱫᱚ ᱵᱟᱵᱚᱱ ᱯᱟᱲᱦᱟᱣ ᱫᱟᱲᱮᱭᱟᱜᱼᱟ᱾ ᱟᱫᱚ ᱚᱱᱚᱞᱤᱭᱟᱹ ᱠᱚᱣᱟᱜ ᱡᱟᱦᱟᱸ ᱚᱱᱛᱚᱨ ᱨᱮᱱᱟᱜ ᱠᱟᱛᱷᱟ ᱱᱚᱜᱼᱚᱭ ᱡᱮ ᱱᱩᱱᱟᱹᱜ ᱪᱮᱦᱨᱟ ᱛᱮ ᱜᱟᱵᱟᱱᱚᱜᱼᱟ, ᱱᱚᱣᱟ ᱫᱚ ᱚᱱᱚᱞᱤᱭᱟᱹ ᱴᱷᱮᱱ ᱠᱷᱚᱱ ᱜᱮ ᱟᱸᱡᱚᱢᱚᱜᱼᱟ᱾ ᱟᱫᱚ ᱚᱱᱟᱛᱮ ᱱᱟᱦᱟᱜ ᱱᱚᱣᱟ ᱨᱮᱱᱟᱜ ᱡᱟᱦᱟᱸ ᱥᱮᱥᱚᱱ ᱫᱚᱦᱚ ᱠᱚᱜᱼᱟ, ᱚᱱᱚᱬᱦᱮ ᱟᱠᱷᱲᱟ, ᱟᱹᱰᱤ ᱱᱟᱯᱟᱭ ᱜᱮ ᱪᱟᱞᱟᱜᱼᱟ᱾ ᱟᱨ ᱱᱚᱣᱟ ᱚᱱᱚᱬᱦᱮ ᱟᱠᱷᱲᱟ ᱜᱮ ᱫᱟᱣ ᱮ ᱮᱢᱚᱜᱼᱟ ᱡᱮ ᱱᱟᱣᱟ ᱱᱟᱣᱟ ᱚᱱᱚᱞᱤᱭᱟᱹ ᱠᱚ ᱟᱨ ᱵᱟᱠᱷᱟᱱ ᱱᱤᱡᱮᱨ ᱱᱤᱡᱮᱨᱟᱜ ᱡᱟᱦᱟᱸ ᱥᱤᱨᱡᱚᱱ ᱠᱚ ᱱᱚᱰᱮ ᱵᱚᱱ ᱞᱟᱹᱭ ᱥᱚᱫᱚᱨᱟ᱾ ᱟᱨ ᱟᱹᱰᱤ ᱱᱟᱯᱟᱭ ᱦᱩᱭ ᱠᱟᱱᱟ ᱫᱟ, ᱥᱟᱹᱨᱤᱜᱮ ᱱᱚᱝᱠᱟᱱᱟᱜ ᱚᱱᱚᱬᱦᱮ ᱠᱚ ᱫᱚᱨᱠᱟᱨ ᱠᱟᱱᱟ ᱟᱨ ᱱᱚᱝᱠᱟ ᱴᱷᱟᱢ ᱴᱷᱟᱢ ᱢᱚᱪᱟᱛᱮ ᱞᱟᱹᱭ ᱦᱚᱸ, ᱞᱟᱹᱭ ᱩᱫᱩᱜ ᱥᱚᱫᱚᱨ ᱦᱚᱸ ᱫᱚᱨᱠᱟᱨ ᱠᱟᱱᱟ᱾ ᱚᱱᱟ ᱛᱟᱭᱚᱢ ᱤᱧ ᱫᱩ ᱫᱮᱞᱟ ᱟᱭᱟ ᱯᱩᱨᱱᱤᱢᱟ ᱥᱚᱨᱮᱱ᱾ ᱱᱤᱛᱚᱜ ᱫᱚ ᱢᱟ ᱮᱱᱠᱷᱟᱱ ᱥᱟᱯᱲᱟᱣ ᱨᱮ ᱢᱮᱱᱟᱢ ᱠᱷᱟᱱ ᱯᱩᱨᱱᱤᱢᱟ ᱥᱚᱨᱮᱱ ᱱᱚᱰᱮ ᱚᱱᱚᱬᱦᱮ ᱞᱟᱹᱭ ᱞᱟᱹᱜᱤᱫ ᱤᱧ ᱱᱮᱦᱚᱨᱮᱜᱼᱟ᱾ ᱡᱩᱫᱤ ᱥᱟᱯᱲᱟᱣ ᱨᱮ ᱵᱟᱹᱱᱩᱜ ᱮᱭᱟ, ᱚᱱᱟ ᱛᱟᱭᱚᱢ ᱤᱧ ᱱᱮᱦᱚᱨᱮ ᱠᱟᱱᱟ ᱪᱷᱟᱭᱟ ᱢᱟᱱᱰᱤ᱾ ᱫᱟᱹᱭ ᱪᱷᱟᱭᱟ ᱢᱟᱱᱰᱤ, ᱡᱩᱫᱤ ᱥᱩᱨ ᱥᱟᱺᱜᱤᱧ ᱨᱮ ᱢᱮᱱᱟᱢ ᱠᱷᱟᱱ ᱱᱚᱰᱮ ᱦᱮᱡ ᱠᱟᱛᱮ ᱟᱢᱟᱜ ᱥᱤᱨᱡᱚᱱ, ᱟᱢᱟᱜ ᱚᱱᱚᱬᱦᱮ ᱱᱚᱰᱮᱢ ᱞᱟᱹᱭ ᱥᱚᱫᱚᱨ ᱟᱵᱚᱱᱟ᱾ ᱩᱱᱤ ᱦᱚᱸ ᱚᱱᱠᱟ ᱢᱟ ᱵᱟᱝ ᱮ ᱵᱩᱡᱷᱟᱹᱜ ᱠᱟᱱᱟ᱾ ᱱᱤᱛᱚᱜ ᱫᱚ ᱵᱚᱱ ᱟᱸᱡᱚᱢᱟ ᱵᱚᱭᱫᱚᱱᱟᱛᱷ ᱦᱟᱸᱥᱫᱟ, ᱜᱤᱫᱽᱱᱤ᱾ ᱵᱟᱹᱵᱩ ᱵᱚᱭᱫᱚᱱᱟᱛᱷ ᱦᱟᱸᱥᱫᱟ, ᱦᱚᱸ, ᱴᱷᱤᱠ ᱜᱮᱭᱟ᱾ ᱢᱟ ᱮᱱᱠᱷᱟᱱ ᱟᱢᱟᱜ ᱚᱱᱚᱬᱦᱮ ᱱᱚᱰᱮ ᱞᱟᱹᱭ ᱥᱚᱫᱚᱨ ᱢᱮ ᱛᱟᱵᱚᱱ᱾ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱟᱨ ᱟᱸᱡᱚᱢᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱡᱚᱦᱟᱨ ᱟᱨ ᱠᱟᱹᱴᱤᱡ ᱠᱚᱫᱚ ᱥᱚᱱᱚᱛ ᱫᱩᱞᱟᱹᱲ ᱪᱟᱞ ᱠᱟᱛᱮ ᱤᱧᱟᱹᱜ ᱚᱱᱚᱬᱦᱮ ᱜᱮ, ᱚᱞ ᱟᱠᱟᱫ ᱚᱱᱚᱬᱦᱮ ᱜᱮ ᱟᱯᱮ ᱛᱟᱞᱟᱨᱤᱧ ᱥᱚᱫᱚᱨ ᱮᱫᱟ᱾ ᱥᱩᱥᱟᱹᱨ ᱠᱟᱹᱢᱤ ᱨᱮ, ᱥᱩᱥᱟᱹᱨ ᱠᱟᱹᱢᱤ ᱨᱮ ᱥᱮᱞᱮᱫᱚᱜ ᱢᱮ, ᱥᱩᱥᱟᱹᱨ ᱠᱟᱹᱢᱤ ᱨᱮ ᱥᱮᱞᱮᱫᱚᱜ ᱢᱮ, ᱥᱩᱥᱟᱹᱨ ᱠᱟᱹᱢᱤ ᱨᱮ, ᱡᱟᱹᱛ ᱞᱟᱹᱜᱤᱫ, ᱥᱟᱶᱛᱟ ᱞᱟᱹᱜᱤᱫ, ᱡᱟᱹᱛ ᱞᱟᱹᱜᱤᱫ, ᱥᱟᱶᱛᱟ ᱞᱟᱹᱜᱤᱫ, ᱟᱢᱟᱜ ᱤᱧᱟᱹᱜ ᱫᱷᱚᱨᱚᱢ ᱞᱟᱹᱜᱤᱫ, ᱡᱟᱹᱛ ᱞᱟᱹᱜᱤᱫ, ᱥᱟᱶᱛᱟ ᱞᱟᱹᱜᱤᱫ, ᱟᱢᱟᱜ ᱤᱧᱟᱹᱜ ᱫᱷᱚᱨᱚᱢ ᱞᱟᱹᱜᱤᱫ, ᱯᱟᱹᱨᱥᱤ ᱦᱟᱨᱟ ᱵᱩᱨᱩ ᱨᱮ, ᱨᱟᱠᱷᱟ ᱫᱚᱦᱚ ᱴᱷᱟᱶ ᱨᱮ, ᱟᱢᱟᱜ ᱦᱚᱠ ᱟᱹᱭᱫᱟᱹᱨ ᱡᱟᱹᱨᱤ ᱢᱮ, ᱟᱢᱟᱜ ᱦᱚᱠ ᱟᱹᱭᱫᱟᱹᱨ ᱡᱟᱹᱨᱤ ᱢᱮ᱾ ᱱᱟᱜᱟᱢ ᱥᱟᱠᱟᱢ ᱠᱚ ᱫᱟᱯᱟᱞᱮ, ᱱᱟᱜᱟᱢ ᱥᱟᱠᱟᱢ ᱫᱟᱯᱟᱞᱮ, ᱥᱤᱫᱩ ᱠᱟᱹᱱᱦᱩ ᱵᱤᱨᱥᱟᱹ ᱛᱤᱞᱠᱟᱹ, ᱩᱱᱠᱩᱣᱟᱜ ᱩᱢᱩᱞ ᱠᱷᱚᱱ ᱟᱢᱟᱜ ᱱᱟᱜᱟᱢ ᱚᱞ ᱢᱮ᱾ ᱥᱤᱫᱩ ᱠᱟᱹᱱᱦᱩ ᱵᱤᱨᱥᱟᱹ ᱛᱤᱞᱠᱟᱹ, ᱩᱱᱠᱩᱣᱟᱜ ᱩᱢᱩᱞ ᱠᱷᱚᱱ ᱟᱢᱟᱜ ᱱᱟᱜᱟᱢ ᱚᱞ ᱢᱮ᱾ ᱚᱱᱚᱞᱤᱭᱟᱹ ᱚᱞ ᱢᱮ ᱱᱟᱦᱟᱜ ᱥᱟᱶᱛᱟ ᱫᱚᱥᱟ, ᱚᱱᱚᱞᱤᱭᱟᱹ ᱚᱞ ᱢᱮ ᱟᱢᱟᱜ ᱥᱟᱶᱛᱟ ᱫᱚᱥᱟ, ᱥᱩᱥᱟᱹᱨᱤᱭᱟᱹ ᱥᱩᱥᱟᱹᱨ ᱢᱮ᱾ ᱫᱮᱣ ᱪᱟᱯᱟ ᱪᱟᱢᱤ, ᱞᱚ ᱵᱤᱨ ᱥᱩᱛᱟᱹᱱ ᱴᱟᱺᱰᱤ, ᱫᱮᱣ ᱪᱟᱯᱟ ᱪᱟᱢᱤ, ᱞᱚ ᱵᱤᱨ ᱥᱩᱛᱟᱹᱱ ᱴᱟᱺᱰᱤ, ᱚᱨᱚᱝ ᱢᱮ ᱮᱵᱷᱮᱱ ᱥᱟᱠᱣᱟ, ᱡᱟᱹᱛᱤᱭᱟᱹᱨᱤ ᱪᱤᱨ ᱦᱤᱯᱤᱲ ᱢᱮ, ᱡᱟᱹᱛᱤᱭᱟᱹᱨᱤ ᱪᱤᱨ, ᱦᱟᱹᱨᱭᱟᱹᱲ ᱪᱤᱨ ᱦᱤᱯᱤᱲ ᱢᱮ᱾ ᱨᱟᱠᱷᱟ ᱫᱚᱦᱚ ᱧᱩᱢᱟᱱ ᱥᱚᱝᱵᱤᱫᱷᱟᱱ ᱮᱢ ᱪᱟᱞ, ST ᱡᱚᱲ ᱠᱚ ᱦᱟᱢᱮᱴᱮᱱ᱾ ᱨᱟᱠᱷᱟ ᱫᱚᱦᱚ ᱧᱩᱢᱟᱱ ᱥᱚᱝᱵᱤᱫᱷᱟᱱ ᱮᱢ ᱪᱟᱞ, ST ᱡᱚᱲ ᱠᱚ ᱦᱟᱢᱮᱴᱮᱱ᱾ ᱮᱴᱟᱜ ᱮᱴᱟᱜ ᱡᱟᱹᱛ ᱨᱮᱱ ᱞᱚᱵᱷᱟᱴᱤᱭᱟᱹ, ᱮᱴᱟᱜ ᱮᱴᱟᱜ ᱡᱟᱹᱛ ᱨᱮᱱ ᱩᱱᱠᱩ ᱞᱚᱵᱷᱟᱴᱤᱭᱟᱹ᱾ ᱮᱱᱦᱚᱸ ᱟᱢ ᱫᱚ ᱡᱟᱹᱯᱤᱫ ᱛᱷᱤᱨ, ᱮᱱᱦᱚᱸ ᱟᱢ ᱫᱚ ᱡᱟᱹᱯᱤᱫ ᱛᱷᱤᱨ᱾ ᱜᱟᱶᱛᱟ ᱥᱟᱶᱛᱟ ᱫᱮᱞᱟ ᱱᱚᱣᱟ ᱵᱤᱨᱩᱫᱽ ᱨᱮ, ᱜᱟᱶᱛᱟ ᱥᱟᱶᱛᱟ ᱫᱮᱞᱟ ᱱᱚᱣᱟ ᱵᱤᱨᱩᱫᱽ ᱨᱮ ᱦᱩᱞᱥᱟᱹᱭ ᱡᱟᱹᱨᱤ ᱢᱮ, ᱟᱨ ᱵᱟᱝᱠᱷᱟᱱ ᱟᱢ ᱫᱚ ᱯᱟᱹᱦᱤᱞ ᱞᱮᱠᱟᱜᱮ ᱪᱟᱯᱩ ᱡᱩᱲᱩ, ᱟᱨ ᱵᱟᱝᱠᱷᱟᱱ ᱟᱢ ᱫᱚ ᱯᱟᱹᱦᱤᱞ ᱞᱮᱠᱟᱜᱮ ᱪᱟᱯᱩ ᱡᱩᱲᱩ᱾ ᱟᱹᱭᱩᱨᱤᱭᱟᱹ ᱵᱮᱱᱟᱜ ᱢᱮ, ᱟᱹᱭᱩᱨᱤᱭᱟᱹ ᱫᱚ ᱵᱟᱝ, ᱟᱹᱭᱩᱨᱤᱭᱟᱹ ᱵᱮᱱᱟᱜ ᱢᱮ, ᱟᱹᱭᱩᱨᱤᱭᱟᱹ ᱫᱚ ᱵᱟᱝ, ᱥᱩᱥᱟᱹᱨᱤᱭᱟᱹ ᱵᱮᱱᱟᱜ ᱢᱮ, ᱟᱢ ᱫᱚ ᱟᱞᱚᱢ ᱥᱩᱥᱟᱹᱨ ᱦᱚᱪᱚ᱾ ᱥᱩᱥᱟᱹᱨᱤᱭᱟᱹ ᱵᱮᱱᱟᱜ ᱢᱮ, ᱟᱢ ᱫᱚ ᱟᱞᱚᱢ ᱥᱩᱥᱟᱹᱨ ᱦᱚᱪᱚ᱾ ᱥᱩᱥᱟᱹᱨ ᱠᱟᱹᱢᱤ ᱨᱮᱫᱚ ᱫᱮᱞᱟ ᱫᱚᱱ ᱪᱟᱰᱚᱜ ᱢᱮ ᱞᱚᱜᱚᱱ, ᱥᱩᱥᱟᱹᱨ ᱠᱟᱹᱢᱤ ᱨᱮᱫᱚ ᱫᱮᱞᱟ ᱫᱚᱱ ᱪᱟᱰᱚᱜ ᱢᱮ ᱞᱚᱜᱚᱱ᱾ ᱡᱚᱦᱟᱨ᱾ ᱵᱚᱭᱫᱚᱱᱟᱛᱷ ᱦᱟᱸᱥᱫᱟ, ᱟᱹᱰᱤ ᱱᱟᱯᱟᱭ ᱚᱱᱚᱬᱦᱮ ᱜᱚᱢᱠᱮ ᱞᱟᱹᱭ ᱠᱮᱫ ᱛᱟᱵᱚᱱᱟᱭ᱾ ᱥᱟᱹᱨᱤᱜᱮ ᱱᱚᱝᱠᱟᱱᱟᱜ ᱚᱱᱚᱬᱦᱮ ᱠᱚ ᱫᱚᱨᱠᱟᱨᱚᱜ ᱠᱟᱱᱟ ᱱᱤᱛ ᱱᱟᱦᱟᱜ, ᱟᱨ ᱡᱟᱦᱟᱸ ᱠᱚ ᱦᱩᱭ ᱤᱫᱤᱜ ᱠᱟᱱᱟ ᱦᱟᱯᱮᱱ ᱫᱤᱱ ᱨᱮᱱᱟᱜ ᱠᱟᱛᱷᱟ ᱠᱚ ᱱᱚᱜᱼᱚᱭ ᱡᱮᱵᱚᱱ ᱜᱟᱜ ᱤᱫᱤᱭᱟ, ᱜᱟᱵᱟᱱ ᱤᱫᱤᱭᱟ, ᱡᱟᱦᱟᱸ ᱠᱟᱛᱷᱟ ᱛᱟᱞᱟᱛᱮ ᱥᱚᱡᱷᱮ ᱥᱚᱡᱷᱮ ᱵᱟᱵᱚᱱ ᱵᱩᱡᱷᱟᱹᱣ ᱫᱟᱲᱮᱭᱟᱜᱼᱟ, ᱜᱟᱜ ᱠᱟᱛᱮ ᱜᱟᱵᱟᱱ ᱠᱟᱛᱮ ᱫᱚ ᱟᱹᱰᱤ ᱱᱟᱯᱟᱭ, ᱟᱹᱰᱤ ᱞᱚᱜᱚᱱ ᱵᱚ ᱵᱩᱡᱷᱟᱹᱣ ᱫᱟᱲᱮᱭᱟᱜᱼᱟ᱾ ᱟᱫᱚ ᱱᱚᱜᱼᱚᱭ ᱱᱚᱝᱠᱟᱱᱟᱜ ᱚᱱᱚᱬᱦᱮ ᱠᱚ ᱱᱚᱝᱠᱟ ᱨᱟᱠᱟᱵ ᱦᱤᱡᱩᱜ ᱠᱟᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱱᱚᱨᱚᱦᱚᱨᱤ ᱦᱟᱸᱥᱫᱟ ᱦᱮᱢᱵᱨᱚᱢ, ᱱᱚᱨᱚᱦᱚᱨᱤ ᱦᱮᱢᱵᱨᱚᱢ ᱱᱚᱰᱮᱧ ᱫᱩ ᱫᱮᱞᱟ ᱟᱹᱠᱤᱱ ᱠᱟᱱᱟ᱾ ᱛᱟᱦᱞᱮ ᱟᱹᱠᱤᱱᱟᱜ ᱡᱟᱦᱟᱸ ᱚᱱᱚᱬᱦᱮ ᱱᱚᱰᱮ ᱞᱟᱹᱭ ᱥᱚᱫᱚᱨ ᱞᱟᱹᱜᱤᱫ ᱱᱮᱦᱚᱨ ᱟᱨ ᱟᱨᱫᱟᱥ ᱛᱟᱦᱮᱱ ᱠᱟᱱᱟ᱾ ᱥᱟᱱᱟᱢ ᱠᱚᱜᱮ ᱤᱧ ᱯᱟᱦᱴᱟ ᱥᱮᱱ ᱠᱷᱚᱱᱟᱜ ᱜᱚᱰ ᱡᱚᱦᱟᱨ, ᱚᱱᱟ ᱥᱟᱶᱛᱮ ᱫᱩᱞᱟᱹᱲ ᱟᱥᱤᱥ ᱟᱨ ᱛᱷᱩᱢ᱾ ᱤᱧ ᱜᱮ ᱱᱚᱨᱚᱦᱚᱨᱤ ᱦᱮᱢᱵᱨᱚᱢ, ᱵᱚᱲᱟᱵᱟᱡᱟᱨ, ᱯᱩᱨᱩᱞᱤᱭᱟᱹ᱾ ᱤᱧᱟᱹᱜ ᱚᱞ ᱚᱱᱚᱬᱦᱮ ᱥᱟᱹᱜᱟᱹᱭ ᱟᱛᱮᱫ ᱜᱮᱞᱟᱝ ᱨᱚᱲᱟ᱾ ᱧᱟᱯᱟᱢ ᱧᱮᱯᱮᱞ ᱦᱟᱴ ᱯᱟᱛᱟ ᱨᱮ, ᱵᱟᱡᱟᱨ ᱥᱟᱦᱟᱨ ᱦᱚᱨ ᱵᱤᱨ ᱨᱮ, ᱵᱩᱜᱤ ᱵᱟᱹᱲᱤᱡ ᱠᱩᱯᱩᱞᱤ ᱨᱮ, ᱥᱟᱹᱜᱟᱹᱭ ᱨᱚᱯᱚᱲ ᱵᱮᱱ ᱵᱤᱱ ᱨᱮ᱾ ᱮᱠᱞᱟ ᱨᱮᱦᱚᱸᱢ ᱟᱵᱮᱱᱟᱹᱧ ᱠᱟᱱ, ᱵᱟᱨ ᱦᱚᱲ ᱞᱮᱠᱟᱢ ᱟᱵᱮᱱᱟᱹᱧ ᱠᱟᱱ, ᱵᱟᱹᱧ ᱵᱩᱡᱷᱟᱹᱣᱮᱫ ᱪᱮᱫ ᱮᱢ ᱞᱟᱹᱭ, ᱪᱮᱫ ᱤᱧ ᱞᱟᱹᱭ, ᱟᱢ ᱥᱟᱶᱛᱮ ᱪᱮᱫ ᱛᱤᱧ ᱥᱟᱹᱜᱟᱹᱭ? ᱵᱟᱨ ᱦᱚᱲ ᱨᱮ ᱟᱯᱮ ᱫᱚᱯᱮ ᱵᱟᱝ ᱠᱟᱱᱟ ᱞᱟᱝ ᱵᱟᱦᱚᱧᱦᱟᱨᱤᱭᱟᱹ, ᱵᱟᱝ ᱠᱟᱱᱟ ᱞᱟᱝ ᱦᱚᱧᱦᱟᱨᱤᱭᱟᱹ, ᱵᱟᱝ ᱠᱟᱱᱟ ᱞᱟᱝ ᱟᱡᱷᱱᱟᱨᱤᱭᱟᱹ, ᱵᱮᱱ ᱵᱤᱱ ᱞᱟᱝ ᱨᱚᱯᱚᱲ ᱠᱟᱱᱟ ᱪᱮᱫ ᱨᱮᱭᱟᱜ? ᱢᱟᱢᱟ ᱵᱷᱟᱹᱜᱽᱱᱟᱹ ᱵᱟᱝ ᱠᱟᱱᱟ ᱞᱟᱝ, ᱪᱮᱫᱟᱜ ᱛᱚᱵᱮ ᱵᱮᱱ ᱵᱤᱱ ᱟᱞᱟᱝ? ᱥᱟᱹᱜᱟᱹᱭ ᱛᱟᱞᱟᱝ ᱩᱭᱦᱟᱹᱨ ᱢᱟᱞᱟᱝ, ᱟᱹᱛᱷᱟᱹᱣᱲᱤ ᱜᱮ ᱨᱚᱯᱚᱲ ᱠᱟᱱᱟ ᱞᱟᱝ᱾ ᱯᱟᱹᱨᱤᱥ ᱡᱩᱫᱤ ᱢᱤᱫ ᱜᱮ ᱛᱟᱞᱟᱝ, ᱵᱚᱭᱦᱟ ᱥᱟᱹᱜᱟᱹᱭ ᱦᱚᱯᱚᱦᱚᱜ ᱟᱞᱟᱝ, ᱫᱟᱹᱭ ᱢᱟᱹᱭ ᱫᱟᱫᱟ ᱥᱟᱹᱜᱟᱹᱭ ᱟᱞᱟᱝ, ᱟᱪᱠᱟ ᱩᱯᱨᱩᱢ ᱥᱟᱹᱜᱟᱹᱭ ᱛᱟᱞᱟᱝ᱾ ᱜᱚᱢᱠᱮ ᱢᱮᱱᱛᱮᱢ ᱮᱢᱟᱹᱧ ᱢᱟᱹᱱ, ᱵᱮᱱ ᱵᱤᱱ ᱛᱮᱢ ᱢᱟᱹᱱᱟᱹᱧ ᱠᱟᱱ, ᱤᱧ ᱫᱚ ᱵᱟᱝ ᱤᱧ ᱠᱩᱥᱤᱜ ᱠᱟᱱ, ᱞᱟᱡᱟᱣ ᱯᱟᱲᱟ ᱵᱩᱡᱷᱟᱹᱜ ᱠᱟᱱ᱾ ᱫᱤᱠᱩ ᱥᱟᱶᱛᱮ ᱥᱟᱹᱜᱟᱹᱭ ᱨᱚᱲ, ᱪᱮᱫᱟᱜ ᱵᱚᱭᱦᱟ ᱟᱢᱮᱢ ᱡᱚᱲ? ᱥᱟᱹᱜᱟᱹᱭ ᱟᱛᱮ ᱨᱚᱯᱚᱲ ᱢᱟᱞᱟᱝ, ᱩᱯᱨᱩᱢ ᱩᱯᱨᱩᱢ ᱞᱟᱝ᱾ ᱪᱮᱫᱟᱜ ᱛᱚᱵᱮ ᱵᱮᱱ ᱵᱤᱱ ᱟᱞᱟᱝ? ᱟᱢ ᱤᱧ ᱛᱮᱜᱮ ᱨᱚᱯᱚᱲ ᱢᱟᱞᱟᱝ᱾ ᱥᱟᱹᱜᱟᱹᱭ ᱢᱮᱱᱟᱜ ᱛᱟᱞᱟᱝ, ᱟᱹᱛᱷᱟᱹᱣᱲᱤ ᱪᱟ ᱨᱚᱯᱚᱲ ᱟᱞᱟᱝ᱾ ᱥᱟᱹᱜᱟᱹᱭ ᱢᱮᱱᱟᱜ ᱥᱟᱶᱛᱟ ᱛᱟᱞᱟ, ᱥᱟᱹᱜᱟᱹᱭ ᱨᱚᱯᱚᱲ ᱛᱤᱱᱟᱹᱜ ᱥᱤᱵᱤᱞᱟ, ᱡᱟᱦᱟᱸ ᱠᱚᱨᱮ ᱧᱟᱯᱟᱢ ᱵᱟᱲᱟ, ᱥᱟᱹᱜᱟᱹᱭ ᱟᱛᱮᱫ ᱜᱮᱞᱟᱝ ᱨᱚᱲᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱱᱚᱨᱚᱦᱚᱨᱤ ᱦᱮᱢᱵᱨᱚᱢ ᱜᱚᱢᱠᱮ᱾ ᱟᱢ ᱤᱧ ᱟᱹᱵᱤᱱ ᱛᱟᱞᱟ ᱨᱮᱱᱟᱜ ᱱᱚᱜᱼᱚᱭ ᱡᱟᱦᱟᱸ ᱵᱷᱩᱞ ᱛᱟᱦᱮᱱ ᱠᱟᱱ ᱛᱟᱵᱚᱱᱟ, ᱚᱱᱟ ᱟᱹᱰᱤ ᱴᱷᱟᱢ ᱴᱷᱟᱢ ᱠᱤᱱ ᱞᱟᱹᱭ ᱥᱚᱫᱚᱨᱟᱫ ᱵᱚᱱᱟ᱾ ᱥᱟᱹᱜᱟᱹᱭ ᱠᱚᱦᱚᱸ ᱟᱹᱰᱤ ᱱᱟᱯᱟᱭ ᱟᱹᱠᱤᱱᱟᱜ ᱢᱚᱪᱟᱨᱮ ᱯᱷᱚᱴᱮᱞ ᱨᱟᱠᱟᱵ ᱮᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱚᱝᱠᱟ ᱜᱮ ᱚᱱᱚᱬᱦᱮ ᱟᱠᱷᱲᱟ ᱠᱚᱨᱮ ᱟᱵᱚ ᱱᱚᱜᱼᱚᱭ ᱡᱮ ᱥᱮᱪᱮᱫ ᱠᱚᱵᱚᱱ ᱧᱟᱢᱮᱜᱼᱟ, ᱱᱚᱣᱟ ᱠᱚ ᱟᱵᱚᱣᱟᱜ ᱜᱮ ᱢᱤᱫᱴᱟᱝ ᱟᱹᱰᱤ ᱢᱟᱨᱟᱝ ᱵᱷᱟᱜᱽᱜᱚ ᱠᱟᱱᱟ᱾ ᱟᱨ ᱱᱤᱛᱚᱜ ᱫᱚ ᱵᱚᱱ ᱟᱸᱡᱚᱢᱟ ᱢᱟᱹᱭ ᱯᱚᱵᱤᱛᱨᱟ ᱦᱮᱢᱵᱨᱚᱢᱟᱜ ᱚᱱᱚᱬᱦᱮ᱾ ᱚᱱᱟ ᱛᱟᱭᱚᱢ ᱥᱟᱯᱲᱟᱣ ᱨᱮᱯᱮ ᱛᱟᱦᱮᱱᱟ ᱥᱚᱠᱚᱞᱢᱚᱱᱤ ᱥᱚᱨᱮᱱ, ᱚᱱᱚᱞ ᱦᱮᱢᱵᱨᱚᱢ, ᱥᱩᱡᱚᱞᱟ ᱦᱮᱢᱵᱨᱚᱢ, ᱢᱤᱱᱚᱛᱤ ᱦᱟᱸᱥᱫᱟ ᱟᱨ ᱫᱩᱜᱟᱹᱭ ᱴᱩᱰᱩ᱾ ᱢᱟ ᱮᱱᱠᱷᱟᱱ ᱯᱚᱵᱤᱛᱨᱟ ᱦᱮᱢᱵᱨᱚᱢ᱾ ᱯᱳᱭᱞᱳ ᱨᱮᱜᱮ ᱥᱟᱱᱟᱢ ᱠᱚᱜᱮ ᱤᱧᱟᱹᱜ ᱜᱩᱱ ᱢᱟᱱᱟᱣ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱨᱮᱭᱟᱜ ᱧᱩᱛᱩᱢ ᱫᱚ ᱦᱩᱭᱩᱜ ᱠᱟᱱᱟ ᱯᱷᱚᱴᱮᱞᱚᱜ ᱢᱮ ᱵᱟᱦᱟ ᱞᱮᱠᱟ᱾ ᱯᱷᱚᱴᱮᱞᱚᱜ ᱢᱮ ᱟᱢ ᱫᱟᱜ ᱛᱟᱞᱟᱨᱮ ᱯᱚᱨᱟᱭᱱᱤ ᱵᱟᱦᱟ ᱞᱮᱠᱟ, ᱛᱚᱵᱮᱢ ᱟᱹᱭᱠᱟᱹᱣ ᱛᱤᱱᱟᱹᱜ ᱦᱟᱢᱟᱞ, ᱛᱚᱵᱮᱢ ᱵᱩᱡᱷᱟᱹᱣ ᱛᱤᱱᱟᱹᱜ ᱨᱟᱣᱟᱞ, ᱫᱟᱜ ᱛᱤᱱᱟᱹᱜ ᱯᱟᱛᱟᱞ᱾ ᱯᱷᱚᱴᱮᱞᱚᱜ ᱢᱮ ᱟᱢ ᱠᱩᱥᱱᱤ ᱵᱟᱦᱟ, ᱛᱚᱵᱮᱢ ᱟᱸᱜᱚᱪ ᱵᱷᱟᱣᱟᱨ ᱢᱚᱱᱮ, ᱢᱮᱱᱟᱜ ᱟᱢ ᱴᱷᱮᱱ ᱜᱮ ᱪᱮᱫᱟᱜ ᱠᱳᱱᱳ ᱟᱥᱟ ᱵᱷᱚᱨᱥᱟ ᱥᱟᱨᱟ ᱜᱷᱟᱹᱲᱤᱡ ᱜᱷᱟᱱᱮ ᱜᱷᱟᱱᱮ᱾ ᱯᱷᱚᱴᱮᱞᱚᱜ ᱢᱮ ᱟᱢ ᱜᱩᱞᱟᱹᱪᱤ ᱵᱟᱦᱟ, ᱛᱚᱵᱮᱢ ᱟᱹᱭᱠᱟᱹᱣ ᱛᱤᱱᱟᱹᱜ ᱡᱟᱹᱱᱩᱢ ᱢᱮᱱᱟᱜᱼᱟ ᱟᱢᱟᱜ ᱦᱚᱲᱢᱚ ᱢᱮᱥᱟ, ᱛᱚᱵᱮᱢ ᱵᱩᱡᱷᱟᱹᱣ ᱚᱱᱟ ᱡᱟᱞᱟ ᱥᱤᱧ ᱧᱤᱫᱟᱹ ᱡᱟᱹᱯᱤᱫ ᱟᱸᱜᱟ᱾ ᱯᱷᱚᱴᱮᱞᱚᱜ ᱢᱮ ᱟᱢ ᱪᱤᱞᱤᱢ ᱵᱟᱦᱟ, ᱛᱚᱵᱮᱢ ᱟᱹᱭᱠᱟᱹᱣ ᱯᱤᱯᱤᱲ ᱡᱟᱝᱟᱜ ᱢᱚᱱᱮ, ᱢᱮᱱᱟᱜᱼᱟ ᱟᱢ ᱴᱷᱮᱱ ᱜᱮ ᱛᱤᱱᱟᱹᱜ ᱨᱟᱥᱟ, ᱛᱚᱵᱮᱢ ᱵᱩᱡᱷᱟᱹᱣ ᱚᱱᱟ ᱨᱮᱱᱟᱜ ᱦᱮᱲᱮᱢ ᱠᱟᱥᱟ ᱟᱨ ᱟᱢᱟᱜ ᱥᱟᱠᱟᱢ ᱰᱟᱹᱨ ᱨᱮᱱᱟᱜ ᱠᱟᱛᱷᱟ᱾ ᱯᱷᱚᱴᱮᱞᱚᱜ ᱢᱮ ᱟᱢ ᱢᱟᱹᱞᱤᱱ ᱵᱟᱦᱟ, ᱠᱟᱹᱴᱤᱡ ᱠᱟᱹᱴᱤᱡ ᱥᱟᱠᱟᱢ ᱛᱟᱞᱟ, ᱛᱚᱵᱮᱢ ᱟᱹᱭᱠᱟᱹᱣ ᱧᱤᱫᱟᱹ ᱥᱤᱥᱤᱨ ᱫᱟᱜ, ᱛᱚᱵᱮᱢ ᱵᱩᱡᱷᱟᱹᱣ ᱡᱤᱣᱤ ᱡᱤᱭᱟᱹᱲ ᱟᱢᱟᱜ ᱢᱮᱱᱟᱜ ᱛᱤᱱᱟᱹᱜ ᱥᱚ ᱥᱚᱸᱫᱷᱟᱲ᱾ ᱯᱷᱚᱴᱮᱞᱚᱜ ᱢᱮ ᱟᱢ ᱥᱟᱯᱟᱲᱚᱢ ᱵᱟᱦᱟ, ᱛᱚᱵᱮᱢ ᱵᱩᱡᱷᱟᱹᱣ ᱟᱢᱟᱜ ᱜᱩᱱᱟᱹᱱ ᱧᱩᱨ ᱠᱟᱛᱮ ᱦᱚᱸ ᱚᱛ ᱦᱟᱥᱟ ᱨᱮ ᱟᱢ, ᱚᱱᱟ ᱛᱮᱜᱮ ᱟᱢᱟᱜ ᱢᱚᱱ ᱢᱚᱦᱚᱛ, ᱟᱛᱟᱝ ᱢᱮᱭᱟ ᱠᱚ ᱥᱟᱱᱟᱢ ᱵᱚᱸᱜᱟ ᱟᱢ᱾ ᱡᱚᱦᱟᱨ ᱜᱮ᱾ ᱟᱹᱰᱤ ᱱᱟᱯᱟᱭ ᱚᱱᱚᱬᱦᱮ ᱢᱟᱹᱭ ᱯᱚᱵᱤᱛᱨᱟ ᱦᱮᱢᱵᱨᱚᱢᱟᱜ᱾ ᱱᱟᱯᱟᱭ ᱱᱟᱯᱟᱭ ᱚᱱᱚᱬᱦᱮ ᱠᱚ ᱱᱚᱜᱼᱚᱭ ᱡᱮ ᱱᱟᱯᱟᱭ, ᱢᱟᱱᱮ ᱱᱟᱣᱟ ᱱᱟᱣᱟ ᱠᱩᱲᱤ ᱜᱤᱫᱽᱨᱟᱹ ᱠᱚᱠᱚ ᱚᱞ ᱟᱹᱜᱩᱭᱮᱫ ᱛᱟᱵᱚᱱᱟ, ᱱᱚᱣᱟ ᱠᱷᱟᱹᱛᱤᱨ ᱟᱵᱚ ᱱᱚᱣᱟ ᱟᱭᱥᱣᱟ ᱨᱮᱱᱟᱜ ᱡᱟᱦᱟᱸ ᱯᱨᱳᱜᱨᱟᱢ ᱥᱟᱯᱲᱟᱜ ᱠᱟᱱᱟ, ᱚᱱᱟ ᱠᱷᱟᱹᱛᱤᱨ ᱡᱚᱛᱚ ᱦᱚᱲ ᱜᱮ, ᱠᱟᱹᱢᱤᱭᱟᱹ ᱠᱩᱢᱩᱴ ᱠᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱟᱨ ᱱᱤᱛᱚᱜ ᱫᱩᱧ ᱱᱮᱦᱚᱨᱟᱭ ᱠᱟᱱᱟ ᱫᱩᱜᱟᱹᱭ ᱴᱩᱰᱩ᱾ ᱢᱟ ᱮᱱᱠᱷᱟᱱ ᱟᱡᱟᱜ ᱚᱱᱚᱬᱦᱮ ᱵᱚᱱ ᱟᱸᱡᱚᱢᱟ, ᱫᱩᱜᱟᱹᱭ ᱴᱩᱰᱩ᱾ ᱡᱚᱦᱟᱨ᱾ ᱤᱧ ᱫᱚ ᱫᱩᱜᱟᱹᱭ ᱴᱩᱰᱩ, ᱵᱚᱨᱫᱷᱚᱢᱟᱱ᱾ ᱜᱤᱫᱽᱨᱟᱹ ᱚᱱᱚᱬᱦᱮ ᱨᱮᱱᱟᱜ ᱧᱩᱛᱩᱢ ᱜᱟᱛᱮ ᱵᱟᱲᱟ᱾ ᱛᱤᱦᱤᱧ ᱥᱠᱩᱞ ᱵᱟᱞᱮ ᱥᱮᱱᱚᱜ, ᱛᱤᱦᱤᱧ ᱟᱫᱚ ᱪᱷᱩᱴᱤ᱾ ᱠᱟᱹᱴᱤᱡ ᱜᱮᱭᱟ ᱜᱤᱫᱽᱨᱟᱹ ᱟᱞᱮ, ᱥᱟᱱᱟᱢ ᱢᱤᱫ ᱜᱮ ᱡᱩᱴᱤ᱾ ᱜᱟᱛᱮ ᱵᱟᱲᱟ ᱛᱟᱦᱮᱱ ᱠᱟᱱ ᱞᱮ ᱥᱮᱨᱮᱧ ᱜᱚᱫᱟ ᱛᱷᱚᱲᱟ, ᱪᱟᱲᱟᱜ ᱪᱩᱲᱩᱜ ᱫᱚᱱ ᱜᱮ ᱵᱟᱲᱟᱭ, ᱨᱟᱹᱥᱠᱟᱹ ᱛᱮᱫᱚ ᱨᱚᱲᱟ᱾ ᱦᱟᱹᱠᱩ ᱵᱟᱹᱲᱥᱤ ᱠᱚᱲᱟ ᱜᱤᱫᱽᱨᱟᱹ ᱦᱟᱱᱮ ᱢᱮᱱᱟ ᱫᱮᱞᱟ, ᱫᱷᱩᱲᱤ ᱨᱮᱫᱚ ᱥᱩᱱᱛᱩ ᱠᱩᱛᱩᱡ ᱜᱤᱫᱽᱨᱟᱹ ᱟᱞᱮ ᱵᱷᱟᱞᱟ᱾ ᱠᱩᱲᱤ ᱜᱤᱫᱽᱨᱟᱹ ᱫᱟᱠᱟ ᱩᱛᱩ ᱚᱱᱮ ᱞᱮᱢᱮᱧ ᱫᱷᱩᱲᱤ, ᱵᱟᱹᱦᱩ ᱡᱟᱶᱟᱭ ᱠᱷᱮᱞᱟ ᱚᱱᱮ ᱥᱟᱠᱟᱢ ᱨᱮᱱᱟᱜ ᱥᱟᱹᱲᱤ᱾ ᱠᱩᱥᱤ ᱨᱟᱹᱥᱠᱟᱹ ᱛᱟᱦᱮᱱ ᱵᱟᱲᱮ ᱢᱚᱱᱮ ᱡᱤᱣᱤ ᱛᱟᱞᱟ, ᱜᱟᱯᱟ ᱠᱷᱚᱱ ᱜᱮ ᱟᱨᱚ ᱦᱟᱱᱮ ᱤᱥᱠᱩᱞ ᱛᱮᱫᱚ ᱪᱟᱞᱟᱜ᱾ ᱡᱚᱦᱟᱨ᱾ ᱟᱹᱰᱤ ᱱᱟᱯᱟᱭ ᱚᱱᱚᱬᱦᱮ᱾ ᱥᱟᱹᱨᱤᱜᱮ ᱱᱚᱝᱠᱟᱱᱟᱜ ᱜᱟᱹᱠᱷᱩᱲ ᱚᱱᱚᱬᱦᱮ ᱠᱚ, ᱚᱱᱚᱬᱦᱤᱭᱟᱹ ᱠᱚᱵᱚᱱ ᱧᱟᱢᱮᱫ ᱠᱚᱣᱟ᱾ ᱚᱱᱟ ᱠᱷᱟᱹᱛᱤᱨ ᱟᱵᱚ ᱱᱚᱜᱼᱚᱭ ᱡᱮ ᱱᱚᱜᱼᱚᱭ ᱱᱩᱱᱟᱹᱜ ᱦᱚᱲ ᱵᱚᱱ ᱫᱩᱲᱩᱵ ᱟᱠᱟᱱᱟ, ᱚᱠᱚᱭᱟᱜ ᱪᱮᱫ ᱦᱩᱱᱟᱹᱨ ᱢᱮᱱᱟᱜᱼᱟ, ᱚᱱᱟ ᱚᱱᱚᱬᱦᱮ ᱛᱟᱞᱟ ᱛᱮᱵᱚᱱ ᱞᱟᱹᱭ ᱯᱷᱚᱴᱮᱞ ᱥᱚᱫᱚᱨ ᱫᱟᱲᱮᱭᱟᱜ ᱠᱟᱱᱟ᱾ ᱚᱱᱟ ᱠᱷᱟᱹᱛᱤᱨ ᱫᱩᱜᱟᱹᱭ ᱴᱩᱰᱩ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱫᱚ ᱛᱟᱦᱞᱮ ᱥᱚᱠᱚᱞᱢᱚᱱᱤ ᱴᱩᱰᱩ ᱦᱤᱡᱩᱜ ᱞᱟᱹᱜᱤᱫ ᱤᱧ ᱱᱮᱦᱚᱨᱮᱜᱼᱟ᱾ ᱢᱟᱹᱭ ᱥᱚᱠᱚᱞᱢᱚᱱᱤ ᱴᱩᱰᱩ, ᱱᱟ, ᱥᱚᱠᱚᱞᱢᱚᱱᱤ ᱥᱚᱨᱮᱱ᱾ ᱵᱷᱩᱞᱤᱧ ᱞᱟᱹᱭ ᱠᱟᱜᱼᱟ, ᱤᱠᱟᱹᱧ ᱠᱷᱚᱡᱚᱜ ᱠᱟᱱᱟ᱾ ᱥᱚᱠᱚᱞᱢᱚᱱᱤ ᱥᱚᱨᱮᱱ᱾ ᱤᱧ ᱠᱷᱚᱱ ᱢᱟᱨᱟᱝ ᱠᱚᱫᱚ ᱚᱫᱽᱭᱟᱯᱟᱜ ᱜᱚᱰ ᱡᱚᱦᱟᱨ ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱛᱷᱩᱢ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱱᱟᱢ ᱟᱭᱳ᱾ ᱡᱟᱱᱟᱢ ᱟᱭᱳ ᱠᱷᱟᱹᱛᱤᱨ ᱞᱮᱵᱮᱫ ᱟᱠᱟᱫᱟᱢ ᱱᱚᱣᱟ ᱫᱷᱩᱲᱤ ᱫᱷᱟᱹᱨᱛᱤ᱾ ᱡᱟᱱᱟᱢ ᱟᱭᱳ ᱪᱮᱛᱟᱱ ᱡᱟᱦᱟᱱ ᱠᱟᱛᱷᱟ ᱟᱞᱚᱢ ᱞᱟᱹᱭᱟ ᱵᱟᱹᱲᱛᱤ᱾ ᱦᱩᱰᱤᱧ ᱩᱢᱮᱨ ᱠᱷᱚᱱ ᱯᱷᱟᱨᱪᱟ ᱢᱮᱭᱟᱭ ᱡᱟᱱᱟᱢ ᱟᱭᱳ ᱜᱮ ᱫᱤᱱᱟᱹᱢ᱾ ᱟᱢ ᱯᱟᱹᱨᱤ ᱡᱚᱜᱟᱣ ᱡᱚᱛᱚᱱᱮᱢ ᱵᱚᱸᱜᱟ ᱵᱩᱨᱩ ᱠᱚ ᱥᱤᱱᱟᱹᱢ᱾ ᱡᱚᱜᱽ ᱨᱮᱦᱚᱸᱭ ᱨᱟᱪᱟ ᱠᱚ ᱟᱢ ᱛᱩᱯᱩ ᱠᱟᱛᱮ, ᱫᱟᱠᱟ ᱠᱚᱦᱚᱸᱭ ᱟᱡᱚ ᱟᱢᱟ ᱥᱤᱯᱤ ᱜᱮᱡᱮᱨ ᱠᱟᱛᱮ᱾ ᱡᱟᱱᱟᱢ ᱟᱭᱳ ᱪᱮᱛᱟᱱ ᱛᱤᱥ ᱦᱚᱸ ᱟᱞᱚᱢ ᱫᱚᱦᱚᱭ ᱢᱚᱱᱮ ᱡᱤᱣᱤ ᱵᱮᱡᱟᱨ᱾ ᱦᱩᱰᱤᱧ ᱩᱢᱮᱨ ᱨᱮᱜᱮ ᱡᱟᱱᱟᱢ ᱟᱭᱳ ᱜᱮ ᱢᱚᱱᱮ ᱡᱤᱣᱤ ᱛᱟᱢ ᱠᱷᱚᱡᱟᱨ᱾ ᱡᱟᱱᱟᱢ ᱟᱭᱳᱣᱟᱜ ᱫᱩᱞᱟᱹᱲ ᱛᱮᱜᱮ ᱫᱷᱟᱹᱨᱛᱤ ᱢᱮᱱᱟᱜ ᱯᱚᱴᱚᱢ᱾ ᱪᱮᱫᱟᱜ ᱛᱚᱵᱮ ᱱᱤᱛ ᱩᱱᱤᱭᱟᱜ ᱫᱩᱞᱟᱹᱲ ᱫᱚᱵᱚᱱ ᱞᱚᱴᱚᱢ? ᱡᱚᱦᱟᱨ᱾ ᱩᱱᱟᱹᱜ ᱱᱟᱯᱟᱭ ᱚᱱᱚᱬᱦᱮ, ᱥᱟᱹᱨᱤᱜᱮ ᱟᱹᱰᱤ ᱱᱟᱯᱟᱭ ᱚᱱᱚᱬᱦᱮ ᱡᱟᱱᱟᱢ ᱟᱭᱳ ᱤᱫᱤ ᱠᱟᱛᱮ᱾ ᱡᱚᱛᱚ ᱦᱚᱲ ᱟᱵᱚ ᱟᱵᱚᱣᱟᱜ ᱡᱟᱦᱟᱸ ᱚᱱᱚᱬᱦᱮ ᱠᱚᱵᱚᱱ ᱥᱤᱨᱡᱟᱹᱣᱟ, ᱚᱱᱟ ᱠᱚ ᱛᱟᱞᱟᱨᱮ ᱡᱟᱦᱟᱸ ᱡᱟᱱᱟᱢ ᱟᱭᱳ ᱪᱮᱛᱟᱱ ᱨᱮ ᱚᱱᱚᱬᱦᱮ ᱛᱟᱦᱮᱱᱟ, ᱚᱱᱟ ᱫᱚ ᱦᱨᱤᱫᱚᱭ ᱜᱟᱹᱦᱤᱨ ᱠᱷᱚᱱ ᱚᱞ ᱚᱰᱚᱠ ᱢᱤᱫᱴᱟᱝ ᱚᱱᱚᱬᱦᱮ ᱠᱟᱱᱟ, ᱚᱱᱠᱟᱱᱟᱜ ᱱᱤᱛᱚᱜ ᱵᱚᱱ ᱟᱸᱡᱚᱢ ᱠᱮᱜᱼᱟ᱾ ᱱᱤᱛᱚᱜ ᱫᱚ ᱫᱩ ᱫᱮᱞᱟᱭᱟ ᱚᱱᱚᱞ ᱦᱮᱢᱵᱨᱚᱢ, ᱚᱱᱟ ᱛᱟᱭᱚᱢ ᱥᱟᱯᱲᱟᱣ ᱨᱮᱱ ᱛᱟᱦᱮᱱᱟ ᱢᱟᱹᱭ ᱥᱩᱡᱚᱞᱟ ᱦᱮᱢᱵᱨᱚᱢ, ᱢᱤᱱᱚᱛᱤ ᱦᱟᱸᱥᱫᱟ᱾ ᱡᱚᱦᱟᱨ ᱜᱮ᱾ ᱱᱤᱛᱚᱜ ᱱᱚᱣᱟ ᱢᱚᱧᱪ ᱛᱮ ᱦᱤᱡᱩᱜ ᱞᱟᱹᱜᱤᱫ ᱱᱮᱦᱚᱨ ᱟᱠᱚ ᱠᱟᱱᱟ ᱥᱮᱱᱴᱨᱟᱞ ᱠᱚᱢᱤᱴᱤ ᱨᱮᱱ ᱥᱟᱱᱟᱢ ᱨᱟᱹᱥᱤᱭᱟᱹ ᱠᱚ᱾ ᱫᱮ ᱫᱮᱞᱟ, ᱱᱚᱣᱟ ᱢᱚᱧᱪ ᱛᱮᱯᱮ ᱦᱤᱡᱩᱜ ᱛᱟᱵᱚᱱᱟ᱾ ᱛᱮᱦᱮᱧ ᱫᱚ ᱟᱹᱰᱤ ᱥᱟᱹᱜᱩᱱᱟᱱ ᱫᱤᱱ, ᱟᱨ ᱱᱚᱣᱟ ᱥᱟᱹᱜᱩᱱᱟᱱ ᱫᱤᱱ ᱨᱮ ᱫᱮᱥ ᱵᱤᱫᱮᱥ ᱠᱷᱚᱱ, ᱢᱮᱱᱫᱚ ᱟᱥᱟᱢ, ᱵᱟᱝᱞᱟᱫᱮᱥ, ᱡᱷᱟᱲᱠᱷᱚᱸᱰ, ᱩᱲᱤᱥᱥᱟ, ᱵᱤᱦᱟᱨ, ᱵᱮᱝᱜᱚᱞ, ᱡᱟᱦᱟᱸ ᱛᱤᱱᱟᱹᱜ ᱵᱚᱱ ᱧᱟᱯᱟᱢ ᱠᱟᱱ, ᱥᱟᱱᱟᱢ ᱠᱚᱜᱮ ᱤᱧ ᱯᱟᱦᱴᱟ ᱠᱷᱚᱱ ᱛᱟᱦᱮᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱫᱩᱞᱟᱹᱲ ᱛᱷᱩᱢ᱾ ᱚᱱᱚᱬᱦᱮ ᱟᱠᱷᱲᱟ ᱨᱮ ᱤᱧ ᱫᱚ ᱟᱹᱱᱟᱹᱲᱤ ᱜᱮᱭᱟ ᱱᱟᱦᱟᱜ᱾ ᱪᱮᱫᱟᱜ ᱥᱮ ᱛᱮᱦᱮᱧ ᱜᱮ ᱤᱧᱟᱹᱜ ᱯᱳᱭᱞᱳ ᱚᱱᱚᱬᱦᱮ ᱵᱳᱭ ᱱᱟᱦᱟᱜ ᱩᱰᱷᱟᱹᱜᱼᱟ, ᱱᱤᱛ ᱦᱟᱹᱵᱤᱡ ᱛᱮ ᱟᱹᱣᱨᱤ ᱩᱰᱷᱟᱹᱜᱼᱟ᱾ ᱚᱱᱟ ᱨᱮᱱᱟᱜ ᱜᱮ ᱢᱤᱫᱴᱟᱝ ᱱᱚᱰᱮᱧ ᱦᱟᱹᱴᱤᱧᱮᱫ ᱛᱟᱵᱚᱱᱟ᱾ ᱠᱩᱥᱤᱭᱟᱜ ᱠᱷᱟᱱ ᱯᱮ ᱛᱟᱭᱚᱢ ᱫᱟᱨᱟᱢ ᱟᱨᱦᱚᱸ ᱦᱩᱭ ᱫᱟᱲᱮᱭᱟᱜᱼᱟ᱾ ᱵᱳᱭ ᱨᱮᱭᱟᱜ ᱧᱩᱛᱩᱢ ᱦᱚᱸ ᱠᱟᱱᱟ ᱱᱟᱦᱟᱜ ᱠᱟᱢᱥᱟᱣᱤᱭᱟᱹᱧ ᱟᱨᱟᱜ ᱥᱟᱫᱚᱢ᱾ ᱚᱱᱚᱬᱦᱮ ᱨᱮᱱᱟᱜ ᱧᱩᱛᱩᱢ ᱦᱚᱸ ᱠᱟᱢᱥᱟᱣᱤᱭᱟᱹᱧ ᱟᱨᱟᱜ ᱥᱟᱫᱚᱢ᱾ ᱦᱩᱞ, ᱦᱩᱞ, ᱦᱩᱞ᱾ ᱱᱚᱣᱟ ᱟᱲᱟᱝ ᱫᱚ ᱡᱤᱛᱟᱹ ᱛᱚᱲᱮ ᱥᱩᱛᱟᱹᱢ ᱛᱮ ᱛᱚᱯᱚᱞ ᱢᱮᱱᱟᱜᱼᱟ ᱤᱧᱟᱹᱜ ᱱᱟᱹᱴ ᱥᱟᱞᱟᱜ᱾ ᱨᱤᱫᱟᱹᱭ ᱵᱟᱱᱟᱢ ᱨᱮ ᱛᱟᱨᱠᱚ ᱞᱮᱱᱠᱷᱟᱱ ᱱᱚᱣᱟ ᱟᱲᱟᱝ, ᱟᱝᱜᱽᱨᱟᱜ ᱛᱤᱧ ᱦᱟᱛᱟᱝ, ᱦᱮᱰᱮᱡᱚᱜᱼᱟ ᱢᱟᱭᱟᱢ, ᱠᱟᱢᱥᱟᱜᱼᱟᱭ ᱟᱨᱟᱜ ᱥᱟᱫᱚᱢ ᱥᱤᱨ ᱥᱤᱨ ᱛᱮ᱾ ᱵᱟᱹᱧ ᱛᱟᱦᱮᱸ ᱫᱟᱲᱮᱭᱟᱜᱼᱟ ᱛᱷᱤᱨ, ᱞᱚᱜ ᱛᱤᱧ ᱡᱤᱣᱤ, ᱪᱷᱟᱴ ᱯᱟᱴᱟᱜᱼᱟ ᱢᱚᱱᱮ᱾ ᱪᱟᱯᱟᱠᱤᱭᱟᱹ ᱵᱟᱲᱮ ᱵᱩᱴᱟᱹ ᱨᱮ ᱡᱷᱤᱞᱚᱜ ᱠᱟᱱ ᱠᱩᱲᱤ ᱵᱟᱫᱟᱞ ᱛᱮ ᱡᱩᱨᱩ ᱵᱚᱸᱜᱟ ᱨᱮ ᱡᱚᱠᱷᱚᱱᱤᱧ ᱧᱮᱞᱟ ᱯᱤᱞᱪᱩ ᱵᱤᱨᱟᱹᱫᱟᱹᱞᱤ ᱠᱚ ᱱᱤᱛ ᱦᱚᱸ ᱨᱟᱵᱟᱫ ᱨᱩᱠᱩ᱾ ᱛᱟᱲᱟᱢ ᱠᱟᱠᱟᱲ ᱠᱩᱠᱩᱲ, ᱦᱚᱲᱢᱚ ᱟᱫᱟᱲ ᱩᱫᱩᱲ, ᱞᱚᱥᱚ ᱯᱚᱸᱰᱚ ᱵᱩᱱᱤᱭᱟᱹᱫᱤ ᱡᱤᱭᱚᱱ ᱰᱟᱦᱟᱨ ᱫᱷᱩᱲᱤ ᱨᱮ᱾ ᱰᱟᱦᱟᱨ ᱫᱷᱩᱲᱤ ᱨᱮ ᱛᱮᱡ ᱯᱮᱛᱮᱡ ᱛᱮᱡ ᱠᱩᱲᱤ ᱜᱤᱫᱟᱹᱨᱟᱜ ᱠᱩᱢ ᱵᱟᱫᱟᱞ ᱛᱮ ᱟᱸᱡᱚᱢᱚᱜᱼᱟ ᱵᱩᱨᱩ ᱵᱮᱰᱟ ᱠᱷᱚᱱ ᱞᱩᱵᱩᱜ ᱢᱩᱡᱟᱜ ᱵᱚᱦᱚᱜ ᱠᱚ ᱠᱩᱴᱟᱹᱢ ᱥᱟᱰᱮ ᱛᱟᱠᱮᱨᱚᱜ ᱴᱷᱟᱢ ᱴᱷᱟᱢ᱾ ᱞᱤᱸᱜᱤ ᱟᱬᱜᱚᱱᱟ ᱢᱟᱭᱟᱢ ᱡᱷᱟᱨ ᱡᱷᱟᱨ ᱦᱮᱸᱫᱮ ᱫᱷᱤᱨᱤ ᱠᱷᱚᱱ᱾ ᱮᱱᱦᱚᱸ ᱱᱚᱫᱤ ᱫᱷᱩᱞᱟᱹ ᱨᱮ ᱪᱩᱴᱤᱭᱟᱹᱭ ᱯᱷᱟᱸᱥᱤ ᱟᱠᱟᱱ᱾ ᱨᱚᱦᱚᱲ ᱪᱩᱞᱦᱟᱹᱭ ᱩᱫᱩᱨ ᱡᱚᱝ, ᱜᱩᱱᱩ ᱠᱩᱥᱤ ᱜᱟᱱᱟᱰᱤ ᱨᱮᱭ ᱦᱚᱢᱚᱨ ᱦᱟᱞᱟᱝ᱾ ᱦᱟᱹᱛᱤ ᱰᱟᱴᱟ ᱞᱮᱠᱟ ᱤᱥᱤᱲ ᱠᱟᱛᱮ ᱠᱷᱟᱜ ᱠᱷᱟᱜ ᱞᱟᱸᱫᱟᱭᱟᱭ ᱫᱷᱟᱫᱨᱟ ᱥᱟᱹᱲᱤᱢ᱾ ᱩᱱ ᱫᱚ ᱵᱟᱹᱧ ᱛᱟᱦᱮᱸ ᱫᱟᱲᱮᱭᱟᱜᱼᱟ ᱛᱷᱤᱨ᱾ ᱞᱚ ᱛᱤᱧ ᱡᱤᱣᱤ, ᱦᱮᱰᱮᱡᱚᱜᱼᱟ ᱢᱟᱭᱟᱢ, ᱪᱷᱟᱴ ᱯᱟᱴᱟᱜᱼᱟ ᱢᱚᱱᱮ᱾ ᱡᱚᱠᱷᱚᱱᱤᱧ ᱧᱮᱞᱟ ᱩᱛᱱᱟᱹᱣ ᱨᱮᱭᱟᱜ ᱴᱟᱝᱜᱟᱱᱟ ᱛᱮ ᱛᱟᱲᱟᱣ ᱚᱰᱚᱠᱚᱜ ᱠᱟᱱᱟ ᱤᱧᱟᱹᱜ ᱛᱚᱯᱟ ᱟᱠᱟᱫ ᱵᱩᱠᱟᱹ, ᱵᱷᱟᱜᱟᱲ ᱜᱤᱫᱤ ᱠᱚᱭᱚᱜ ᱢᱮᱞᱮ ᱢᱮᱞᱮ᱾ ᱵᱩᱨᱩ ᱨᱮ ᱰᱟᱹᱱ ᱠᱟᱹᱦᱩ ᱠᱟᱜ ᱠᱟᱜ, ᱛᱟᱠᱮᱨᱚᱜᱼᱟ ᱞᱩᱛᱩᱨ ᱨᱮ ᱴᱷᱟᱢ ᱴᱷᱟᱢ, ᱞᱟᱞᱚᱪᱤᱭᱟᱹ ᱨᱤᱪᱷ ᱴᱷᱮᱱ ᱦᱟᱞᱚ ᱚᱪᱚ ᱟᱠᱟᱱ ᱢᱤᱨᱩᱣᱟᱜ ᱧᱟᱨᱟ ᱧᱟᱨᱟ ᱟᱲᱟᱝ᱾ ᱩᱱ ᱫᱚ ᱵᱟᱹᱧ ᱛᱟᱦᱮᱸ ᱫᱟᱲᱮᱭᱟᱜᱼᱟ ᱛᱷᱤᱨ, ᱞᱚᱜ ᱛᱤᱧ ᱡᱤᱣᱤ, ᱦᱮᱰᱮᱡᱚᱜᱼᱟ ᱢᱟᱭᱟᱢ, ᱪᱷᱟᱴ ᱯᱟᱴᱟᱜᱼᱟ ᱢᱚᱱᱮ᱾ ᱚᱱᱟᱛᱮ ᱞᱚ ᱛᱚᱨᱚᱡᱚᱜ ᱢᱟᱲᱟᱝ ᱦᱚᱵᱚᱨ ᱠᱟᱛᱮ ᱡᱤᱣᱤ ᱥᱮᱸᱜᱮᱞ, ᱠᱟᱢᱥᱟᱣ ᱥᱟᱱᱟᱧᱟ ᱟᱨᱟᱜ ᱥᱟᱫᱚᱢ, ᱟᱡᱚᱫᱤᱭᱟᱹ ᱠᱷᱚᱱ ᱫᱮᱣᱪᱟᱯᱟ ᱪᱟᱵᱤ, ᱰᱤᱜᱽᱞᱟᱹᱣ ᱥᱟᱱᱟᱧᱟ ᱢᱟᱱ, ᱵᱟᱨᱦᱟ ᱛᱩᱱ, ᱪᱷᱳᱣᱟᱱᱤ ᱥᱤᱠᱟᱹᱨ, ᱦᱩᱜᱽᱲᱤ ᱫᱷᱟᱨ, ᱟᱨᱦᱚᱸ, ᱟᱨᱦᱚᱸ ᱥᱟᱺᱜᱤᱧ, ᱱᱟᱢᱟᱞ ᱠᱟᱪᱷᱟᱲ ᱠᱷᱚᱱ ᱵᱟᱨᱤᱱ ᱫᱤᱥᱚᱢ᱾ ᱦᱩᱞ, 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 ᱱᱚᱣᱟ ᱟᱲᱟᱝ ᱫᱚ ᱡᱤᱛᱟᱹ᱾ ᱛᱤᱞᱠᱟᱹ, ᱥᱤᱫᱩ, ᱠᱟᱹᱱᱦᱩ, ᱵᱤᱨᱥᱟᱹ, ᱵᱟᱹᱡᱟᱹᱞ ᱥᱟᱸᱠᱣᱟ ᱨᱮᱠᱚ ᱛᱚᱞ ᱫᱚᱦᱚ ᱟᱠᱟᱫᱟ᱾ ᱚᱨᱚᱝ ᱢᱮ, ᱚᱨᱚᱝ ᱢᱮ ᱥᱟᱸᱠᱣᱟ, ᱦᱮᱸᱫᱮ ᱨᱤᱢᱤᱞ ᱛᱟᱯᱟᱠᱤᱡᱚ ᱥᱟᱰᱮ ᱞᱮᱠᱟ ᱛᱟᱞ ᱛᱟᱞᱟᱣ ᱢᱮ ᱰᱤ, ᱰᱟᱦᱟᱨ, ᱥᱟᱦᱟᱨ, ᱱᱟᱜᱟᱨ, ᱵᱤᱨ, ᱵᱩᱨᱩ, ᱫᱚᱨᱭᱟ, ᱥᱟᱢᱩᱫ, ᱞᱚᱞᱚ ᱥᱟᱦᱮᱫ ᱛᱮ ᱜᱩᱨᱞᱟᱹᱣ ᱚᱪᱚᱣᱟᱱ ᱩᱞᱟᱹᱴ ᱠᱟᱪᱷᱟᱲ ᱵᱟᱹᱭᱥᱟᱹᱠᱷ ᱵᱷᱟᱱᱰᱚ, ᱵᱤᱡᱽᱞᱤ ᱦᱩᱰᱩᱨ ᱛᱟᱨᱛᱮ ᱪᱮᱴᱮᱨ ᱧᱩᱨᱩᱜ ᱢᱟ ᱡᱤᱣᱤ ᱥᱮᱸᱜᱮᱞ ᱵᱟᱜᱟᱦᱤ ᱫᱷᱟᱹᱨᱛᱤ ᱨᱮ᱾ ᱚᱱᱟ ᱛᱟᱭᱚᱢ ᱡᱷᱚᱢᱚᱨ ᱡᱟᱹᱲᱤ ᱛᱮ ᱞᱚᱦᱚᱫ ᱵᱚᱨᱟᱢ ᱦᱟᱥᱟ ᱨᱮ ᱪᱷᱩᱲᱭᱟᱹᱣᱟᱞᱟᱝ ᱟᱯᱟᱥᱩᱞᱚᱜ ᱤᱛᱟᱹ᱾ ᱛᱮᱨᱮᱛᱮ ᱥᱮ ᱛᱮᱨᱫᱮᱡ ᱨᱮ ᱦᱟᱹᱨᱭᱟᱹᱲ ᱜᱟᱢᱪᱷᱟ ᱪᱮᱛᱟᱱ ᱜᱟᱞᱟᱝ ᱟᱞᱟᱝ ᱠᱩᱠᱢᱩ ᱨᱮᱭᱟᱜ ᱡᱤᱭᱚᱱ ᱢᱟᱞᱟ᱾ ᱡᱚᱦᱟᱨ᱾ ᱟᱹᱰᱤ ᱟᱹᱰᱤ ᱥᱟᱨᱦᱟᱣ ᱚᱱᱚᱞ ᱦᱮᱢᱵᱨᱚᱢ ᱜᱚᱢᱠᱮ᱾ ᱱᱚᱜᱼᱚᱭ ᱯᱩᱛᱷᱤ ᱱᱟᱜ ᱩᱰᱷᱟᱹᱣᱟ ᱟᱨ ᱢᱤᱫᱴᱟᱝ ᱚᱱᱚᱬᱦᱮ ᱨᱮᱜᱮ ᱵᱚᱱ ᱟᱸᱡᱚᱢ ᱠᱮᱜᱼᱟ ᱱᱩᱱᱟᱹᱜ ᱱᱟᱯᱟᱭ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱱᱟᱦᱟᱜ ᱮᱡᱤᱮᱢ ᱟᱵᱚᱣᱟᱜ ᱢᱤᱴᱤᱝ ᱮᱦᱚᱵᱚᱜ ᱞᱟᱹᱜᱤᱫ᱾ ᱟᱫᱚ ᱚᱱᱟ ᱛᱟᱞᱟ ᱨᱮᱜᱮ ᱥᱩᱡᱚᱞᱟ ᱦᱮᱢᱵᱨᱚᱢ ᱟᱡᱟᱜ ᱚᱱᱚᱬᱦᱮ ᱞᱟᱹᱭ ᱟᱸᱡᱚᱢ ᱟᱵᱚᱱᱟᱭ, ᱟᱨ ᱚᱱᱟ ᱛᱟᱭᱚᱢ ᱛᱟᱭᱚᱢ ᱛᱮᱜᱮ ᱟᱨᱦᱚᱸ ᱢᱤᱱᱚᱛᱤ ᱦᱟᱸᱥᱫᱟ᱾ ᱢᱟ ᱢᱟᱹᱭ, ᱞᱚᱜᱚᱱ ᱫᱷᱟᱨᱟ ᱱᱚᱰᱮ ᱵᱚᱞᱚ ᱦᱚᱪᱚ᱾ ᱱᱤᱛᱚᱜ ᱱᱚᱣᱟ ᱢᱟᱹᱱ ᱢᱟᱹᱪᱤ ᱥᱮᱫ ᱦᱤᱡᱩᱜ ᱞᱟᱹᱜᱤᱫ ᱱᱮᱦᱚᱨ ᱟᱠᱚ ᱠᱟᱱᱟ᱾ ᱱᱚᱣᱟ ᱢᱟᱹᱱ ᱢᱟᱹᱪᱤ ᱥᱮᱫ ᱦᱤᱡᱩᱜ ᱞᱟᱹᱜᱤᱫ ᱱᱮᱦᱚᱨᱚᱜ ᱠᱟᱱᱟ᱾ ᱟᱭᱥᱣᱟ ᱥᱮᱱᱴᱨᱟᱞ ᱠᱚᱢᱤᱴᱤ ᱨᱮᱱ ᱮᱰᱵᱷᱟᱭᱥᱟᱨ ᱢᱟᱱᱚᱛᱟᱱ ᱩᱫᱚᱭᱱᱟᱛᱷ ᱢᱟᱹᱡᱷᱤ ᱜᱚᱢᱠᱮ, ᱢᱟᱱᱚᱛᱟᱱ ᱯᱨᱤᱛᱷᱤᱵᱤ ᱢᱟᱹᱡᱷᱤ ᱜᱚᱢᱠᱮ, ᱢᱟᱱᱚᱛᱟᱱ ᱯᱚᱫᱽᱢᱚᱥᱨᱤ ᱠᱷᱮᱨᱣᱟᱞ ᱥᱚᱨᱮᱱ ᱜᱚᱢᱠᱮ, ᱢᱟᱱᱚᱛᱤᱭᱟᱹ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ, ᱟᱨ ᱚᱱᱟ ᱥᱟᱶᱛᱮ ᱱᱚᱣᱟ ᱢᱟᱹᱱ ᱢᱟᱹᱪᱤ ᱥᱮᱫ ᱨᱟᱠᱟᱵ ᱦᱤᱡᱩᱜ ᱞᱟᱹᱜᱤᱫ ᱱᱮᱦᱚᱨ ᱟᱵᱚᱱ ᱠᱟᱱᱟ ᱵᱷᱟᱭᱤᱥ ᱯᱨᱮᱥᱤᱰᱮᱱᱴ ᱢᱚᱫᱚᱱ ᱢᱳᱦᱚᱱ ᱥᱚᱨᱮᱱ, ᱵᱷᱟᱭᱤᱥ ᱯᱨᱮᱥᱤᱰᱮᱱᱴ ᱯᱤᱛᱟᱢᱵᱚᱨ ᱢᱟᱹᱡᱷᱤ, ᱡᱮᱱᱟᱨᱮᱞ ᱥᱮᱠᱨᱮᱴᱟᱨᱤ ᱨᱚᱵᱤᱱᱫᱨᱚᱱᱟᱛᱷ ᱢᱩᱨᱢᱩ, ᱮᱥᱤᱥᱴᱮᱱᱴ ᱡᱮᱱᱟᱨᱮᱞ ᱥᱮᱠᱨᱮᱴᱟᱨᱤ ᱢᱟᱱᱥᱤᱝ ᱢᱟᱹᱡᱷᱤ, ᱮᱥᱤᱥᱴᱮᱱᱴ ᱡᱮᱱᱟᱨᱮᱞ ᱥᱮᱠᱨᱮᱴᱟᱨᱤ ᱨᱟᱢᱪᱚᱸᱫᱽᱨᱚ ᱴᱩᱰᱩ, ᱞᱟᱭᱵᱨᱮᱨᱤ ᱥᱮᱠᱨᱮᱴᱟᱨᱤ ᱥᱚᱯᱱᱟ ᱦᱮᱢᱵᱨᱚᱢ, ᱴᱨᱮᱡᱟᱨᱟᱨ ᱢᱳᱦᱚᱱ ᱪᱚᱸᱫᱽᱨᱚ ᱵᱟᱥᱠᱮ, ᱮᱥᱤᱥᱴᱮᱱᱴ ᱴᱨᱮᱡᱟᱨᱟᱨ ᱚᱧᱡᱚᱞᱤ ᱠᱤᱥᱠᱩ, ᱜᱚᱵᱷᱚᱨᱱᱤᱝ ᱵᱚᱰᱤ ᱢᱮᱢᱵᱟᱨ ᱥᱨᱤᱠᱟᱱᱛ ᱥᱚᱨᱮᱱ, ᱨᱟᱱᱤ ᱢᱩᱨᱢᱩ, ᱢᱟᱜᱟᱛ ᱢᱩᱨᱢᱩ, ᱪᱚᱸᱫᱽᱨᱚ ᱢᱳᱦᱚᱱ ᱠᱤᱥᱠᱩ, ᱵᱷᱤᱢ ᱪᱚᱸᱫᱽᱨᱚ ᱢᱟᱨᱰᱤ, ᱢᱟᱜᱟᱛ ᱢᱩᱨᱢᱩ ᱡᱩᱱᱤᱭᱚᱨ᱾ ᱫᱚ ᱚᱱᱚᱬᱦᱮ᱾ ᱦᱮᱞᱳ᱾ ᱦᱮᱞᱳ᱾ ᱱᱚᱰᱮ ᱦᱮᱡ ᱥᱮᱴᱮᱨ ᱟᱠᱟᱱ ᱥᱟᱱᱟᱢ ᱠᱚᱜᱮ ᱤᱧᱟᱹᱜ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱦᱟᱥᱟ ᱨᱮᱭᱟᱜ ᱜᱚᱱᱚᱝ᱾ ᱦᱟᱥᱟ ᱨᱮᱭᱟᱜ ᱜᱚᱱᱚᱝ᱾ ᱥᱟᱭ ᱥᱟᱭ ᱥᱮᱨᱢᱟ ᱞᱟᱦᱟ ᱠᱷᱚᱱ ᱥᱤᱨᱡᱟᱹᱣ ᱟᱠᱟᱱ ᱫᱷᱟᱹᱨᱛᱤ ᱯᱩᱨᱤ, ᱫᱷᱟᱹᱨᱛᱤ ᱦᱟᱥᱟ ᱨᱮᱜᱮ ᱡᱤᱭᱟᱹᱲ ᱢᱮᱱᱟᱜ ᱢᱟᱹᱱᱢᱤ ᱠᱚᱣᱟᱜ ᱡᱤᱭᱚᱱ ᱱᱟᱹᱲᱤ᱾ ᱦᱟᱹᱨᱭᱟᱹᱲ ᱨᱤᱞᱟᱹᱢᱟᱞᱟ ᱫᱷᱩᱲᱤ ᱫᱷᱟᱹᱨᱛᱤ ᱦᱟᱥᱟ ᱨᱮᱱᱟᱜ ᱢᱤᱫ ᱟᱠᱷᱲᱟ, ᱟᱠᱷᱲᱟ ᱪᱮᱛᱟᱱ ᱡᱤᱵᱽ ᱡᱤᱭᱟᱹᱞᱤ, ᱪᱮᱬᱮ ᱪᱩᱯᱲᱤ ᱢᱟᱹᱱᱢᱤᱭᱟᱜ ᱟᱥᱨᱟ᱾ ᱦᱟᱥᱟ ᱟᱵᱚᱨᱮᱱ ᱫᱤᱥᱚᱢ ᱟᱭᱳ, ᱦᱤᱨᱟ ᱢᱟᱱᱤᱠ ᱠᱷᱚᱱ ᱦᱚᱸ ᱫᱟᱹᱢᱤ᱾ ᱦᱟᱥᱟ ᱨᱮᱱᱟᱜ ᱜᱚᱱᱚᱝ ᱠᱟᱱ ᱛᱤᱱᱟᱹᱜ, ᱱᱚᱣᱟ ᱦᱤᱥᱟᱹᱵ ᱫᱚᱦᱚ ᱜᱮᱛᱚ ᱟᱵᱚᱣᱟᱜ ᱠᱟᱹᱢᱤ᱾ ᱵᱟᱹᱫᱽ ᱦᱟᱥᱟ ᱨᱮᱱᱟᱜ ᱜᱚᱱᱚᱝ ᱪᱟᱹᱥᱤ ᱠᱚᱣᱟᱜ ᱩᱫᱽᱜᱟᱹᱨ ᱫᱟᱜ, ᱫᱷᱟᱹᱨᱛᱤ ᱦᱟᱥᱟ ᱨᱮᱱᱟᱜ ᱜᱚᱱᱚᱝ ᱡᱚᱣᱟᱱ ᱠᱚᱣᱟᱜ ᱢᱟᱭᱟᱢ ᱫᱟᱜ᱾ ᱩᱥᱩᱞ ᱠᱟᱴᱟ ᱛᱟᱨᱛᱮ ᱦᱟᱥᱟ ᱫᱷᱩᱲᱤ ᱦᱩᱭᱮᱱᱟ ᱟᱭᱢᱟ ᱫᱤᱥᱚᱢ ᱨᱮ ᱵᱷᱟᱜᱽ᱾ ᱚᱱᱟ ᱠᱟᱴᱟ ᱛᱟᱨ ᱠᱚᱨᱮ ᱥᱚᱦᱤᱫ ᱠᱚᱣᱟᱜ ᱞᱟᱴᱷᱟ ᱢᱮᱱᱟᱜᱼᱟ ᱞᱚᱞᱚ ᱢᱟᱭᱟᱢ ᱫᱟᱜ᱾ ᱵᱷᱤᱛ ᱵᱷᱤᱴᱟ ᱦᱟᱥᱟ ᱡᱚᱢᱤ ᱠᱤᱨᱤᱧ ᱡᱚᱠᱷᱟᱭᱮᱢ ᱵᱟᱭᱱᱟ, ᱠᱩᱢᱟᱹᱝ ᱚᱲᱟᱜ ᱟᱹᱭᱫᱟᱹᱨ ᱞᱟᱹᱜᱤᱫ ᱥᱚᱨᱠᱟᱨ ᱚᱲᱟᱜ ᱨᱮ ᱮᱢᱚᱜ ᱠᱟᱱᱮᱢ ᱠᱷᱟᱡᱽᱱᱟ᱾ ᱟᱥᱟᱲ ᱥᱟᱱ ᱵᱚᱸᱜᱟ ᱦᱟᱥᱟ ᱨᱚᱦᱚᱭ ᱠᱟᱛᱮ ᱢᱩᱨᱟᱹᱭ ᱯᱟᱨᱦᱟᱹᱭ ᱛᱚᱞᱟᱵᱚᱱ᱾ ᱥᱮᱨᱢᱟ ᱨᱮᱱᱟᱜ ᱯᱳᱭᱞᱳ ᱢᱟᱜᱽ ᱯᱚᱨᱚᱵᱟᱵᱚᱱ ᱨᱟᱹᱥᱠᱟᱹ ᱥᱟᱞᱟᱜ ᱫᱟᱨᱟᱢᱟ᱾ ᱦᱟᱥᱟ ᱞᱟᱹᱜᱤᱫ ᱵᱚᱠᱚ ᱵᱚᱭᱦᱟ ᱛᱟᱯᱟᱢ ᱠᱷᱟᱹᱯᱟᱹᱨᱤ ᱟᱲᱟᱼᱟᱲᱤ ᱠᱷᱩᱱᱟ ᱠᱷᱩᱱᱤ ᱠᱳᱨᱴ ᱠᱟᱪᱷᱟᱨᱤ ᱪᱟᱞᱟᱜ ᱛᱤᱱᱟᱹᱜ ᱨᱟᱜ ᱡᱟᱹᱲᱤ᱾ ᱦᱟᱥᱟ ᱵᱟᱧᱪᱟᱣ ᱨᱮᱭᱟᱜ ᱟᱥᱟ ᱢᱮᱱᱟᱜ ᱱᱟᱱᱟ ᱦᱩᱱᱟᱹᱨ ᱵᱤᱨ ᱫᱟᱨᱮ᱾ ᱥᱟᱹᱨᱫᱤ ᱥᱤᱛᱩᱝ ᱩᱢᱩᱞ ᱮᱢᱟᱢ ᱛᱤᱸᱜᱩ ᱢᱮᱱᱟᱜ ᱪᱟᱛᱚᱢ ᱞᱮᱠᱟ ᱫᱷᱟᱨᱮ ᱫᱷᱟᱨᱮ᱾ ᱦᱟᱥᱟ ᱫᱷᱩᱲᱤ ᱢᱟ ᱫᱚ ᱥᱟᱡᱟᱜᱼᱟ ᱡᱟᱸᱜᱟ ᱛᱷᱚᱠᱟ ᱨᱮ ᱟᱞᱛᱟ ᱞᱮᱠᱟ᱾ ᱟᱨᱟᱜ ᱦᱟᱥᱟ ᱛᱮ ᱡᱮᱨᱮᱲ ᱠᱷᱟᱱᱮᱢ ᱚᱲᱟᱜ ᱫᱩᱣᱟᱹᱨ ᱨᱮ ᱥᱚᱵᱷᱟᱭ ᱥᱚᱨᱚᱜ ᱞᱮᱠᱟ᱾ ᱯᱟᱹᱦᱤᱞ ᱢᱟᱹᱱᱢᱤ ᱯᱤᱴᱷᱟᱹ ᱞᱟᱹᱜᱤᱫ ᱛᱮᱭᱟᱨ ᱛᱟᱦᱮᱸᱫ ᱠᱚ ᱦᱟᱥᱟ ᱨᱮᱱᱟᱜ ᱪᱮᱞᱟᱝ, ᱩᱥᱩᱞ ᱯᱤᱸᱰᱟᱹ ᱠᱟᱯ, ᱦᱟᱥᱟ ᱨᱮᱱᱟᱜ ᱴᱩᱠᱩᱡ, ᱚᱱᱟ ᱴᱩᱠᱩᱡ ᱨᱮ ᱪᱟᱣᱞᱮ ᱛᱟᱦᱮᱸᱫ ᱠᱚ ᱵᱟᱥᱟ᱾ ᱡᱷᱤᱞᱡᱷᱤᱞᱤ ᱵᱮᱜᱽ, ᱫᱟᱨᱮ ᱜᱟᱹᱪᱷᱤ ᱢᱟᱜ, ᱵᱤᱥ ᱥᱟᱨ ᱠᱷᱟᱹᱛᱤᱨ ᱵᱟᱹᱲᱤᱡᱚᱜ ᱠᱟᱱ ᱦᱟᱥᱟ, ᱠᱟᱜᱚᱡᱽ ᱟᱨ ᱥᱟᱠᱟᱢ ᱫᱮᱵᱚᱱ ᱵᱮᱣᱦᱟᱨ, ᱱᱚᱣᱟ ᱛᱮ ᱵᱟᱝ ᱠᱷᱚᱨᱚᱪᱚᱜ ᱢᱤᱫ ᱤᱥᱤ ᱯᱩᱭᱥᱟ᱾ ᱩᱭᱦᱟᱹᱨ ᱯᱮ ᱥᱟᱱᱟᱢ ᱦᱟᱥᱟ ᱨᱮᱱᱟᱜ ᱜᱚᱱᱚᱝ, ᱦᱟᱥᱟ ᱟᱵᱚᱣᱟᱜ ᱫᱟᱲᱮ ᱛᱟᱵᱚᱱ᱾ ᱵᱤᱨ ᱫᱟᱨᱮ ᱠᱚ ᱨᱚᱦᱚᱭ ᱠᱟᱛᱮ ᱦᱟᱥᱟ ᱫᱮᱞᱟ ᱵᱚᱱ ᱠᱚᱨᱟᱣ ᱡᱚᱛᱚᱱ᱾ ᱟᱹᱰᱤ ᱥᱮᱫᱟᱭ ᱦᱟᱯᱲᱟᱢ ᱠᱚᱣᱟᱜ ᱠᱟᱛᱷᱟ ᱨᱮᱜᱮ ᱢᱮᱱᱟᱜᱼᱟ, ᱦᱚᱭ ᱡᱤᱣᱤ ᱦᱟᱥᱟ ᱦᱚᱲᱢᱚ ᱦᱟᱥᱟ ᱨᱮᱜᱮ ᱢᱮᱥᱟᱜᱼᱟ᱾ ᱡᱚᱦᱟᱨ᱾ ᱟᱹᱰᱤ ᱟᱹᱰᱤ ᱥᱟᱨᱦᱟᱣ ᱥᱩᱡᱚᱞᱟ ᱦᱮᱢᱵᱨᱚᱢ ᱢᱟᱹᱭ᱾ ᱟᱡᱟᱜ ᱡᱟᱦᱟᱸ ᱚᱱᱚᱬᱦᱮ ᱦᱟᱥᱟ ᱵᱚᱱ ᱟᱸᱡᱚᱢ ᱠᱮᱜᱼᱟ, ᱟᱹᱰᱤ ᱱᱟᱯᱟᱭ ᱜᱟᱜ ᱟᱠᱟᱫ, ᱜᱟᱵᱟᱱ ᱟᱠᱟᱫ ᱟᱡᱟᱜ ᱚᱱᱛᱚᱨ ᱨᱮᱱᱟᱜ ᱠᱟᱛᱷᱟᱭ ᱞᱟᱹᱭ ᱥᱚᱫᱚᱨᱟᱫ ᱵᱚᱱᱟ᱾ ᱤᱱᱟᱹ ᱛᱟᱭᱚᱢ ᱫᱮᱞᱟ ᱦᱟᱭ ᱠᱟᱹᱱᱟᱹᱧ ᱢᱤᱱᱚᱛᱤ ᱦᱟᱸᱥᱫᱟ᱾ ᱱᱤᱛᱚᱜ ᱫᱚ ᱯᱮᱲᱟ ᱠᱚᱠᱚ ᱦᱮᱡ ᱥᱮᱴᱮᱨ ᱟᱠᱟᱱ ᱛᱟᱵᱚᱱᱟ, ᱢᱟᱹᱱ ᱢᱟᱹᱪᱤ ᱠᱚ ᱦᱟᱢᱮᱴ ᱡᱩᱛ ᱜᱚᱫ ᱟᱠᱟᱫ ᱛᱟᱵᱚᱱᱟ᱾ ᱟᱫᱚ ᱩᱱᱠᱩ ᱯᱮᱲᱟ ᱵᱚᱱ ᱫᱟᱨᱟᱢ ᱠᱚ ᱛᱟᱵᱚᱱᱟ ᱡᱚᱛᱚ ᱦᱚᱲ ᱢᱤᱫᱴᱟᱝ ᱛᱮ᱾ ᱟᱫᱚ ᱧᱩᱛᱩᱢ ᱵᱟᱝ ᱩᱪᱷᱟᱹᱱ ᱠᱟᱛᱮ ᱜᱮ ᱯᱮᱲᱟ ᱫᱟᱨᱟᱢ ᱦᱩᱭᱩᱜ ᱠᱟᱱᱟ᱾ ᱱᱤᱛᱚᱜ ᱵᱚᱱ ᱫᱟᱨᱟᱢᱮ ᱠᱟᱱᱟ ᱟᱭᱥᱟ ᱥᱮᱱᱴᱨᱟᱞ ᱠᱚᱢᱤᱴᱤ ᱨᱮᱱ ᱮᱰᱵᱷᱟᱭᱥᱟᱨ ᱦᱟᱸᱥᱫᱟ ᱜᱚᱢᱠᱮ᱾ ᱤᱱᱟᱹ ᱥᱟᱶᱛᱮ ᱢᱤᱫ ᱢᱤᱫ ᱛᱮᱵᱚᱱ ᱫᱟᱨᱟᱢ ᱤᱫᱤ ᱠᱚᱣᱟ ᱟᱨ ᱢᱤᱫᱴᱮᱱ ᱚᱱᱚᱬᱦᱮ᱾ ᱱᱚᱰᱮ ᱦᱮᱡ ᱥᱮᱴᱮᱨ ᱟᱠᱟᱱ ᱥᱟᱱᱟᱢ ᱢᱟᱱᱚᱛ ᱜᱚᱢᱠᱮ ᱠᱚ, ᱤᱧ ᱯᱟᱦᱴᱟ ᱥᱮᱫ ᱠᱷᱚᱱ ᱜᱚᱰ ᱡᱚᱦᱟᱨ᱾ ᱤᱧᱟᱹᱜ ᱚᱞ ᱫᱚ ᱦᱩᱭᱩᱜ ᱠᱟᱱᱟ ᱚᱞᱚᱜ᱾ ᱥᱮᱛᱟᱜ ᱨᱮ ᱵᱮᱨᱮᱫ ᱠᱟᱛᱮ, ᱫᱟᱹᱛᱟᱹᱱᱤ ᱯᱷᱟᱨᱪᱟ ᱠᱟᱛᱮ, ᱚᱞᱚᱜ ᱵᱟᱹᱵᱩ ᱥᱮᱬᱟᱭ ᱢᱮᱥᱮ, ᱯᱟᱲᱦᱟᱜ ᱵᱟᱹᱵᱩ ᱪᱮᱫ ᱢᱮ, ᱦᱩᱞᱤᱭᱟᱹ ᱫᱚ ᱟᱞᱚᱢ ᱦᱩᱭᱩᱜ, ᱵᱟᱝᱠᱷᱟᱱ ᱟᱜᱟᱢ ᱫᱤᱱ ᱫᱚ ᱧᱩᱛᱟᱹᱛ ᱦᱩᱭᱩᱜ᱾ ᱢᱚᱱᱮ ᱠᱮᱴᱮᱡ ᱠᱟᱛᱮ, ᱢᱚᱱ ᱚᱱᱛᱚᱨ ᱩᱡᱟᱹᱲ ᱠᱟᱛᱮ, ᱟᱹᱠᱤᱞ ᱜᱮᱭᱟᱱ ᱟᱨᱡᱟᱣ ᱢᱮ, ᱢᱟᱨᱥᱟᱞ ᱵᱟᱹᱛᱤ ᱡᱮᱨᱮᱫ ᱢᱮ, ᱥᱟᱶᱛᱟ ᱨᱮ ᱱᱟᱯᱟᱭ ᱛᱟᱦᱮᱱ ᱫᱤᱥᱟᱹᱭ ᱩᱫᱩᱜ ᱟᱢ, ᱵᱩᱜᱤ ᱵᱟᱹᱲᱤᱡ ᱰᱟᱦᱟᱨᱮ ᱩᱫᱩᱜ ᱟᱢ᱾ ᱚᱞᱚᱜ ᱵᱮᱜᱚᱨ ᱫᱚᱨᱮ ᱚᱠᱟ ᱜᱮ ᱵᱟᱝ ᱦᱩᱭᱩᱜ, ᱵᱟᱝᱠᱷᱟᱱ ᱞᱮᱞᱦᱟ ᱜᱮᱢ ᱦᱩᱭᱩᱜ᱾ ᱚᱛ ᱦᱟᱥᱟ ᱫᱤᱠᱩ ᱮᱲᱮ ᱢᱮᱭᱟ, ᱪᱮᱫ ᱦᱚᱸ ᱵᱟᱢ ᱪᱤᱠᱟᱹ ᱫᱟᱲᱮᱭᱟᱜ᱾ ᱚᱞᱚᱜ ᱵᱟᱹᱵᱩ ᱥᱮᱬᱟᱭ ᱢᱮᱥᱮ, ᱯᱟᱲᱦᱟᱜ ᱵᱟᱹᱵᱩ ᱪᱮᱫ ᱢᱮᱥᱮ, ᱵᱩᱫᱷᱤ ᱫᱤᱥᱟᱹ ᱡᱚᱜᱟᱣ ᱢᱮ, ᱥᱟᱱᱛᱟᱲ ᱥᱟᱶᱛᱟ ᱡᱤᱭᱟᱹᱲ ᱢᱮ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱹᱭ ᱢᱤᱱᱚᱛᱤ ᱦᱟᱸᱥᱫᱟ᱾ ᱟᱨ ᱱᱤᱛᱚᱜ ᱫᱚ ᱢᱟᱹᱱ ᱢᱟᱹᱪᱤ ᱨᱮ ᱫᱩᱲᱩᱵ ᱟᱠᱟᱱ ᱟᱵᱚᱨᱤᱱ ᱥᱟᱱᱟᱢ ᱜᱚᱢᱠᱮ ᱠᱚ, ᱟᱫᱚ ᱱᱚᱰᱮ ᱢᱟᱹᱱ ᱥᱟᱨᱦᱟᱣ ᱪᱟᱞ ᱦᱩᱭᱩᱜ ᱠᱟᱱᱟ᱾ ᱟᱨ ᱱᱚᱣᱟ ᱯᱨᱳᱜᱨᱟᱢ ᱱᱤᱛᱚᱜ ᱦᱩᱭᱩᱜᱼᱟ, ᱟᱨ ᱢᱤᱫ ᱰᱚᱸᱰᱮᱠ ᱠᱷᱟᱱ ᱜᱮ ᱱᱟᱦᱟᱜ ᱟᱨᱦᱚᱸ ᱚᱱᱚᱬᱦᱮ ᱟᱠᱷᱲᱟ ᱫᱚᱲᱦᱟ ᱵᱚᱱ ᱛᱚᱸᱜᱮ ᱫᱚᱦᱚᱭᱟ᱾ ᱚᱱᱚᱬᱦᱮ ᱟᱠᱷᱲᱟ ᱫᱚ ᱞᱮᱛᱟᱲ ᱟᱠᱟ ᱜᱮ ᱢᱮᱱᱟᱜᱼᱟ, ᱚᱱᱟ ᱫᱚ ᱱᱟᱦᱟᱜ ᱟᱹᱣᱨᱤ ᱠᱮᱪᱮᱫᱚᱜ ᱛᱟᱵᱚᱱᱟ᱾ ᱟᱨ ᱡᱟᱦᱟᱸ ᱛᱤᱱᱟᱹᱜ ᱜᱮ ᱧᱩᱛᱩᱢ ᱠᱚ ᱢᱮᱱᱟᱜ ᱛᱟᱵᱚᱱᱟ, ᱟᱵᱚ ᱟᱵᱚᱣᱟᱜ ᱧᱩᱛᱩᱢ ᱵᱚᱱ ᱮᱢ ᱟᱠᱟᱫ ᱫᱚ, ᱡᱚᱛᱚ ᱦᱚᱲ ᱜᱮ ᱥᱟᱯᱲᱟᱣ ᱨᱮᱵᱚᱱ ᱛᱟᱦᱮᱱᱟ᱾ ᱱᱚᱣᱟ ᱟᱠᱷᱲᱟ ᱢᱤᱫ ᱰᱚᱸᱰᱮᱠ ᱦᱩᱭ ᱛᱟᱭᱚᱢ ᱟᱨᱦᱚᱸ ᱫᱚᱦᱲᱟ ᱚᱱᱚᱬᱦᱮ ᱟᱠᱷᱲᱟ ᱛᱟᱵᱚᱱ ᱛᱚᱸᱜᱮ ᱪᱟᱞᱟᱜᱼᱟ᱾ ᱱᱤᱛᱚᱜ ᱫᱚᱵᱚᱱ ᱟᱛᱟᱝ ᱫᱟᱨᱟᱢᱮ ᱠᱟᱱᱟ ᱟᱭᱥᱟ ᱯᱨᱮᱥᱤᱰᱮᱱᱴ ᱢᱟᱱᱚᱛᱟᱱ ᱞᱚᱠᱷᱢᱚᱱ ᱠᱤᱥᱠᱩ ᱜᱚᱢᱠᱮ᱾ ᱱᱚᱰᱮ ᱦᱤᱡᱩᱜ ᱞᱟᱹᱜᱤᱫ ᱛᱮ ᱟᱨᱫᱟᱥ ᱦᱩᱭᱩᱜ ᱠᱟᱱᱟ ᱡᱮᱱᱟᱨᱮᱞ ᱥᱮᱠᱨᱮᱴᱟᱨᱤ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱟᱭᱥᱟ ᱥᱮᱱᱴᱨᱟᱞ ᱠᱚᱢᱤᱴᱤ ᱡᱮᱱᱟᱨᱮᱞ ᱥᱮᱠᱨᱮᱴᱟᱨᱤ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱨᱚᱵᱤᱱᱫᱨᱚᱱᱟᱛᱷ ᱢᱩᱨᱢᱩ ᱜᱚᱢᱠᱮ, ᱟᱭᱥᱟ ᱡᱮᱱᱟᱨᱮᱞ ᱥᱮᱠᱨᱮᱴᱟᱨᱤ, ᱚᱱᱟ ᱥᱟᱶᱛᱮ ᱱᱚᱰᱮ ᱵᱷᱤᱢᱪᱚᱸᱫᱽᱨᱚ ᱥᱚᱨᱮᱱ ᱜᱚᱢᱠᱮ, ᱢᱟᱜᱟᱛ ᱢᱩᱨᱢᱩ ᱡᱩᱱᱤᱭᱟᱨ, ᱥᱟᱱᱟᱢ ᱠᱚᱜᱮ ᱱᱚᱣᱟ ᱢᱟᱹᱱ ᱢᱟᱹᱪᱤ ᱥᱮᱫ ᱵᱚᱱ ᱦᱤᱡᱩᱜᱼᱟ᱾ ᱢᱟᱜᱟᱛ ᱢᱩᱨᱢᱩ ᱥᱤᱱᱤᱭᱟᱨ, ᱱᱚᱰᱮ ᱥᱟᱱᱟᱢ ᱮᱠᱡᱤᱠᱤᱭᱩᱴᱤᱵᱷ ᱠᱚᱢᱤᱴᱤ ᱢᱮᱢᱵᱟᱨ ᱱᱚᱣᱟ ᱮᱡᱤᱮᱢ ᱨᱮ ᱦᱤᱡᱩᱜ ᱞᱟᱹᱜᱤᱫ ᱱᱮᱦᱚᱨ ᱟᱵᱚᱱ ᱠᱟᱱᱟ᱾ ᱱᱚᱣᱟ ᱚᱱᱚᱬᱦᱮ ᱟᱠᱷᱲᱟ ᱛᱟᱞᱟ ᱨᱮᱜᱮ ᱮᱡᱤᱮᱢ ᱦᱚᱸ ᱟᱠᱟᱱ ᱦᱩᱭ ᱥᱟᱹᱛᱚᱜᱼᱟ ᱟᱨ ᱚᱱᱚᱬᱦᱮ ᱟᱠᱷᱲᱟ ᱞᱮᱛᱟᱲ ᱪᱟᱞᱟᱜᱼᱟ᱾ ᱢᱮᱱᱠᱷᱟᱱ ᱥᱟᱱᱟᱢ ᱨᱟᱹᱥᱤᱭᱟᱹ ᱠᱚ ᱟᱵᱚᱣᱟᱜ ᱢᱟᱹᱱ ᱢᱟᱹᱪᱤ ᱨᱮᱵᱚᱱ ᱫᱩᱲᱩᱵ ᱢᱟ᱾ ᱟᱭᱥᱣᱟ ᱥᱮᱱᱴᱨᱟᱞ ᱮᱠᱡᱤᱠᱤᱭᱩᱴᱤᱵᱷ ᱵᱚᱰᱤ ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ ᱮᱡᱤᱮᱢ ᱟᱠᱷᱲᱟ ᱨᱮ ᱦᱤᱡᱩᱜ ᱞᱟᱹᱜᱤᱫ ᱟᱨᱫᱟᱥ ᱦᱩᱭᱩᱜ ᱠᱟᱱᱟ᱾ Government body member, central executive body ᱨᱮᱱ ᱢᱟᱱᱚᱛᱤᱭᱟᱹ ᱨᱟᱱᱤ ᱢᱩᱨᱢᱩ, ᱢᱟᱱᱚᱛᱟᱱ ᱢᱟᱜᱟᱛ ᱢᱩᱨᱢᱩ, ᱢᱟᱱᱚᱛᱟᱱ ᱵᱷᱤᱢᱪᱚᱸᱫᱽᱨᱚ ᱢᱟᱱᱰᱤ, ᱥᱟᱶᱛᱮ ᱮᱰᱵᱷᱟᱭᱡᱟᱨ ᱵᱳᱨᱰ ᱨᱮᱱ ᱤᱭᱩ.ᱮᱱ. ᱢᱟᱹᱡᱷᱤ, ᱢᱟᱱᱚᱛᱟᱱ ᱯᱨᱤᱛᱷᱤᱵᱤ ᱢᱟᱹᱡᱷᱤ, ᱥᱟᱶᱛᱮ ᱢᱟᱱᱚᱛᱤᱭᱟᱹ ᱰᱚᱠᱴᱚᱨ ᱫᱚᱭᱢᱚᱱᱛᱤ ᱵᱮᱥᱨᱟ᱾ ᱱᱤᱛᱚᱜ ᱫᱚᱵᱚᱱ ᱫᱟᱨᱟᱢᱮᱭᱟ ᱟᱭᱥᱣᱟ ᱥᱮᱱᱴᱨᱟᱞ ᱮᱠᱡᱤᱠᱤᱭᱩᱴᱤᱵᱷ ᱵᱚᱰᱤ ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱱᱚᱣᱟ ᱟᱠᱷᱲᱟ ᱮᱛᱚᱦᱚᱵ ᱢᱟᱲᱟᱝ ᱨᱮ ᱢᱤᱫᱴᱟᱝ ᱯᱚᱛᱚᱵ ᱵᱚᱱ ᱩᱰᱷᱟᱹᱣᱟ᱾ ᱢᱟᱱᱚᱛᱟᱱ ᱠᱷᱮᱨᱣᱟᱞ ᱥᱚᱨᱮᱱ ᱜᱚᱢᱠᱮ, ᱮᱠᱡᱤᱠᱤᱭᱩᱴᱤᱵᱷ ᱠᱚᱢᱤᱴᱤ ᱨᱮᱱ ᱮᱰᱵᱷᱟᱭᱥᱟᱨ, ᱱᱚᱣᱟ ᱢᱟᱹᱱ ᱢᱟᱹᱪᱤ ᱥᱮᱫ ᱦᱤᱡᱩᱜ ᱞᱟᱹᱜᱤᱫ ᱱᱮᱦᱚᱨ ᱠᱟᱱᱟ᱾ ᱢᱟᱱᱚᱛᱟᱱ ᱠᱷᱮᱨᱣᱟᱞ ᱥᱚᱨᱮᱱ ᱜᱚᱢᱠᱮ, ᱚᱱᱟ ᱥᱟᱶᱛᱮ ᱦᱤᱡᱩᱜ ᱞᱟᱹᱜᱤᱫ ᱱᱮᱦᱚᱨ ᱠᱟᱱᱟ ᱢᱟᱱᱚᱛᱤ ᱫᱚᱢᱚᱭᱚᱱᱛᱤ ᱵᱮᱥᱨᱟ᱾ ᱮᱡᱤᱮᱢ ᱟᱠᱷᱲᱟ ᱢᱟᱲᱟᱝ ᱨᱮ ᱢᱤᱫᱴᱟᱝ ᱯᱚᱛᱚᱵ ᱩᱰᱷᱟᱹᱜ ᱠᱟᱱᱟ, ᱠᱟᱢᱥᱟᱣ ᱤᱭᱟᱹᱧ ᱟᱨᱟᱜ ᱥᱟᱫᱚᱢ, ᱯᱳᱭᱮᱴᱨᱤ, ᱚᱞ ᱟᱠᱟᱫᱟᱭ ᱚᱱᱚᱞ ᱦᱮᱢᱵᱨᱚᱢ᱾ ᱱᱚᱣᱟ ᱯᱚᱛᱚᱵ ᱫᱚᱭ ᱩᱰᱷᱟᱹᱣᱟ ᱢᱟᱱᱚᱛᱟᱱ ᱟᱭᱥᱟ ᱨᱮᱱ ᱯᱷᱟᱣᱩᱱᱰᱟᱨ ᱜᱚᱢᱠᱮ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ᱾ ᱠᱟᱢᱥᱟᱣ ᱤᱭᱟᱹᱧ ᱟᱨᱟᱜ ᱥᱟᱫᱚᱢ, ᱯᱳᱭᱮᱴᱨᱤ, ᱚᱱᱚᱞᱤᱭᱟᱹ ᱚᱱᱚᱞ ᱦᱮᱢᱵᱨᱚᱢ ᱱᱚᱰᱮ ᱦᱤᱡᱩᱜ ᱞᱟᱹᱜᱤᱫ ᱟᱨᱫᱟᱥ ᱦᱩᱭᱩᱜ ᱠᱟᱱᱟ᱾ ᱚᱱᱚᱞᱤᱭᱟᱹ ᱚᱱᱚᱞ ᱦᱮᱢᱵᱨᱚᱢ ᱯᱚᱛᱚᱵ ᱩᱰᱷᱟᱹᱣ ᱟᱠᱷᱲᱟ ᱨᱮ ᱦᱤᱡᱩᱜ ᱞᱟᱹᱜᱤᱫ ᱟᱨᱫᱟᱥ ᱦᱩᱭᱩᱜ ᱠᱟᱱᱟ᱾ ᱱᱤᱛᱚᱜ ᱫᱚ ᱮᱡᱤᱮᱢ ᱟᱭᱥᱟ ᱥᱮᱱᱴᱨᱟᱞ ᱠᱚᱢᱤᱴᱤ᱾ ᱚᱱᱟ ᱥᱟᱶ ᱥᱟᱶᱛᱮ ᱱᱚᱣᱟ ᱮᱡᱤᱮᱢ ᱨᱮᱫᱚ ᱟᱵᱚ ᱡᱟᱦᱟᱸ ᱛᱤᱱᱟᱹᱜ ᱞᱟᱭᱤᱯᱷ ᱢᱮᱢᱵᱟᱨ ᱢᱮᱱᱟᱜ ᱵᱚᱱᱟ, ᱥᱟᱱᱟᱢ ᱠᱚᱜᱮ ᱱᱚᱣᱟ ᱟᱠᱷᱲᱟ ᱨᱮ ᱟᱵᱚᱣᱟᱜ ᱠᱟᱛᱷᱟ ᱵᱚᱱ ᱨᱚᱲ ᱫᱟᱲᱮᱭᱟᱜᱼᱟ, ᱫᱤᱥ ᱦᱩᱫᱤᱥ ᱵᱚᱱ ᱪᱟᱞ ᱫᱟᱲᱮᱭᱟᱜᱼᱟ᱾ ᱵᱩᱜᱤ ᱵᱟᱹᱲᱤᱡ ᱞᱟᱹᱭ ᱨᱮᱱᱟᱜ ᱫᱟᱣ ᱢᱮᱱᱟᱜ ᱛᱟᱵᱚᱱᱟ᱾ ᱢᱟ ᱮᱱᱠᱷᱟᱱ ᱢᱟᱹᱱ ᱢᱟᱹᱪᱤ ᱨᱮ ᱫᱩᱲᱩᱵ ᱟᱠᱟᱱ ᱮᱠᱡᱤᱠᱤᱭᱩᱴᱤᱵᱷ ᱠᱚᱢᱤᱴᱤ ᱥᱟᱶ ᱥᱟᱶᱛᱮ ᱥᱟᱱᱟᱢ ᱞᱟᱭᱤᱯᱷ ᱢᱮᱢᱵᱟᱨ ᱠᱚ, ᱥᱟᱱᱟᱢ ᱠᱚᱜᱮ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧᱟᱜ ᱱᱚᱣᱟ ᱮᱡᱤᱮᱢ ᱨᱮ ᱯᱳᱭᱞᱳ ᱨᱤᱧ ᱫᱮᱞᱟᱭ ᱠᱟᱱᱟ ᱢᱟᱱᱚᱛᱟᱱ ᱟᱪᱪᱷᱟ, ᱯᱳᱭᱞᱳ ᱨᱮᱜᱮ ᱟᱜᱮ ᱠᱟᱹᱴᱤᱡ ᱩᱱᱩᱭᱦᱟᱹᱨ ᱟᱠᱷᱲᱟ, ᱚᱱᱟ ᱩᱱᱩᱭᱦᱟᱹᱨ ᱟᱠᱷᱲᱟ ᱛᱟᱭᱚᱢ ᱜᱮ ᱟᱵᱚᱣᱟᱜ ᱜᱟᱞᱢᱟᱨᱟᱣ ᱮᱦᱚᱵᱚᱜᱼᱟ᱾ ᱱᱤᱛ ᱫᱷᱟᱹᱵᱤᱡ ᱟᱵᱚᱨᱮᱱ ᱡᱟᱦᱟᱸ ᱛᱤᱱᱟᱹᱜ ᱚᱱᱚᱞᱤᱭᱟᱹ ᱠᱚ ᱚᱞ ᱵᱤᱞ ᱥᱟᱶ ᱠᱚ ᱡᱚᱯᱲᱟᱣ ᱟᱠᱟᱱᱟ ᱟᱨ ᱟᱠᱚᱣᱟᱜ ᱱᱟᱯᱟᱭ ᱱᱟᱯᱟᱭ ᱜᱟᱵᱟᱱ ᱛᱟᱞᱟᱛᱮ, ᱟᱠᱚᱣᱟᱜ ᱠᱟᱹᱢᱤ ᱦᱚᱨᱟ ᱛᱟᱞᱟᱛᱮ ᱱᱚᱣᱟ ᱫᱷᱩᱲᱤ ᱫᱷᱟᱹᱨᱛᱤ ᱠᱷᱚᱱᱟᱜ ᱵᱤᱫᱟᱹᱭ ᱠᱚ ᱦᱟᱛᱟᱣ ᱟᱠᱟᱫᱼᱟ, ᱩᱱᱠᱩᱣᱟᱜ ᱫᱤᱥᱟᱹᱛᱮ 1 ᱢᱤᱱᱤᱴ ᱩᱱᱩᱭᱦᱟᱹᱨ ᱟᱠᱷᱲᱟ, ᱩᱱᱠᱩ ᱵᱚᱱ ᱫᱤᱥᱟᱹ ᱠᱚᱣᱟ᱾ ᱢᱮᱱᱠᱷᱟᱱ ᱥᱟᱱᱟᱢ ᱠᱚᱜᱮ ᱟᱹᱰᱤ ᱵᱚᱱ ᱫᱤᱥᱟᱹ ᱠᱚᱣᱟ᱾ ᱱᱤᱭᱟᱹ ᱥᱟᱶ ᱥᱟᱶᱛᱮ ᱢᱮᱱ ᱜᱟᱱᱚᱜᱼᱟ, ᱟᱵᱚ ᱡᱚᱛᱚ ᱠᱷᱚᱱᱟᱜ ᱢᱟᱨᱟᱝ ᱤᱡ ᱵᱚᱱ ᱟᱫ ᱟᱠᱟᱫᱮᱭᱟ, ᱱᱤᱭᱟᱹ ᱟᱭᱥᱣᱟ ᱯᱷᱟᱣᱩᱱᱰᱟᱨ ᱢᱮᱢᱵᱟᱨ, ᱯᱷᱟᱣᱩᱱᱰᱟᱨ ᱥᱮᱠᱨᱮᱴᱟᱨᱤ ᱡᱚᱫᱩᱢᱩᱱᱤ ᱵᱮᱥᱨᱟ᱾ ᱟᱨ ᱚᱱᱟ ᱥᱟᱶᱛᱮ ᱥᱟᱱᱟᱢ ᱠᱚᱜᱮ ᱩᱭᱦᱟᱹᱨ ᱞᱟᱹᱜᱤᱫ ᱛᱮ 1 ᱢᱤᱱᱤᱴ ᱚᱠᱛᱚᱧ ᱮᱢᱮᱫ ᱛᱟᱵᱚᱱᱟ᱾ ᱢᱟ ᱮᱱᱠᱷᱟᱱ ᱮᱛᱚᱦᱚᱵ ᱮᱱᱟ᱾ ᱡᱚᱦᱟᱨ᱾ ᱟᱨ ᱥᱟᱱᱟᱢ ᱠᱚᱜᱮ ᱫᱚ ᱱᱤᱛᱚᱜ ᱫᱚ ᱱᱚᱰᱮ ᱦᱤᱡᱩᱜ ᱞᱟᱹᱜᱤᱫ ᱱᱮᱦᱚᱨᱟᱭ ᱠᱟᱱᱟ ᱢᱟᱱᱚᱛᱟᱱ GS ᱜᱚᱢᱠᱮ᱾ ᱮᱱᱩᱣᱟᱞ ᱨᱤᱯᱳᱨᱴ ᱮ ᱯᱮᱥ ᱛᱟᱵᱚᱱᱟ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱥᱟᱱᱟᱢ ᱠᱚ ᱡᱚᱦᱟᱨ ᱜᱮ᱾ ᱟᱵᱚᱣᱟᱜ ᱡᱟᱦᱟᱸ ᱪᱟᱞᱟᱣᱮᱱ ᱥᱮᱨᱢᱟ 2022 ᱨᱮᱱᱟᱜ ᱠᱮᱞᱮᱱᱰᱟᱨ ᱤᱭᱟᱨ, ᱡᱟᱦᱟᱸ ᱫᱚ ᱡᱟᱱᱩᱣᱟᱨᱤ ᱠᱷᱚᱱ ᱰᱤᱥᱮᱢᱵᱚᱨ ᱫᱷᱟᱹᱵᱤᱡ ᱨᱮᱱᱟᱜ ᱠᱟᱱᱟ, ᱚᱱᱟ ᱨᱮᱱᱟᱜ ᱡᱟᱦᱟᱸ ᱮᱠᱴᱤᱵᱷᱤᱴᱤᱡᱽ ᱨᱤᱯᱳᱨᱴ ᱠᱟᱱᱟ, ᱚᱱᱟᱜᱮ ᱱᱚᱰᱮ ᱡᱟᱦᱟᱸ ᱚᱞ ᱟᱠᱟᱱᱟ, ᱚᱱᱟᱜᱤᱧ ᱯᱟᱲᱦᱟᱣᱮᱫᱼᱟ᱾ ᱡᱟᱦᱟᱸ ᱥᱳᱵᱷᱤᱱᱤᱭᱟᱨ ᱨᱮ ᱢᱮᱱᱟᱜᱼᱟ, ᱚᱱᱟ ᱦᱚᱸᱵᱚᱱ ᱧᱮᱞ ᱫᱟᱲᱮᱭᱟᱜᱼᱟ᱾ ᱟᱫᱚ ᱱᱚᱣᱟᱧ ᱯᱟᱲᱦᱟᱣ ᱤᱫᱤᱭᱮᱫᱟ᱾ Annual Activities Report of the calendar year 2022 of All India Santali Writers Association. All India Santali Writers Association, AISWA, was established on 18th October 1988, Jamshedpur. It was registered under the Societies Registration Act 1860 under the government of West Bengal in the year 2001, and its headquarters is at Jhargram under the state of West Bengal, India, from the South Asia, and there are branches in different provinces of the country. There are about 600 active life members in the organization. Our constantly work in show the mirror to the society through their writings. So far, a total of 56 Sahitya Akademi Awards have been received by members of the All India Santali Writers Association, which is a matter of pride for any organization. AISWA is fully dedicated to the promotion, enrichment and upliftment of Santali language and literature, along with culture education. through newspaper and magazine in Ol Chiki script. The literary events and programs of this organization were badly affected for last 2 years. But in its place, there were facilities of social medias and online program, which are very encouraging. It is a matter of great, great pride for us that last year, the award of Sahitya Akademi Translation Award 2021 was awarded to Dr. Damayanti Besra. Sahitya Akademi Award 22 was given to honorary member of the organization, Mr. Kajli Soren of West Bengal. The award of Sahitya Akademi Translation Award 2022 was awarded to our honorary member, Mr. Lakshman Kisku of Odisha. The Sahitya Akademi's Children's Literature Award 2022 was awarded to our honorary member, Mr. Ganesh Mardi of West Bengal. And the Sahitya Akademi's Yuva Sahitya Award is awarded to our honorary member, Ms. Salgi Hansda of Jharkhand. On behalf of ISWA Jharkhand branch, a felicitation ceremony was organized on 14th August at Agrasen Bhavan, Chakulia, in which Padma Shri Kalipad Soren, Chandramohan Kisku and Shobha Hansda were honored. Majhi Ramdas Tudu Reska birth anniversary was celebrated by ISWA Jharkhand branch on 2nd October 2022 at Narsingh Bahal Panchayat Hall, Ghatshila, where life and works of Ramdas Tudu Reska were discussed elaborately. In the celebration, about 200 writers and literary lovers were present. ISWA Jharkhand branch as well as organized its annual conference on 13th October 2022 followed by literary program at Sidhu Kanhu Stadium, Sahibganj, Jharkhand. Distinguished Santali writers Hikim Murmu and Narayan Soren Tode Sutam birth centenary celebration was held by AISWA Jharkhand branch on K&J High School, Chakulia, East Singhbhum, Jharkhand. On 18th December 2022, befitting manner, we are about 300 writers from across the state of Jharkhand were present on behalf of AISWA East Singhbhum branch, as well as organize a seminar on 5th March 2022 at Disom Jaher Karandi, and the seminar was devoted to significance of Baha festival in Santal society. On the occasion of the Hul Maha on 30th June 2022, AISWA East Singhbhum branch also organized a literary program through web line in commemoration of Hul Maha. On 22nd October 2022, a seminar on Sohrai festival was organized by East Singhbhum district branch by AISWA at Disom Jaher Karandi and was attended by distinguished Santal scholar and dignitaries. On the occasion of the 18th Parsi Maha, a literary program under the aegis of East Singhbhum branch was organized on 22nd and 23rd December 2022 at Disom Jaher Karandi, Jamshedpur. On behalf of AISWA Odisha branch, several literary programs, seminars, and events were organized on the year 2022. The significant and worth noting program are online seminar of eminent Santal writer Shyam Sundar Hembrom on 24th April 2022. Seminar on significance of children literature in Santali language on 18th May 2022. Seminar on Santali education in Odisha, challenges and solution in 11th June 2022. and a seminar on Koel Panchal Marandi on his auspicious 99th birth anniversary on 15th July 2022. Further, on 3rd September 2022, a literary program through online was organized by AISWA Odisha branch, and the program was devoted to poetry reading, followed by short story writers meet. AISWA Odisha branch also organized the fifth annual conference and literary meet on NOCCI auditorium, Bampada, Balasore, Odisha, on 20th November 2022. The inaugural session was graced by the dignitaries like Shri Sudam Marandi, Honorable former Minister, Odisha, Padma Shri Dr. Damayanti Besra, Dr. Gangadhar Hansda, Lakshman Kisku, President Central Committee, and Shri Pitambar Majhi, Vice President of AISWA, and others. The AISWA branch, West Bengal, has been organizing several literary programs. Fiction writers meet throughout of year 2022. On the occasion of International Women's Day on 8th March 2022, a literary program through webline was organized by the AISWA West Bengal branch. And basically the program was based on the significance of International Women's Day. The another significance literary program was organized on 24th July 2022. On the occasion of 83rd birth anniversary of distinguished fiction writer Guhiram Hembrom, Rusika, North Bengal Zone of West Bengal branch, as well organized its annual conference along with literary program on 18th August 2022 at the auditorium of Raiganj University, Raiganj, West Bengal. On behalf of the AISWA branch, a memorandum demanding introduction of Santali department at Raiganj University was submitted to the Vice Chancellor, Raiganj University, Raiganj. The 17th annual conference of AISWA West Bengal branch was held on 29-30 December 2022 at the auditorium of Raiganj University, Raiganj, West Bengal, where near about 300 writers from across the state of West Bengal were present and they participated in various literary activities. The 34th annual conference cum literary conference of All India Santali Writers Association was organized on 30th April and 1st May 2022 at Srinath University, Aditpur, Jamshedpur. In the opening ceremony of the program, in presence of dignitaries, some Santali writers were awarded from their excellent writings with various AISWA awards. The same are Majhi Ramdas Tudu Reska Award is given to Mr. Chaitanya Prasad Majhi of Odisha, who is awarded for his non-fiction prose creation, A Traveler, Buru Buru. Sadhu Ramchand Murmu Award is given to Mr. Nibai Soren of Jharkhand, and he is awarded for his poetry book, Pachhad Poha. Third is Doman Hansda Award is given to Mr. Asit Baran Mandi of West Bengal and is awarded for his Santali novel Jion Hor Re. Fourth one is Babulal Murmu Adivasi Award is given to Mr. Subroto Baske of West Bengal, who is awarded for the short story collection Terdai. R.N. Kisku Rapaz Award is given to Mr. Lakshman Kisku of Odisha, and he is awarded for his translation work Merom Bidin. Koel Panchanan Marandi Award is given to Mr. Tikaram Tudu of West Bengal, and he is awarded as Best Young Writer for his book Gira. Apart from the above, following National Award winner members were also honored and felicitated in the inaugural ceremony of the conference, who are as follows: Dr. Damayanti Besra for Padma Shri Award 2021, Padma Shri Mr. Kalipad Soren for Padma Shri Award 2022, Mr. Rupchand Hansda for Sahitya Akademi Award 2020, Mr. Niranjan Hansda for Sahitya Akademi Award 2021, Miss Anjali Kisku for Sahitya Akademi Yuva Award 2020, Mr. Puna Hansda for Sahitya Akademi Yuva Award 2021, Mr. Jairam Tudu for Sahitya Akademi's Child Literature Yuva Award 2021, Award 2020, Mrs. Shobha Hansda for Sahitya Akademi's Child Literature Award 2021. In this conference, respected literateurs presented their papers in various subjects. The topic of the conference was as follows: Sadhu Ramchand Murmu's contribution to the development of Santal literature. The session was chaired by Mr. Rupchand Hansda, advisor AISWA. Mr. Lakhan Chandra Soren presented a paper on the contribution of Sadhu Ramchand Murmu on Santali poetry. Dr. Jatindra Nath Besra presented the paper on contribution to Santali play by Sadhu Ramchand Murmu. Assistant Professor Mr. Anjan Karmakar presented their paper on Sadhu Ramchand Murmu's contribution to philosophy. Poet Convention session was presided over by Sri Madan Mohan Soren, Vice President of AISWA. Mr. Jagannath Soren presented his paper on traditional poetry, and Mr. Lalchand Soren presented his paper on modern poetry. After presentation of papers, poetry reading session was followed, in which 38 dignitaries Santali poets read out their poetries. The second day of the conference was the award-winning writers meet, which was presided over by the founder General Secretary, late Jadumani Besra, and was attended by all the award winner writers. In the fourth session of the function, which was devoted to women's contribution to the development of the literature and society, which was presided over by Mrs. Joba Murmu. In the session, Mrs. Sova Hansda presented her paper on women's contribution to culture. Mrs. Suchitra Hansda paper was based on women's and contribution in culture before 2001, 2000 AD. Sumitra Soren presented her paper on women's contribution to culture after 2000 AD. The fifth session of the conference discussed the topic present status of Santali non-fiction prose, which was presided over by the eminent Santali writer, Mr. Badal Hembram. Sri Aditya Kumar Mandi, eminent Santali writer, presented his paper on biography in Santali literature. Sri C.P. Majhi presented his paper on biography, sorry, presented his paper on travelogue and its importance in Santali literature. And Mr. Ravilal Tudu presented his paper on significance of memoirs in Santali media, in social media. Santali media and social media, which was presided over by the Secretary, Odisha branch of AISWA, Mr. Arjun Marandi. Mr. Avnikant Murmu present his paper on print media. Ms. Chhaya Mandi presented her paper on electronic media. Mr. Dwijapada Hansda presented his paper on the significance of webinar, and Mr. Ashwini Bhanjan Murmu presented his paper on social media and Wikipedia. I am happy to say that on behalf of the Santali Writers Association, Her Excellency, the President of India, Srimati Droupadi Murmu, was greeted at New Delhi on 24th July 2022 on her election to the highest constitutional post of India, and it was accomplished by our members. Such Sri Lakshman Kisku, Sri Madan Mohan Soren, Sachin Mandi, Rabindranath Murmu, and Kalipad Hembrom. And this was the happiest moment in the history of All India Santali Writers Association. It was also brought to the knowledge of Her Excellency Srimati Droupadi Murmu that our association is willing to organize its next annual conference on 2023-24 at KISS University, Bhubaneswar, Odisha, in the august presence of Honorable President of India as chief guest, and during her brief meeting, she was expressed her willingness for the same. Another significant fact to mention here is that the President of India, Srimati Droupadi Murmu, was felicitated during her arrival at Kolkata on 11 July 2022 for her campaigning. Soon after her declaration as presidential candidate by the ruling NDA, and she was facilitated by our members, namely Shri T.C. Baske, Shri Lakshman Kisku, Shri Dijapada Hansda and Shri Tufan Hansda. This year, at the festival of Patabinda at Silda, West Bengal, a stall was opened by the All India Santali Writers Association, and books written by Santali writers in Ol Chiki script were collected for AISWA, and subsequently some books were submitted to the National Library at Kolkata. With immense interest, I would like to say that our association has also submitted a memorandum to the Honorable Chief Justice of Supreme Court of India, in which it is demanded that the judgment of the Supreme Court be made available in Ol Chiki script for Santali language. In recent, the Honorable Supreme Court of India has decided to make available to judgment in constitutionally recognized languages. With great pleasure, I would like to inform to you all that since the year 2022 at KISS University, Bhubaneswar, Odisha, PhD and postgraduate courses in Santali are introduced, and it was the long pending demand of our association. Lastly, I once again extend my johar to all of you. Thank you. Johar. ᱯᱟᱨᱚᱢ ᱥᱮᱥᱚᱱ ᱨᱮᱱᱟᱜ ᱟᱭᱥᱣᱟ ᱱᱤᱛᱟᱱ ᱥᱮ ᱥᱮᱱᱴᱨᱟᱞ ᱵᱚᱰᱤ ᱨᱮᱭᱟᱜ ᱡᱟᱦᱟᱸ ᱮᱠᱴᱤᱵᱷᱤᱴᱤ ᱨᱤᱯᱳᱨᱴ, ᱚᱱᱟ ᱯᱟᱲᱦᱟᱣ ᱟᱸᱡᱚᱢᱟᱜ ᱵᱚᱱᱟ ᱢᱟᱱᱚᱛᱟᱱ ᱨᱚᱵᱤᱱᱫᱨᱚᱱᱟᱛᱷ ᱢᱩᱨᱢᱩ, GS ᱟᱭᱥᱣᱟ᱾ ᱱᱤᱛ ᱫᱷᱟᱹᱵᱤᱡ ᱵᱚᱱ ᱟᱸᱡᱚᱢ ᱠᱮᱜᱼᱟ ᱮᱱᱩᱣᱟᱞ ᱨᱤᱯᱳᱨᱴ, ᱱᱚᱣᱟ ᱪᱮᱛᱟᱱ ᱨᱮ ᱡᱟᱦᱟᱸᱭ ᱠᱚᱣᱟᱜ ᱞᱟᱹᱭ ᱛᱮᱱᱟᱜ ᱡᱩᱫᱤ ᱢᱮᱱᱟᱜᱼᱟ, ᱮᱸᱰᱮᱠᱷᱟᱱ ᱫᱚ ᱟᱵᱚᱣᱟᱜ ᱢᱚᱛᱟᱢᱚᱛ ᱮᱢ ᱫᱟᱲᱮᱭᱟᱜᱼᱟ ᱵᱚᱱ᱾ ᱢᱟ ᱮᱱᱠᱷᱟᱱ ᱥᱟᱱᱟᱢ ᱞᱟᱭᱤᱱ ᱢᱮᱢᱵᱟᱨ ᱠᱚᱴᱷᱮᱱ ᱱᱮᱦᱚᱨ ᱛᱟᱦᱮᱸᱭᱮᱱᱟ᱾ ᱟᱨ ᱟᱨ ᱱᱚᱣᱟ ᱠᱟᱛᱷᱟ ᱵᱚᱱ ᱟᱸᱡᱚᱢ ᱠᱮᱜᱼᱟ, ᱥᱟᱱᱟᱢ ᱠᱚ ᱱᱚᱣᱟ ᱵᱚᱱ ᱦᱮᱸ ᱥᱟᱹᱨᱤ ᱟᱠᱟᱱ ᱠᱷᱟᱡ, ᱢᱟ ᱮᱸᱰᱮᱠᱷᱟᱱ ᱫᱚ ᱛᱤ ᱛᱷᱟᱭᱚ ᱠᱟᱛᱮ ᱱᱚᱣᱟ ᱵᱚᱱ ᱥᱟᱨᱦᱟᱣᱟ᱾ ᱟᱭᱢᱟ ᱥᱟᱨᱦᱟᱣ ᱟᱨ ᱡᱚᱦᱟᱨ᱾ ᱱᱤᱭᱟᱹ ᱛᱟᱞᱟ ᱨᱮᱜᱮ ᱢᱤᱫᱴᱮᱱ ᱟᱵᱚᱨᱮᱱ ᱚᱱᱚᱬᱦᱮ ᱟᱠᱷᱲᱟ ᱨᱮᱱ ᱯᱮᱲᱟ, ᱩᱱᱤ ᱠᱟᱹᱴᱤᱡ ᱫᱮᱞᱟᱭ ᱠᱟᱱ ᱛᱟᱵᱚᱱᱟ, ᱢᱟᱱᱚᱛᱟᱱ ᱫᱩᱵᱨᱟᱡᱽ ᱥᱚᱨᱮᱱ ᱜᱚᱢᱠᱮ ᱢᱤᱫ ᱵᱟᱨ ᱠᱟᱛᱷᱟᱭ ᱢᱮᱱ ᱛᱟᱵᱚᱱᱟ᱾ ᱥᱮᱴᱮᱨ ᱟᱠᱟᱱ ᱢᱟᱹᱱᱟᱱ ᱱᱮᱣᱛᱟ ᱯᱮᱲᱟ ᱠᱚ ᱟᱨ ᱥᱟᱱᱟᱢ ᱥᱮᱴᱮᱨ ᱟᱠᱟᱱ ᱚᱱᱚᱞᱤᱭᱟᱹ ᱠᱚ, ᱤᱧ ᱱᱮᱣᱛᱟ ᱯᱮᱲᱟ ᱨᱟᱭᱴᱟᱨ ᱦᱤᱥᱟᱹᱵ ᱛᱮ ᱵᱤᱥᱮᱥ ᱚᱥᱩᱵᱤᱫᱷᱟ ᱠᱟᱨᱚᱱ ᱦᱚᱛᱮᱛᱮ ᱛᱮᱦᱮᱧ ᱵᱟᱹᱧ ᱛᱟᱦᱮᱸ ᱫᱟᱲᱮᱭᱟᱜ ᱠᱟᱱᱟ᱾ ᱚᱲᱟᱜ ᱨᱮ ᱟᱹᱰᱤ ᱜᱮ ᱮᱴᱠᱮᱴᱚᱬᱮ, ᱡᱟᱨ ᱯᱷᱚᱞᱮ ᱟᱫᱚ ᱱᱤᱛ ᱜᱮ ᱪᱟᱞᱟᱣ ᱦᱩᱭᱩᱜᱼᱟ᱾ ᱥᱟᱱᱟᱢ ᱠᱚ ᱡᱚᱦᱟᱨ ᱮᱢ ᱠᱟᱛᱮ ᱟᱹᱞᱤᱧ ᱫᱚ ᱱᱚᱰᱮ ᱜᱮᱞᱤᱧ ᱢᱩᱪᱟᱹᱫ᱾ ᱡᱩᱫᱤᱭᱳ ᱟᱹᱞᱤᱧᱟᱜ ᱚᱞ ᱞᱩᱢᱟᱹᱝ ᱟᱱ ᱡᱟᱦᱟᱸ ᱯᱩᱛᱷᱤ, ᱚᱱᱟ ᱯᱩᱛᱷᱤ ᱢᱤᱫᱴᱮᱱ ᱵᱟᱨᱭᱟ ᱚᱱᱚᱬᱦᱮ ᱯᱟᱲᱦᱟᱣ ᱠᱟᱛᱮᱧ ᱟᱸᱡᱚᱢ ᱠᱮᱫ ᱵᱚᱱᱟ, ᱢᱮᱱᱠᱷᱟᱱ ᱱᱤᱦᱟᱹᱛ ᱚᱥᱩᱵᱤᱫᱷᱟ ᱛᱮ ᱵᱟᱹᱧ ᱛᱟᱦᱮᱸ ᱫᱟᱲᱮᱭᱟᱜ ᱠᱟᱱᱟ᱾ ᱜᱟᱯᱟ ᱥᱮᱱ ᱡᱩᱫᱤ ᱥᱚᱢᱚᱭᱤᱧ ᱧᱟᱢᱟ, ᱛᱟᱦᱚᱞᱮ ᱡᱚᱦᱟᱨ᱾ ᱟᱵᱚ ᱠᱚ ᱛᱟᱞᱟ ᱨᱮᱵᱚᱱ ᱧᱟᱢ ᱞᱮᱫᱮᱭᱟ ᱫᱩᱵᱨᱟᱹᱡ ᱥᱚᱨᱮᱱ ᱜᱚᱢᱠᱮ᱾ ᱚᱱᱚᱬᱦᱮ ᱟᱠᱷᱲᱟ ᱟᱹᱣᱨᱤ ᱢᱩᱪᱟᱹᱫ ᱨᱮᱜᱮ ᱚᱲᱟᱜ ᱥᱮᱫ ᱠᱷᱚᱱᱟᱜ ᱫᱮᱞᱟ ᱦᱮᱡ ᱠᱷᱟᱹᱛᱤᱨ ᱩᱱᱤ ᱫᱚᱭ ᱪᱟᱞᱟᱜ ᱠᱟᱱ ᱛᱟᱵᱚᱱᱟ ᱚᱲᱟᱜ ᱥᱮᱫ᱾ ᱱᱚᱣᱟ ᱢᱚᱧᱪ ᱠᱷᱚᱱ ᱟᱭᱢᱟ ᱥᱟᱨᱦᱟᱣ ᱟᱨ ᱡᱚᱦᱟᱨ ᱤᱧ ᱪᱟᱞᱟᱭ ᱠᱟᱱᱟ ᱢᱟᱱᱚᱛᱟᱱ ᱫᱩᱵᱨᱟᱹᱡ ᱥᱚᱨᱮᱱ ᱜᱚᱢᱠᱮ᱾ ᱱᱤᱛᱚᱜ ᱫᱚ ᱟᱨᱚ ᱦᱤᱡᱩᱜ ᱠᱟᱱᱟ ᱵᱚᱱ ᱮᱡᱤᱮᱢ ᱨᱮᱜᱮ᱾ ᱱᱤᱛᱚᱜ ᱱᱤᱛᱚᱜ ᱫᱚ ᱟᱵᱚᱣᱟᱜ ᱵᱟᱡᱮᱴ ᱨᱤᱯᱳᱨᱴ ᱢᱤᱥᱴᱮᱠ ᱮᱱᱟ, ᱪᱮᱠᱟᱧ ᱠᱷᱚᱡᱚᱜ ᱠᱟᱱᱟ᱾ ᱱᱤᱛᱚᱜ ᱚᱰᱤᱴ ᱨᱤᱯᱳᱨᱴ ᱮ ᱯᱮᱥ ᱛᱟᱵᱚᱱᱟ ᱟᱭᱥᱣᱟ ᱨᱮᱱ ᱮᱥᱤᱥᱴᱮᱱᱴ ᱴᱨᱮᱡᱟᱨᱟᱨ ᱚᱧᱡᱚᱞᱤ ᱠᱤᱥᱠᱩ᱾ ᱡᱚᱦᱟᱨ᱾ ᱛᱮᱦᱮᱧ ᱦᱮᱡ ᱥᱮᱴᱮᱨ ᱟᱠᱟᱱ 35 ᱟᱱᱟᱜ Annual Conference All India Santali Writers Association ᱨᱮ ᱥᱟᱱᱟᱢ ᱠᱚᱜᱮ ᱤᱧᱟᱹᱜ ᱢᱟᱹᱱ ᱢᱟᱱᱚᱛ ᱜᱚᱰ ᱡᱚᱦᱟᱨ᱾ ᱤᱧ ᱛᱮᱦᱮᱧ ᱟᱵᱚ ᱥᱟᱢᱟᱝ ᱨᱮ ᱥᱟᱱᱟᱢ ᱠᱚ ᱴᱷᱮᱱ ᱮᱠᱟᱣᱩᱱᱴ ᱨᱤᱯᱳᱨᱴ ᱥᱤ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱟᱨ ᱱᱚᱣᱟ ᱫᱚ ᱥᱚᱵᱷᱤᱱᱤᱭᱚᱨ ᱨᱮᱱᱟᱜ 24 ᱢᱮᱱᱫᱚ 24 ᱯᱮᱡᱽ ᱨᱮᱵᱚᱱ ᱧᱮᱞᱟ᱾ ᱱᱚᱰᱮ ᱵᱚᱱ ᱧᱮᱞᱟ income and expenditure account as on 31st March 2022᱾ ᱱᱚᱰᱮ ᱵᱚᱱ ᱧᱮᱞᱟ ᱤᱱᱠᱟᱢ ᱥᱮ ᱟᱨᱡᱟᱣ ᱟᱠᱟᱱ, ᱚᱸᱰᱮ ᱵᱚᱱ ᱧᱟᱢ ᱟᱠᱟᱫᱟ ᱰᱳᱱᱮᱴ ᱮᱱᱰ ᱥᱯᱚᱱᱥᱚᱨᱥᱤᱯ 2,18,560, membership fee 40,600, delegate fee 3,54,600. Bank interest 9,195. ᱟᱨ ᱟᱵᱚᱣᱟᱜ ᱠᱷᱚᱨᱪᱟ ᱟᱠᱟᱱᱟ ᱥᱮ ᱮᱠᱥᱯᱮᱱᱰᱤᱪᱟᱨ ᱦᱩᱭ ᱟᱠᱟᱱᱟ, ᱯᱷᱩᱰ ᱮᱱᱰ ᱨᱤᱯᱷᱨᱮᱥᱢᱮᱱᱴ 2,45,700. ᱯᱨᱤᱱᱴᱤᱝ ᱮᱱᱰ ᱯᱟᱨᱪᱮᱥ ᱛᱮ ᱠᱷᱚᱨᱪᱟ ᱟᱠᱟᱱ ᱛᱟᱵᱚᱱᱟ 1,46,193. ᱢᱤᱴᱤᱝ ᱟᱨ ᱯᱷᱟᱝᱥᱚᱱ ᱥᱮ ᱠᱷᱚᱨᱪᱟ ᱟᱠᱟᱱ ᱛᱟᱵᱚᱱᱟ 18,910. Traveling and conveyance 5,800. Awards and memento, ᱱᱚᱣᱟ ᱨᱮ ᱠᱷᱚᱨᱪᱟ ᱟᱠᱟᱱ ᱛᱟᱵᱚᱱᱟ 64,000. ᱚᱰᱤᱴᱳᱨᱤᱭᱟᱢ, ᱴᱮᱱᱴ ᱮᱱᱰ ᱢᱟᱭᱤᱠ ᱛᱮ ᱠᱷᱚᱨᱪᱟ ᱟᱠᱟᱱ ᱛᱟᱵᱚᱱᱟ 1,15,880. ᱚᱰᱤᱴ ᱯᱷᱤ ᱛᱟᱵᱚᱱ 2,500. To excess of income over expenditure ᱠᱟᱱᱟ 2,010. ᱟᱨ ᱟᱵᱚ ᱵᱚᱱ ᱧᱮᱞᱟ ᱥᱚᱵᱷᱤᱱᱤᱭᱚᱨ ᱨᱮᱱᱟᱜ 23 ᱱᱚᱢᱵᱚᱨ ᱯᱮᱡᱽ ᱥᱮ 23 ᱯᱮᱡᱽ ᱨᱮ, ᱱᱚᱰᱮ ᱟᱵᱚ ᱱᱚᱣᱟ ᱵᱨᱟᱧᱪ ᱨᱮ ᱴᱟᱠᱟ ᱢᱮᱱᱟᱜ ᱛᱟᱵᱚᱱᱟ ᱛᱤᱨᱮ ᱥᱮ ᱠᱮᱥ ᱮᱱᱰ ᱦᱮᱱᱰ ᱨᱮ ᱢᱮᱱᱟᱜ ᱛᱟᱵᱚᱱᱟ 1,150᱾ Cash in bank, Canara bank ᱥᱮ ᱥᱮᱱᱴᱨᱟᱞ ᱠᱷᱚᱲᱚᱜᱽᱯᱩᱨ ᱨᱮ ᱡᱟᱦᱟᱸ ᱵᱮᱝᱠ ᱨᱮ ᱢᱮᱱᱟᱜᱼᱟ, ᱚᱱᱟ ᱨᱮ ᱢᱮᱱᱟᱜ ᱛᱟᱵᱚᱱᱟ 1,59,257 cash in bank, Indian Bank, ᱱᱚᱣᱟ ᱫᱚ ᱡᱷᱟᱲᱜᱨᱟᱢ ᱨᱮ, ᱱᱚᱰᱮ ᱢᱮᱱᱟᱜ ᱛᱟᱵᱚᱱᱟ 40,505. Cash in bank, Central Bank, ᱱᱚᱣᱟ ᱫᱚ ᱦᱩᱭᱩᱜ ᱠᱟᱱᱟ ᱯᱩᱨᱵᱚ ᱥᱤᱝᱵᱷᱩᱢ, ᱱᱚᱰᱮ ᱢᱮᱱᱟᱜ ᱛᱟᱵᱚᱱᱟ 2,82,061. Cash in bank, State Bank, ᱱᱚᱣᱟ ᱫᱚ ᱡᱷᱟᱲᱠᱷᱚᱸᱰ ᱵᱨᱟᱧᱪ, ᱱᱚᱰᱮ ᱢᱮᱱᱟᱜ ᱛᱟᱵᱚᱱᱟ 1,009. Cash in bank, Bank of Baroda, ᱱᱚᱣᱟ ᱫᱚ ᱩᱲᱤᱥᱥᱟ ᱵᱨᱟᱧᱪ, ᱱᱚᱰᱮ ᱢᱮᱱᱟᱜ ᱛᱟᱵᱚᱱᱟ 45,214. ᱥᱟᱱᱟᱢ ᱠᱚ ᱜᱩᱱ ᱢᱟᱱᱚᱛ ᱡᱚᱦᱟᱨ᱾ ᱱᱚᱰᱮ ᱜᱮ ᱤᱧᱤᱧ ᱢᱩᱪᱟᱹᱫ ᱠᱮᱫ ᱛᱤᱧᱟ᱾ ᱱᱤᱛᱚᱜ ᱵᱚᱱ ᱟᱸᱡᱚᱢ ᱠᱮᱫᱟ audit report, 23 page and 24 page ᱱᱚᱣᱟ ᱯᱟᱲᱦᱟᱣ ᱟᱸᱡᱚᱢᱚᱜ ᱠᱟᱱᱟ᱾ ᱱᱚᱣᱟ ᱚᱰᱤᱴ ᱨᱤᱯᱳᱨᱴ ᱪᱮᱛᱟᱱ ᱨᱮ ᱟᱭᱥᱣᱟ ᱞᱟᱭᱤᱯᱷ ᱢᱮᱢᱵᱟᱨ ᱥᱟᱱᱟᱢ ᱨᱩᱥᱤᱠᱟ ᱠᱚ ᱴᱷᱮᱱ ᱱᱮᱦᱚᱨ, ᱱᱚᱣᱟ ᱪᱮᱛᱟᱱ ᱨᱮ ᱡᱟᱦᱟᱸ ᱠᱚ ᱞᱟᱹᱭ ᱛᱮᱱᱟᱜ ᱡᱩᱫᱤ ᱢᱮᱱᱟᱜᱼᱟ, ᱮᱸᱰᱮᱠᱷᱟᱱ ᱥᱟᱱᱟᱢ ᱠᱚ ᱴᱷᱮᱱ ᱱᱮᱦᱚᱨ ᱦᱩᱭᱩᱜ ᱠᱟᱱᱟ, ᱟᱵᱚ ᱠᱚᱣᱟᱜ ᱢᱚᱛᱟᱢᱚᱛ ᱵᱚᱱ ᱮᱢᱟ᱾ ᱛᱟᱦᱞᱮ ᱥᱟᱱᱟᱢ ᱠᱚ ᱛᱤ ᱛᱷᱟᱭᱚ ᱠᱟᱛᱮ ᱟᱵᱚᱣᱟᱜ ᱤᱭᱟᱹ᱾ ᱟᱪᱪᱷᱟ, ᱱᱚᱰᱮ ᱢᱤᱫ ᱦᱚᱲᱮ ᱢᱮᱱ ᱛᱟᱵᱚᱱᱟ, ᱥᱤᱨᱡᱚᱱ ᱵᱟᱹᱵᱩ, ᱢᱟᱭᱠᱨᱳᱯᱷᱳᱱ ᱮᱢᱟ᱾ ᱦᱮᱞᱳ᱾ ᱧᱩᱛᱩᱢ ᱵᱚᱱ ᱢᱮᱱᱟ, ᱟᱵᱚ ᱠᱚ ᱛᱟᱞᱟᱨᱮ ᱠᱟᱱ ᱢᱮᱱᱮᱫᱼᱟᱭ ᱥᱤᱵᱩ ᱥᱚᱨᱮᱱ ᱜᱚᱢᱠᱮ᱾ ᱡᱟᱦᱟᱸ ᱵᱚᱱ ᱢᱮᱱᱮᱫᱼᱟ, ᱧᱩᱛᱩᱢ ᱵᱚᱱ ᱢᱮᱱ ᱢᱟ᱾ ᱦᱮᱸ, ᱡᱚᱦᱟᱨ᱾ ᱯᱟᱹᱦᱤᱞ ᱨᱮᱜᱮ ᱤᱠᱟᱹᱧ ᱠᱷᱚᱡᱚᱜ ᱠᱟᱱᱟ, ᱪᱮᱫᱟᱜ ᱥᱮ ᱡᱟᱦᱟᱸ ᱠᱚ ᱨᱤᱯᱳᱨᱴ ᱯᱮᱥᱚᱜ ᱠᱟᱱᱟ, ᱡᱚᱛᱷᱟᱛ ᱥᱟᱺᱦᱤᱡ ᱜᱮ ᱫᱤᱥ ᱦᱩᱫᱤᱥ ᱧᱟᱢ ᱠᱟᱛᱮ ᱜᱮ ᱨᱤᱯᱳᱨᱴ ᱱᱚᱰᱮ ᱟᱵᱚ ᱥᱟᱱᱟᱢ ᱠᱚ ᱛᱟᱞᱟᱨᱮ ᱞᱟᱹᱭᱚᱜ ᱠᱟᱱᱟ᱾ ᱛᱚᱵᱮ ᱤᱧᱟᱹᱜ ᱞᱟᱹᱭ ᱫᱚ ᱡᱟᱦᱟᱸ ᱮᱱᱩᱣᱟᱞ ᱡᱟᱦᱟᱸ ᱨᱤᱯᱳᱨᱴ ᱯᱮᱥ ᱦᱩᱭᱱᱟ ᱱᱤᱭᱟᱹ ᱞᱟᱦᱟᱨᱮ, ᱤᱱᱠᱟᱢ ᱫᱚ ᱵᱟᱝ, ᱥᱟᱨᱟ 2022 ᱨᱮ ᱡᱟᱦᱟᱸ ᱮᱱᱩᱣᱟᱞ ᱨᱤᱯᱳᱨᱴ, ᱱᱚᱣᱟ ᱵᱟᱵᱚᱫ ᱛᱮ ᱡᱟᱦᱟᱸ ᱱᱚᱰᱮ ᱚᱞ ᱟᱠᱟᱱᱟ, ᱚᱱᱟ ᱵᱟᱵᱚᱫ ᱛᱮ ᱞᱟᱹᱭ ᱫᱚ, ᱟᱵᱚᱣᱟᱜ ᱱᱚᱣᱟ ᱫᱚ ᱢᱤᱫᱴᱮᱱ ᱰᱚᱠᱩᱢᱮᱱᱴ ᱠᱟᱱᱟ, ᱥᱩᱵᱷᱮᱱᱤᱭᱟᱨ ᱫᱚ ᱢᱤᱫᱴᱮᱱ ᱰᱚᱠᱩᱢᱮᱱᱴ ᱠᱟᱱᱟ᱾ ᱱᱚᱣᱟ ᱞᱟᱭᱤᱯᱷ ᱴᱟᱭᱤᱢ ᱟᱵᱚᱣᱟᱜ ᱦᱟᱯᱮᱱ ᱫᱤᱱ ᱨᱮ ᱟᱵᱚ ᱠᱚᱨᱮᱱ ᱡᱟᱦᱟᱸᱭ ᱯᱚᱯᱚᱲᱟ ᱠᱚ ᱦᱤᱡᱩᱜᱼᱟ, ᱩᱱᱠᱩ ᱦᱚᱸᱠᱚ ᱧᱮᱞᱟ ᱠᱚ, ᱯᱟᱲᱦᱟᱣᱟ ᱠᱚ᱾ ᱟᱫᱚ ᱡᱟᱦᱟᱸᱭ ᱠᱚ ᱥᱩᱵᱷᱮᱱᱤᱭᱟᱨ ᱨᱮᱱᱟᱜ ᱫᱟᱭᱤᱛᱛᱚ ᱨᱮ ᱡᱟᱦᱟᱸᱭ ᱠᱚᱵᱚᱱ ᱛᱟᱦᱮᱱ ᱠᱟᱱᱟ, ᱫᱟᱭᱟ ᱠᱟᱛᱮ ᱮᱠᱴᱩ ᱴᱷᱤᱠ ᱥᱟᱺᱦᱤᱡ ᱟᱵᱚᱣᱟᱜ ᱱᱚᱣᱟ ᱯᱨᱩᱯᱷ ᱵᱚᱱ ᱧᱮᱞ ᱢᱟ, ᱠᱟᱨᱚᱱ ᱱᱚᱰᱮ ᱟᱹᱰᱤ ᱜᱨᱟᱢᱟᱴᱤᱠᱟᱞ ᱢᱤᱥᱴᱮᱠ ᱢᱮᱱᱟᱜᱼᱟ ᱮᱵᱚᱝ ᱠᱤᱪᱷᱩ ᱯᱨᱤᱱᱴᱤᱝ ᱢᱤᱥᱴᱮᱠ ᱢᱮᱱᱟᱜᱼᱟ᱾ ᱱᱚᱣᱟ ᱫᱟᱭᱟ ᱠᱟᱛᱮ ᱱᱤᱭᱟᱹ ᱠᱟᱛᱷᱟ ᱜᱮ ᱢᱤᱫ ᱵᱟᱨ ᱠᱟᱛᱷᱟ ᱞᱟᱹᱭ ᱫᱚ, ᱡᱮ ᱪᱮᱫᱟᱜ ᱥᱮ ᱟᱵᱚᱣᱟᱜ ᱰᱚᱠᱩᱢᱮᱱᱴ ᱠᱟᱱᱟ, ᱚᱞ ᱤᱱᱰᱤᱭᱟ ᱵᱮᱥᱤᱥ ᱨᱮ ᱱᱚᱣᱟ ᱟᱵᱚᱣᱟᱜ ᱢᱤᱫᱴᱮᱱ ᱟᱹᱰᱤ ᱢᱟᱨᱟᱝ ᱰᱚᱠᱩᱢᱮᱱᱴ ᱠᱟᱱᱟ ᱱᱚᱣᱟ ᱥᱩᱵᱷᱮᱱᱤᱭᱟᱨ᱾ ᱟᱫᱚ ᱱᱚᱣᱟ ᱯᱨᱤᱱᱴᱤᱝ ᱢᱤᱥᱴᱮᱠ ᱮᱵᱚᱝ ᱜᱨᱟᱢᱟᱴᱤᱠᱟᱞ ᱢᱤᱥᱴᱮᱠ ᱡᱩᱫᱤ ᱛᱷᱚᱲᱟ ᱵᱚᱱ ᱧᱮᱞᱟ, ᱟᱹᱰᱤ ᱱᱟᱯᱟᱭ ᱦᱩᱭᱩᱜᱼᱟ᱾ ᱱᱚᱣᱟ ᱠᱟᱛᱷᱟ ᱢᱮᱱ ᱠᱟᱛᱮ ᱤᱧ ᱤᱠᱟᱹᱧ ᱠᱷᱚᱡᱚᱜ ᱠᱟᱱᱟ ᱥᱟᱱᱟᱢ ᱦᱚᱲ ᱴᱷᱮᱱ᱾ ᱡᱚᱦᱟᱨ᱾ ᱟᱭᱥᱣᱟ ᱠᱚᱢᱤᱴᱤ ᱯᱟᱦᱴᱟ ᱥᱮᱫ ᱠᱷᱚᱱᱟᱜ ᱫᱩᱠ ᱥᱚᱫᱚᱨ ᱠᱟᱱᱟ᱾ ᱡᱟᱠ, ᱛᱟᱭᱚᱢ ᱫᱟᱨᱟᱢ ᱨᱤᱠᱟᱹ ᱦᱩᱭᱩᱜᱼᱟ ᱡᱮ ᱱᱚᱣᱟ ᱯᱨᱤᱱᱴᱤᱝ ᱢᱤᱥᱴᱮᱠ ᱤᱫᱤ ᱠᱟᱛᱮ ᱫᱚ ᱱᱤᱛᱚᱜ ᱱᱚᱣᱟ ᱨᱮᱱᱟᱜ ᱛᱮᱞᱟ ᱞᱟᱹᱜᱤᱫ ᱛᱮ ᱢᱚᱫᱚᱱ ᱢᱳᱦᱚᱱ ᱥᱚᱨᱮᱱ ᱜᱚᱢᱠᱮ ᱠᱟᱹᱴᱤᱡ ᱪᱟᱞᱟᱝ ᱞᱟᱹᱭ ᱦᱚᱪᱚᱭᱮᱭᱟ᱾ ᱤᱱᱟᱹ ᱛᱟᱭᱚᱢ ᱨᱮ ᱨᱟᱢ ᱫᱟ ᱠᱷᱟᱱ ᱞᱟᱹᱭ ᱛᱟᱵᱚᱱᱟᱢ᱾ ᱦᱚᱸ, ᱟᱹᱰᱤ ᱟᱹᱰᱤ ᱥᱟᱨᱦᱟᱣ᱾ ᱡᱟᱦᱳᱠ, ᱱᱟᱯᱟᱭ ᱠᱩᱠᱞᱤ ᱜᱮ ᱨᱟᱠᱟᱵ ᱮᱱᱟ᱾ ᱯᱨᱤᱱᱴᱤᱝ ᱢᱤᱥᱴᱮᱠ ᱠᱟᱛᱷᱟ ᱦᱩᱭᱩᱜ, ᱜᱨᱟᱢᱟᱴᱤᱠᱟᱞ ᱢᱤᱥᱴᱮᱠ ᱠᱟᱛᱷᱟ ᱦᱩᱭᱩᱜ, ᱪᱮᱫ ᱯᱮ ᱢᱮᱱᱟ, ᱥᱟᱹᱨᱤ ᱠᱟᱛᱷᱟ ᱱᱚᱣᱟ ᱢᱮᱱ ᱞᱮᱠᱷᱟᱱ, ᱢᱮᱱᱫᱚ ᱡᱷᱚᱛᱚ ᱦᱚᱲᱟᱜ ᱠᱟᱹᱡ ᱛᱟᱞᱟᱝ ᱱᱚᱣᱟ ᱨᱮ ᱠᱟᱹᱡ ᱛᱟᱞᱟᱝ ᱤᱭᱟᱹ ᱛᱟᱦᱮᱱ ᱠᱟᱱ ᱛᱟᱵᱚᱣᱟ᱾ ᱱᱚᱣᱟ ᱦᱚᱞᱟ ᱮᱢ ᱟᱠᱟᱱᱟ, ᱱᱚᱣᱟ ᱯᱨᱤᱱᱴᱤᱝ ᱵᱟᱠᱷᱨᱟ ᱮᱢ ᱟᱠᱟᱱᱟ ᱦᱚᱞᱟ 11ᱴᱟ ᱨᱮ, ᱟᱨ ᱱᱚᱣᱟ ᱧᱟᱢ ᱟᱠᱟᱱᱟ ᱧᱤᱫᱟᱹ 10ᱴᱟ ᱨᱮ ᱧᱟᱢ ᱟᱠᱟᱱᱟ᱾ ᱠᱟᱛᱮ ᱛᱮᱦᱮᱧ ᱵᱚᱱ ᱧᱟᱢ ᱠᱮᱜᱼᱟ᱾ ᱩᱱᱤ ᱨᱮᱜᱩᱞᱟᱨ ᱜᱚᱢᱠᱮ ᱯᱟᱥᱮ ᱩᱱᱤ ᱯᱨᱤᱱᱴᱤᱝ ᱟᱭ ᱢᱮᱱᱛᱮ ᱩᱱᱤ ᱮᱢᱟᱫ ᱵᱚᱱᱟ ᱛᱟᱺᱜᱤ ᱠᱟᱛᱮ᱾ ᱟᱨ ᱡᱩᱫᱤ ᱡᱟᱦᱟᱸᱭ ᱮᱴᱟᱜ ᱯᱨᱤᱱᱴᱟᱨ ᱴᱷᱮᱱ ᱵᱚᱱ ᱮᱢ ᱠᱮᱭᱟ, ᱛᱟᱦᱞᱮ ᱚᱱᱟ ᱫᱚ ᱟᱨᱦᱚᱸ ᱵᱟᱨᱥᱤᱧ ᱜᱟᱱ ᱥᱮ 3 ᱫᱤᱱ ᱜᱟᱱ ᱞᱟᱜᱟᱣ ᱠᱚᱜᱼᱟ᱾ ᱮᱠ᱾ ᱟᱪᱪᱷᱟ, ᱫᱚᱥᱟᱨ ᱠᱟᱛᱷᱟ ᱦᱩᱭᱩᱜ ᱠᱟᱱᱟ, ᱱᱚᱰᱮ ᱠᱷᱚᱱ ᱡᱟᱦᱟᱸ ᱚᱨᱜᱟᱱᱟᱭᱤᱡᱽ ᱢᱟ ᱟᱹᱰᱤ ᱜᱟᱱ ᱜᱚᱲᱚ ᱛᱮ ᱦᱩᱭᱩᱜ ᱠᱟᱱᱟ, ᱥᱮᱱᱴᱨᱟᱞ ᱠᱚᱢᱤᱴᱤ ᱚᱨᱜᱟᱱᱟᱭᱤᱡᱽ ᱮᱫᱟ, ᱯᱞᱟᱥ ᱱᱚᱰᱮ ᱟᱭᱥᱣᱟ ᱡᱷᱟᱲᱠᱷᱚᱸᱰ ᱵᱮᱝᱜᱚᱞ ᱵᱨᱟᱧᱪ ᱮ ᱚᱨᱜᱟᱱᱟᱭᱤᱡᱽ ᱮᱫᱟ, ᱯᱞᱟᱥ ᱱᱚᱰᱮᱱᱟᱜ ᱠᱤᱫᱱᱤ ᱟᱹᱫᱤᱵᱟᱹᱥᱤ ᱠᱟᱞᱪᱟᱨᱟᱞ ᱥᱳᱥᱟᱭᱴᱤ ᱚᱨᱜᱟᱱᱟᱭᱤᱡᱽ ᱮᱫᱟᱭ᱾ ᱱᱚᱰᱮ ᱞᱳᱠᱟᱞ ᱨᱮᱭᱟᱜ ᱡᱟᱦᱟᱸ ᱮᱰ ᱠᱚ, ᱮᱰᱵᱷᱟᱨᱴᱟᱭᱤᱡᱽᱢᱮᱱᱴ ᱠᱚ, ᱟᱵᱚ ᱢᱟ ᱦᱟᱸᱰᱮ ᱱᱟᱰᱮ ᱠᱷᱚᱱ ᱚᱠᱟᱨᱮ ᱰᱳᱱᱮᱥᱚᱱ ᱵᱚᱱ ᱦᱟᱛᱟᱣᱮᱫᱼᱟ, ᱚᱠᱟᱨᱮ ᱮᱰ ᱵᱚᱱ ᱦᱟᱛᱟᱣᱮᱫᱼᱟ, ᱮᱰᱵᱷᱟᱨᱴᱟᱭᱤᱡᱽᱢᱮᱱᱴ, ᱱᱚᱣᱟ ᱠᱚ ᱟᱹᱰᱤ ᱞᱟᱥᱴ ᱨᱮ ᱩᱱᱠᱩ ᱠᱚ ᱮᱢ ᱟᱠᱟᱫᱼᱟ᱾ ᱢᱟᱱᱮ ᱱᱚᱣᱟ ᱤᱧ ᱱᱮᱯᱟᱞᱤᱧ ᱪᱟᱞᱟᱣᱟ 11, 12, 14 ᱛᱟᱹᱨᱤᱠᱷ ᱤᱧ ᱨᱩᱣᱟᱹᱲ ᱮᱱᱟ, ᱢᱟᱱᱮ 14 ᱛᱟᱹᱨᱤᱠᱷ ᱟᱹᱭᱩᱵ 15 ᱛᱟᱹᱨᱤᱠᱷ ᱠᱷᱚᱱ ᱱᱚᱣᱟ ᱥᱟᱯᱲᱟᱣ ᱪᱟᱹᱞᱩ ᱟᱠᱟᱱᱟ᱾ ᱢᱤᱫ ᱫᱤᱱ ᱵᱟᱨᱥᱤᱧ ᱛᱮ ᱛᱤᱱᱟᱹᱜ ᱟᱵᱚᱨᱮᱱ ᱟᱨᱴᱤᱠᱟᱞ ᱠᱷᱚᱱ ᱛᱟᱭᱚᱢ ᱛᱮᱠᱚ ᱵᱷᱮᱡᱟ ᱟᱠᱟᱫᱼᱟ᱾ ᱱᱚᱣᱟ ᱨᱮ ᱧᱮᱞ ᱯᱮ ᱦᱟᱸᱜ, ᱯᱩᱱᱭᱟᱹ ᱟᱨᱴᱤᱠᱟᱞ ᱢᱮᱱᱟᱜᱼᱟ, ᱵᱟᱨᱭᱟ ᱤᱝᱞᱤᱥ ᱛᱮ ᱢᱮᱱᱟᱜᱼᱟ, ᱤᱧᱟᱹᱜ ᱢᱮᱱᱟᱜᱼᱟ ᱟᱨ ᱥᱩᱵᱷᱚᱡᱤᱛ ᱢᱩᱨᱢᱩᱣᱟᱜ, ᱥᱨᱤᱠᱟᱱᱛᱚᱣᱟᱜ ᱢᱤᱫᱴᱮᱱ ᱢᱮᱱᱟᱜᱼᱟ ᱚᱞᱪᱤᱠᱤ ᱛᱮ ᱟᱨ ᱜᱚᱝᱜᱟᱫᱷᱚᱨ ᱦᱟᱸᱥᱫᱟᱜᱟᱜ᱾ ᱱᱩᱠᱤᱱ ᱠᱟᱹᱴᱤᱡ ᱛᱟᱞᱟᱝ ᱢᱟᱲᱟᱝ ᱨᱮᱠᱤᱱ ᱮᱢ ᱠᱮᱜᱼᱟ᱾ ᱡᱟᱭᱦᱳᱠ, ᱱᱚᱜᱼᱚ ᱱᱚᱣᱟ ᱠᱚ ᱨᱤᱯᱳᱨᱴ ᱠᱚ ᱡᱮᱢᱚᱱ ᱦᱟᱱᱟ ᱧᱟᱢ, ᱱᱚᱣᱟ ᱢᱤᱫᱴᱮᱱ, ᱚᱱᱟ ᱧᱮᱞ ᱯᱮ ᱦᱟᱸᱜ, ᱤᱧᱟᱹᱜ ᱚᱱᱟ ᱟᱨᱴᱤᱠᱟᱞ ᱚᱠᱟ ᱞᱮᱠᱟ ᱪᱷᱟᱯᱟ ᱟᱠᱟᱱᱟ᱾ ᱢᱤᱫ ᱯᱟᱦᱴᱟ ᱫᱚ ᱦᱟᱱᱮ ᱦᱟᱱᱛᱮ ᱨᱮ ᱪᱷᱟᱯᱟ ᱟᱠᱟᱱᱟ, ᱥᱩᱵᱷᱚᱡᱤᱛ ᱢᱩᱨᱢᱩᱣᱟᱜ ᱟᱨᱴᱤᱠᱟᱞ ᱢᱩᱪᱟᱹᱫ ᱨᱮ ᱪᱷᱟᱯᱟ ᱟᱠᱟᱱᱟ᱾ ᱢᱟ ᱦᱟᱸᱜ ᱯᱨᱤᱱᱴᱤᱝ ᱢᱤᱥᱴᱮᱠ ᱚᱱᱠᱟ ᱦᱩᱭ ᱟᱠᱟᱱᱟ, ᱩᱞᱴᱟᱹ ᱯᱟᱞᱴᱟ ᱚᱱᱟ ᱯᱮᱡᱽ ᱠᱚ ᱤᱭᱟᱹ ᱟᱠᱟᱱᱟ, ᱚᱱᱟ ᱥᱚᱢᱚᱭ ᱦᱚᱸ ᱧᱮᱞ ᱞᱟᱹᱜᱤᱫ ᱵᱟᱝ ᱮᱢ ᱟᱠᱟᱱᱟ᱾ ᱟᱪᱪᱷᱟ, ᱱᱚᱣᱟ ᱡᱟᱦᱟᱸ ᱤᱭᱟᱹ ᱨᱤᱯᱳᱨᱴ ᱠᱚ ᱡᱟᱦᱟᱸ ᱥᱟᱯᱲᱟᱣ ᱮᱱᱟ, ᱚᱱᱟ ᱢᱤᱫ, ᱛᱟᱨ ᱢᱟᱱᱮ ᱱᱚᱝᱠᱟ ᱥᱯᱤᱰ ᱛᱮ ᱚᱱᱟ ᱵᱮᱱᱟᱣ ᱮᱱᱟ, ᱚᱞ ᱤᱫᱤ ᱢᱮ ᱟᱨ ᱤᱭᱟᱹ ᱤᱫᱤ ᱦᱩᱭᱩᱜ ᱠᱟᱱᱟ, ᱟᱨ ᱚᱱᱟᱜᱮ ᱪᱮᱠ ᱞᱟᱹᱜᱤᱫ ᱥᱚᱢᱚᱭ ᱦᱚᱸ ᱵᱟᱝ ᱧᱟᱢ ᱮᱱᱟ᱾ ᱡᱩᱫᱤ ᱪᱮᱠ ᱞᱟᱹᱜᱤᱫ ᱥᱚᱢᱚᱭ ᱧᱟᱢᱟ, ᱟᱨᱦᱚᱸ ᱜᱟᱯᱟ ᱮᱱᱟ ᱱᱚᱣᱟ ᱫᱚᱵᱚᱱ ᱧᱟᱢ ᱠᱮᱭᱟ, ᱥᱮ ᱟᱨ ᱵᱟᱨᱥᱤᱧ ᱜᱟᱱ ᱵᱚᱱ ᱧᱟᱢ ᱠᱮᱭᱟ᱾ ᱮᱠᱪᱩᱭᱮᱞᱤ ᱱᱚᱣᱟ ᱨᱮᱭᱟᱜ ᱯᱨᱮᱠᱴᱤᱠᱟᱞ ᱡᱟᱦᱟᱸ ᱧᱮᱞᱚᱜ ᱠᱟᱱᱟ, ᱛᱟᱨ ᱢᱟᱱᱮ ᱡᱷᱚᱛᱚ ᱦᱚᱲ ᱴᱷᱮᱱ ᱜᱮ ᱱᱚᱣᱟ ᱫᱚ ᱢᱮᱱᱟᱜᱼᱟ᱾ ᱱᱚᱣᱟ ᱚᱨᱜᱟᱱᱟᱭᱡᱤᱝ ᱟᱯᱱᱟᱨ ᱴᱷᱮᱱ ᱦᱚᱸ ᱢᱮᱱᱟᱜᱼᱟ, ᱱᱚᱰᱮᱱ ᱠᱚ ᱜᱤᱫᱽᱨᱟᱹ ᱠᱟᱞᱪᱟᱨᱟᱞ ᱥᱳᱥᱟᱭᱴᱤ ᱠᱚᱨᱮ ᱦᱚᱸ ᱢᱮᱱᱟᱜᱼᱟ᱾ ᱛᱟᱨ ᱢᱟᱱᱮ ᱴᱟᱭᱤᱢᱞᱤ ᱟᱨᱴᱤᱠᱟᱞ ᱵᱟᱵᱚᱱ ᱧᱟᱢ ᱟᱠᱟᱫᱟ᱾ ᱢᱟᱨᱟᱝ ᱠᱟᱛᱷᱟ ᱫᱚ ᱦᱩᱭᱩᱜ ᱠᱟᱱᱟ, ᱡᱩᱫᱤ ᱵᱚᱱ ᱧᱟᱢ ᱠᱮᱭᱟ, ᱟᱹᱰᱤ ᱞᱟᱥᱴ ᱢᱳᱢᱮᱱᱴ ᱨᱮ ᱧᱟᱢ ᱟᱠᱟᱱᱟ, ᱢᱟᱱᱮ 15 ᱛᱟᱹᱨᱤᱠᱷ ᱠᱷᱚᱱ ᱚᱱᱟ ᱮᱦᱚᱵ ᱟᱠᱟᱱᱟ, 16, 17 ᱛᱟᱹᱨᱤᱠᱷ, ᱦᱚᱞᱟ ᱦᱩᱭᱩᱜ ᱠᱟᱱᱟ 17 ᱛᱟᱹᱨᱤᱠᱷ, ᱦᱚᱞᱟ 11ᱴᱟ ᱨᱮ ᱮᱢ ᱟᱠᱟᱱᱟ᱾ ᱢᱟᱦᱫᱮᱨ ᱮᱢ ᱨᱮᱭᱟᱜ ᱛᱟᱦᱮᱸ ᱠᱟᱱᱟ, ᱠᱤᱱᱛᱩ ᱦᱚᱞᱟ ᱮᱢ ᱟᱠᱟᱱᱟ 11ᱴᱟ ᱨᱮ, ᱢᱟᱱᱮ ᱟᱹᱭᱩᱵ 10ᱴᱟ ᱨᱮ ᱱᱚᱣᱟ ᱧᱟᱢᱚᱜ ᱠᱟᱱᱟ, ᱛᱮᱦᱮᱧ ᱵᱚᱱ ᱧᱟᱢ ᱟᱠᱟᱫᱟ᱾ ᱱᱚᱜᱼᱚ ᱱᱚᱝᱠᱟᱱᱟᱜ ᱮᱴᱠᱮᱴᱚᱬᱮ ᱢᱮᱱᱟᱜᱼᱟ᱾ ᱚᱱᱟ ᱟᱹᱰᱤ ᱟᱸᱡᱚᱢ, ᱟᱹᱰᱤ ᱡᱚᱛᱷᱟᱛ ᱠᱟᱛᱷᱟ ᱜᱮᱯᱮ ᱢᱮᱱ ᱠᱮᱫ ᱛᱟᱵᱚᱣᱟ᱾ ᱱᱚᱝᱠᱟᱱᱟᱜ ᱛᱟᱨ ᱢᱟᱱᱮ ᱮᱴᱠᱮᱴᱚᱬᱮ ᱵᱷᱤᱛᱤᱨ ᱨᱮ ᱥᱟᱯᱲᱟᱣ ᱦᱩᱭᱩᱜ ᱠᱟᱱᱟ ᱥᱮ, ᱚᱱᱟ ᱵᱟᱝ ᱫᱚ ᱴᱷᱤᱠ ᱫᱷᱟᱨᱟ ᱜᱨᱟᱢᱟᱴᱤᱠᱟᱞ ᱮᱢ ᱪᱮᱠ, ᱵᱟᱝ ᱫᱚ ᱪᱮᱫ ᱮᱢ ᱪᱮᱠ, ᱡᱟᱦᱟᱸ ᱢᱮᱱᱠᱷᱟᱱ ᱡᱩᱫᱤᱢ ᱪᱮᱠᱟ ᱢᱮᱱᱠᱷᱟᱱ ᱟᱨ ᱢᱤᱫ ᱫᱤᱱ ᱟᱨᱦᱚᱸ 3-4 ᱜᱷᱚᱱᱴᱟ ᱥᱚᱢᱚᱭᱮ ᱦᱟᱛᱟᱣᱟ᱾ ᱡᱩᱫᱤ ᱚᱱᱟᱢ ᱮᱢ ᱛᱮᱢᱟ ᱟᱫᱚ ᱜᱟᱯᱟ ᱧᱤᱫᱟᱹ ᱛᱮᱦᱮᱧ ᱥᱮᱛᱟᱜ ᱦᱚᱸ ᱫᱷᱟᱹᱨᱤᱡ ᱦᱚᱸ ᱧᱟᱢ ᱠᱚᱜᱼᱟ ᱥᱮ ᱵᱟᱝ? ᱩᱱᱠᱩ ᱠᱚ ᱢᱮᱱᱟ 10ᱴᱟ ᱥᱩᱫᱷᱟᱹ ᱛᱮ ᱟᱞᱮ ᱠᱟᱹᱢᱤᱭᱟᱹ ᱠᱚ ᱧᱤᱨᱟ᱾ ᱱᱚᱜᱼᱚ ᱱᱚᱝᱠᱟᱱᱟᱜ ᱴᱤᱠᱟᱹ ᱢᱮᱱᱟᱜᱼᱟ᱾ ᱟᱹᱰᱤ ᱡᱚᱛᱷᱟᱛ ᱠᱟᱛᱷᱟ ᱯᱮ ᱢᱮᱱ ᱠᱮᱫ ᱛᱟᱵᱚᱱᱟ᱾ ᱟᱜᱟᱢ ᱵᱤᱫᱟᱹᱞ ᱨᱮ ᱱᱚᱣᱟ ᱫᱚ ᱡᱷᱚᱛᱚ ᱦᱚᱲ ᱠᱚ ᱚᱱᱠᱟ ᱢᱤᱫᱴᱟᱝ ᱥᱟᱯᱲᱟᱣᱟ, ᱡᱚᱠᱷᱚᱱ ᱮᱰᱵᱷᱟᱱᱥ ᱟᱨᱴᱤᱠᱟᱞ ᱵᱚᱱ ᱮᱢᱟ, ᱮᱰ ᱠᱚᱦᱚᱸ ᱮᱰᱵᱷᱟᱱᱥ ᱵᱚᱱ ᱮᱢᱟ, ᱚᱱᱟ ᱠᱷᱟᱱ ᱫᱚ ᱡᱚᱛᱷᱟᱛ ᱥᱚᱢᱚᱭ ᱨᱮ ᱚᱱᱟ ᱵᱚᱱ ᱤᱭᱟᱹ ᱫᱟᱲᱮᱭᱟᱜᱼᱟ᱾ ᱚᱱᱟ ᱪᱮᱠ ᱞᱟᱹᱜᱤᱫ ᱦᱚᱸ ᱤᱭᱟᱹ ᱧᱟᱢᱚᱜᱼᱟ, ᱠᱟᱨᱮᱠᱥᱚᱱ ᱵᱟᱠᱷᱨᱟ ᱦᱚᱸ ᱥᱚᱢᱚᱭ ᱧᱟᱢᱚᱜᱼᱟ, ᱡᱷᱚᱛᱚᱣᱟᱜ ᱧᱟᱢᱚᱜᱼᱟ᱾ ᱟᱹᱰᱤ ᱜᱟᱱ ᱮᱴᱠᱮᱴᱚᱬᱮ ᱦᱩᱭ ᱠᱟᱱᱟ, ᱚᱱᱟ ᱟᱹᱞᱤᱧ ᱵᱩᱡᱷᱟᱹᱣᱮᱫ ᱜᱮᱭᱟ᱾ ᱯᱨᱮᱠᱴᱤᱠᱟᱞᱤ ᱱᱚᱣᱟ ᱫᱚ ᱵᱷᱤᱱᱟᱹ ᱡᱤᱱᱤᱥ ᱠᱟᱱᱟ᱾ ᱚᱱᱟ ᱡᱚᱛᱷᱟᱛ ᱠᱟᱛᱷᱟ ᱜᱮᱯᱮ ᱧᱟᱢ ᱠᱮᱫ ᱛᱟᱵᱚᱱᱟ᱾ ᱱᱚᱰᱮ ᱠᱷᱚᱱ ᱱᱤᱱᱟᱹᱜ ᱠᱟᱛᱷᱟ ᱵᱟᱰᱟᱭᱚᱜ ᱠᱟᱱᱟ, ᱟᱯᱮ ᱟᱹᱰᱤ ᱵᱮᱥ ᱯᱮ ᱯᱟᱲᱦᱟᱣᱮᱫᱼᱟ, ᱵᱟᱠᱷᱟᱱ ᱱᱚᱣᱟ ᱠᱟᱛᱷᱟ ᱫᱚ ᱵᱟᱯᱮ ᱰᱤᱴᱮᱠᱴ ᱠᱮᱭᱟ᱾ ᱱᱚᱣᱟ ᱚᱠᱟᱨᱮ ᱵᱷᱩᱞ ᱮᱱᱟ ᱯᱮ ᱯᱟᱲᱦᱟᱣ, ᱢᱟᱱᱮ ᱟᱹᱰᱤ ᱵᱮᱥ ᱯᱮ ᱯᱟᱲᱦᱟᱣ ᱟᱠᱟᱫ᱾ ᱤᱧᱟᱹᱜ ᱢᱮᱱ ᱫᱚ ᱱᱚᱣᱟ ᱠᱟᱛᱷᱟ ᱠᱟᱱᱟ, ᱱᱚᱣᱟ ᱫᱚ ᱮᱰᱢᱤᱴ ᱦᱩᱭᱩᱜ ᱠᱟᱱ ᱜᱮᱭᱟ, ᱟᱹᱰᱤ ᱥᱟᱹᱨᱤ ᱠᱟᱛᱷᱟ᱾ ᱟᱯᱮ ᱢᱟ ᱦᱟᱸᱜ ᱧᱮᱞ ᱯᱮ ᱚᱠᱟ ᱞᱮᱠᱟ ᱤᱭᱟᱹ ᱠᱟᱱᱟ, ᱯᱮᱡᱽ ᱚᱠᱟ ᱞᱮᱠᱟ ᱤᱭᱟᱹ ᱠᱟᱱᱟ, ᱢᱟ ᱦᱟᱸᱜ ᱤᱭᱟᱹ ᱨᱮ ᱧᱮᱞ ᱯᱮ, ᱚᱸᱰᱮ ᱠᱷᱚᱱ ᱯᱮ ᱵᱩᱡᱷᱟᱹᱣ ᱫᱟᱲᱮᱭᱟᱜᱼᱟ᱾ ᱚᱱᱟ ᱠᱚ ᱟᱹᱰᱤ ᱥᱟᱨᱦᱟᱣ ᱠᱟᱛᱷᱟ, ᱚᱱᱟ ᱠᱷᱟᱹᱛᱤᱨ ᱴᱷᱤᱠᱟᱹ ᱠᱚ ᱦᱩᱭᱩᱜ ᱠᱟᱱᱟ᱾ ᱟᱜᱟᱢ ᱫᱤᱱ ᱨᱮ ᱱᱚᱣᱟ ᱪᱮᱫ ᱞᱮᱠᱟᱨᱮ ᱥᱚᱡᱷᱮ ᱦᱩᱭᱩᱜᱼᱟ, ᱚᱱᱟ ᱦᱚᱸ ᱟᱹᱰᱤ ᱛᱮᱫ ᱠᱩᱨᱩᱢᱩᱴᱩ ᱦᱩᱭᱩᱜ ᱠᱟᱱᱟ᱾ ᱥᱟᱱᱟᱢ ᱠᱚᱜᱮ ᱥᱟᱨᱦᱟᱣ᱾ ᱱᱚᱣᱟ ᱯᱨᱤᱱᱴᱤᱝ ᱢᱤᱥᱴᱮᱠ ᱤᱫᱤ ᱠᱟᱛᱮ ᱟᱸᱡᱚᱢ ᱠᱮᱫ ᱜᱮᱭᱟ ᱵᱚᱱ᱾ ᱥᱟᱹᱨᱤᱜᱮ ᱟᱹᱰᱤ, ᱢᱟᱱᱮ, ᱥᱤᱧ ᱧᱤᱫᱟᱹ ᱠᱷᱟᱴᱟᱣ ᱦᱩᱭ ᱠᱟᱱᱟ, ᱡᱟᱦᱟᱸ ᱯᱨᱤᱱᱴᱤᱝ ᱱᱚᱣᱟ ᱥᱚᱵᱷᱤᱱᱤᱭᱟᱨ ᱫᱟᱭᱤᱛᱛᱚ ᱮᱢ ᱦᱩᱭ ᱞᱮᱱᱟ, ᱩᱱᱠᱩ ᱥᱤᱧ ᱧᱤᱫᱟᱹ ᱠᱚ ᱠᱷᱟᱴᱟᱣ ᱟᱠᱟᱱ ᱛᱟᱵᱚᱱᱟ᱾ ᱮᱠᱵᱟᱨᱮ ᱥᱮᱛᱟᱜ 6ᱴᱟ 7ᱴᱟ ᱠᱷᱚᱱᱟᱜ ᱧᱤᱫᱟᱹ, ᱢᱟᱱᱮ, 11ᱴᱟ ᱫᱷᱟᱹᱵᱤᱡ ᱡᱚᱢ ᱧᱩ ᱨᱮᱱᱟᱜ ᱴᱷᱤᱠᱟᱹᱱ ᱵᱟᱹᱱᱩᱜᱼᱟ᱾ ᱡᱟᱠ, ᱮᱱᱛᱮ ᱨᱮᱦᱚᱸ ᱠᱚ ᱪᱷᱩᱴᱟᱹᱣ ᱟᱠᱟᱱ ᱛᱟᱵᱚᱱᱟ, ᱩᱱᱠᱩ ᱦᱚᱸ ᱥᱟᱨᱦᱟᱣ᱾ ᱛᱚ, ᱚᱱᱟ ᱢᱤᱥᱴᱮᱠ ᱡᱟᱛᱮ ᱟᱞᱚ ᱦᱩᱭᱩᱜ ᱢᱟ ᱛᱟᱭᱚᱢ ᱫᱟᱨᱟᱢ, ᱚᱱᱟ ᱦᱚᱸ ᱨᱤᱠᱟᱹ ᱦᱩᱭᱩᱜ ᱠᱟᱱᱟ᱾ ᱱᱤᱛᱚᱜ ᱢᱤᱫ ᱵᱟᱨ ᱠᱟᱛᱷᱟ ᱞᱟᱹᱭ ᱛᱟᱵᱚᱱᱟᱭ ᱨᱟᱢᱪᱚᱸᱫᱽᱨᱚ ᱵᱟᱹᱵᱩ᱾ ᱮᱱᱠᱷᱟᱱ ᱨᱟᱢᱪᱚᱸᱫᱽᱨᱚ ᱵᱟᱹᱵᱩ᱾ ᱡᱚᱦᱟᱨ ᱜᱮ, ᱤᱧ ᱨᱟᱢᱪᱚᱸᱫᱽᱨᱚ ᱢᱩᱨᱢᱩ᱾ ᱡᱟᱦᱟᱱᱟᱜ ᱫᱚ ᱵᱮᱥᱤ ᱫᱚ ᱵᱟᱹᱧ ᱞᱟᱹᱭᱫᱟ, ᱞᱟᱹᱭ ᱫᱟᱹᱧ ᱱᱚᱰᱮ ᱨᱤᱥᱤᱯᱴ ᱚᱯᱷ ᱯᱮᱢᱮᱱᱴ ᱮᱠᱟᱣᱩᱱᱴ ᱟᱨ ᱮᱠᱥᱯᱮᱱᱰᱤᱪᱟᱨ, ᱤᱱᱠᱟᱢ ᱮᱠᱥᱯᱮᱱᱰᱤᱪᱟᱨ ᱮᱠᱟᱣᱩᱱᱴ ᱢᱮᱱᱟᱜᱼᱟ᱾ ᱟᱫᱚ ᱱᱚᱰᱮ ᱵᱮᱞᱮᱱᱥ ᱥᱤᱴ ᱵᱟᱝ ᱧᱮᱞᱚᱜ ᱠᱟᱱᱟ, ᱚᱱᱟᱜᱮ ᱤᱧᱟᱹᱜ ᱠᱩᱠᱞᱤ ᱫᱚ᱾ ᱪᱮᱫ ᱚᱱᱟ ᱨᱮᱱᱟᱜ ᱢᱤᱫᱴᱟᱝ ᱛᱮᱞᱟ ᱧᱟᱢ ᱞᱮᱱᱠᱷᱟᱱ ᱟᱹᱰᱤ ᱱᱟᱯᱟᱭ ᱠᱚᱜᱼᱟ᱾ ᱱᱚᱣᱟ ᱨᱮᱱᱟᱝ ᱠᱩᱠᱞᱤ ᱨᱮᱱᱟᱝ ᱛᱮᱞᱟ ᱨᱩᱣᱟᱹᱲ ᱮᱢ ᱥᱟᱱᱟᱧᱟ᱾ ᱵᱮᱞᱮᱱᱥ ᱥᱤᱴ ᱨᱮᱱᱟᱜ ᱵᱟᱝ ᱮᱢ ᱫᱟᱲᱮᱭᱟᱫᱟ, ᱚᱱᱟ ᱨᱮᱱᱟᱝ ᱫᱚ ᱢᱤᱫᱴᱤᱡ ᱠᱟᱨᱚᱱ ᱱᱚᱣᱟ ᱦᱩᱭᱱᱟ, ᱟᱹᱰᱤᱜᱟᱱ ᱡᱟᱦᱟᱸ ᱮᱠᱟᱣᱩᱱᱴ ᱨᱤᱯᱳᱨᱴ, ᱱᱚᱣᱟ ᱨᱮᱱᱟᱜ ᱪᱤᱠᱟᱛᱮ ᱢᱤᱫᱴᱤᱡ ᱯᱮᱱ ᱱᱟᱢᱵᱟᱨ ᱛᱮ ᱡᱚᱛᱚ ᱵᱨᱟᱧᱪ ᱟᱜ ᱠᱷᱩᱞᱟᱹᱣ ᱟᱠᱟᱱᱟ, ᱮᱱᱠᱷᱟᱱ ᱱᱚᱣᱟ ᱫᱚ ᱱᱤᱦᱟᱹᱛ ᱞᱟᱹᱠᱛᱤ ᱠᱟᱱᱟ ᱡᱮ ᱡᱚᱛᱚ ᱥᱴᱮᱴ ᱵᱨᱟᱧᱪ ᱨᱮᱱᱟᱜ ᱥᱮ ᱡᱟᱦᱟᱸ ᱜᱮ ᱵᱨᱟᱧᱪ ᱢᱮᱱᱟᱜᱼᱟ, ᱩᱱᱠᱩᱣᱟᱜ ᱰᱤᱴᱮᱞ ᱮᱠᱟᱣᱩᱱᱴ ᱦᱤᱡᱩᱜ ᱫᱚᱨᱠᱟᱨ᱾ ᱢᱮᱱᱠᱷᱟᱱ ᱠᱚ ᱥᱴᱮᱴᱢᱮᱱᱴ ᱵᱟᱠᱚ ᱵᱷᱮᱡᱟ ᱞᱮᱫ ᱛᱟᱦᱮᱸᱫ᱾ ᱩᱱᱠᱩ ᱢᱩᱪᱟᱹᱫ ᱨᱮᱠᱚ ᱵᱷᱮᱡᱟ ᱠᱮᱜᱼᱟ, ᱢᱮᱱᱠᱷᱟᱱ ᱥᱚᱵᱷᱤᱱᱤᱭᱟᱨ ᱨᱮ ᱥᱤᱨᱯ ᱵᱟᱨᱭᱟ ᱯᱮᱡᱽ ᱜᱮ ᱛᱟᱦᱮᱸ ᱠᱟᱱᱟ᱾ ᱟᱫᱚ ᱡᱟᱦᱟᱸ ᱵᱮᱞᱮᱱᱥ ᱥᱤᱴ ᱢᱮᱱᱟᱜᱼᱟ, ᱚᱱᱟ ᱫᱚ ᱢᱮᱱᱟᱜ ᱜᱮᱭᱟ, ᱚᱱᱟ ᱫᱚ, ᱚᱱᱟ ᱦᱚᱸᱵᱚᱱ ᱫᱮᱠᱷᱟᱣ ᱫᱟᱲᱮᱭᱟᱜᱼᱟ, ᱞᱟᱹᱭ ᱫᱟᱲᱮᱭᱟᱜᱼᱟ ᱵᱚᱱ, ᱚᱱᱟ ᱫᱚ ᱢᱮᱱᱟᱜ ᱜᱮᱭᱟ᱾ ᱢᱮᱱᱠᱷᱟᱱ ᱱᱚᱰᱮᱱᱟᱜ ᱵᱟᱨᱭᱟ ᱯᱮᱡᱽ ᱜᱮ ᱥᱟᱨᱮᱡ ᱞᱮᱱᱟ, 76 ᱯᱩᱨᱟᱹ ᱯᱩᱨᱟᱹ ᱯᱮᱡᱽ ᱠᱟᱱᱟ, ᱵᱟᱠᱷᱟᱱ ᱱᱚᱣᱟ ᱞᱟᱹᱜᱤᱫ ᱯᱮᱭᱟ ᱯᱮᱡᱽ ᱵᱟᱲᱦᱟᱣ ᱦᱩᱭᱩᱜᱼᱟ᱾ ᱮᱱᱠᱷᱟᱱ ᱠᱚᱥᱴᱤᱝ ᱦᱚᱸ ᱵᱟᱲᱦᱟᱜᱼᱟ᱾ ᱟᱫᱚ ᱢᱮᱱᱮᱜᱼᱟ, ᱴᱷᱤᱠ ᱜᱮᱭᱟ, ᱱᱚᱣᱟ ᱫᱚᱵᱚᱱ ᱱᱚᱰᱮ ᱱᱟᱜ ᱵᱟᱝ ᱦᱮᱡ ᱫᱟᱲᱮᱭᱟᱜᱼᱟ᱾ ᱤᱱᱟᱹᱜᱮ ᱱᱟᱜ᱾ ᱟᱫᱚ ᱱᱚᱣᱟ ᱫᱚ ᱠᱚᱨᱟᱣ ᱟᱠᱟᱱ ᱜᱮᱭᱟ, ᱢᱮᱱᱟᱜ ᱜᱮᱭᱟ ᱛᱟᱵᱚᱱ ᱱᱟᱜ᱾ ᱟᱨ ᱡᱩᱫᱤ ᱠᱟᱹᱡ ᱥᱚᱢᱚᱭ ᱯᱮ ᱮᱢᱚᱜᱼᱟ, ᱮᱱᱠᱷᱟᱱ ᱚᱱᱟ ᱦᱚᱸᱵᱚᱱ ᱞᱟᱹᱭ ᱫᱟᱲᱮᱭᱟᱜᱼᱟ, ᱢᱮᱱᱠᱷᱟᱱ ᱫᱚ ᱱᱚᱰᱮ ᱱᱟᱜ ᱵᱟᱹᱱᱩᱜ ᱟᱱᱟ᱾ ᱪᱤᱠᱟᱹᱛᱮ ᱚᱱᱟ ᱦᱚᱸ ᱥᱟᱨᱠᱩᱞᱮᱴ ᱞᱟᱹᱠᱛᱤᱜᱼᱟ, ᱛᱚᱵᱮ ᱮᱱᱟᱝ ᱜᱮ ᱚᱱᱟ ᱞᱟᱹᱭ ᱫᱚ ᱱᱟᱯᱟᱭᱚᱜᱼᱟ᱾ ᱟᱨ ᱡᱩᱫᱤ ᱢᱮᱱᱠᱷᱟᱱ ᱫᱚ ᱜᱟᱯᱟ ᱥᱟᱱᱟᱢ ᱠᱚ ᱥᱟᱨᱠᱩᱞᱮᱴᱚᱜᱼᱟ ᱱᱚᱣᱟᱴᱟᱜ ᱡᱟᱦᱟᱸ᱾ ᱡᱚᱦᱟᱨ᱾ ᱟᱸᱡᱚᱢ ᱠᱮᱫ ᱜᱮᱭᱟ ᱵᱚᱱ ᱱᱚᱰᱮ ᱚᱰᱤᱴ ᱨᱤᱯᱳᱨᱴ ᱨᱮᱱᱟᱜ ᱠᱟᱛᱷᱟ ᱠᱚ᱾ ᱟᱨ ᱱᱚᱣᱟ ᱪᱮᱛᱟᱱ ᱨᱮ ᱡᱟᱦᱟᱸᱭ ᱠᱚᱣᱟᱜ ᱢᱮᱱ ᱛᱮᱱᱟᱜ ᱢᱮᱱᱟᱜ ᱠᱷᱟᱡ, ᱟᱨ ᱵᱟᱝᱠᱷᱟᱱ ᱫᱚ ᱢᱟ ᱮᱱᱠᱷᱟᱱ ᱥᱟᱱᱟᱢ ᱠᱚ ᱛᱤ ᱛᱷᱟᱭᱚ ᱛᱟᱞᱟᱛᱮ ᱱᱚᱣᱟ ᱵᱚᱱ ᱪᱟᱥᱟ᱾ ᱟᱭᱢᱟ ᱥᱟᱨᱦᱟᱣ ᱟᱨ ᱡᱚᱦᱟᱨ᱾ ᱱᱤᱛᱚᱜ ᱫᱚ ᱟᱵᱚ ᱟᱨᱚ ᱠᱤᱪᱷᱩ ᱜᱟᱞᱢᱟᱨᱟᱣ ᱠᱚ ᱛᱮᱵᱚᱱ ᱞᱟᱦᱟ ᱪᱟᱞᱟᱜᱼᱟ᱾ ᱱᱤᱛᱚᱜ ᱤᱧ ᱫᱩ ᱫᱟᱲᱮᱭᱟᱭ ᱠᱟᱱᱟ ᱢᱟᱱᱚᱛᱟᱱ ᱨᱚᱵᱤᱱᱫᱨᱚᱱᱟᱛᱷ ᱢᱩᱨᱢᱩ, GS ᱟᱭᱥᱣᱟ ᱥᱮᱱᱴᱨᱟᱞ ᱠᱚᱢᱤᱴᱤ᱾ ᱱᱤᱛᱚᱜ ᱱᱚᱣᱟ ᱥᱟᱛᱟᱢᱮ ᱟᱹᱜᱩᱭᱮᱫ ᱛᱟᱵᱚᱱᱟ᱾ ᱱᱚᱰᱮ ᱠᱚᱢᱤᱴᱤ ᱵᱷᱤᱛᱨᱤ ᱨᱮ ᱡᱟᱦᱟᱸ ᱠᱚ ᱨᱮᱡᱩᱞᱩᱥᱚᱱ ᱦᱟᱛᱟᱣ ᱟᱠᱟᱱᱟ, ᱚᱱᱟ ᱥᱟᱱᱟᱢᱟᱜ ᱟᱵᱚ ᱥᱟᱱᱟᱢ ᱠᱚ ᱛᱟᱞᱟᱨᱮ ᱥᱚᱫᱚᱨᱟ᱾ ᱚᱱᱟ ᱠᱚᱵᱚᱱ ᱛᱚᱡᱽᱵᱤᱡᱟ᱾ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ, ᱫᱮ ᱫᱟᱨᱟᱢ ᱛᱮ ᱡᱚᱛᱚ᱾ ᱥᱟᱱᱟᱢ ᱠᱚ ᱫᱚᱦᱲᱟ ᱛᱮ ᱡᱚᱦᱟᱨ ᱜᱮ᱾ ᱜᱚᱵᱷᱚᱨᱱᱤᱝ ᱵᱚᱰᱤ ᱟᱭᱥᱣᱟ ᱥᱮᱱᱴᱨᱟᱞ ᱠᱚᱢᱤᱴᱤ ᱯᱟᱦᱴᱟ ᱥᱮᱱ ᱠᱷᱚᱱ ᱡᱟᱦᱟᱸ ᱨᱮᱡᱩᱞᱩᱥᱚᱱ ᱠᱚ ᱱᱚᱰᱮ ᱟᱯᱮ ᱠᱚ ᱥᱟᱢᱟᱝ ᱨᱮ AGM ᱨᱮ ᱦᱟᱣᱩᱥ ᱨᱮ ᱯᱟᱥ ᱞᱟᱹᱜᱤᱫ ᱠᱤᱪᱷᱩ ᱜᱟᱱ ᱟᱹᱨᱩᱣᱟᱜ ᱠᱟᱛᱷᱟ ᱠᱚ ᱢᱮᱱᱟᱜ ᱟᱱᱟ ᱟᱨ ᱚᱱᱟ ᱠᱚ ᱥᱟᱢᱟᱝᱚᱜ ᱠᱟᱱᱟ᱾ ᱢᱤᱫᱴᱤᱡ ᱨᱮᱡᱩᱞᱩᱥᱚᱱ ᱫᱚ ᱱᱚᱣᱟᱭ ᱦᱟᱛᱟᱣ ᱟᱠᱟᱫᱼᱟ, ᱪᱤᱠᱟᱛᱮ 2020 ᱨᱮ ᱤᱞᱮᱠᱥᱚᱱ ᱦᱩᱭ ᱞᱮᱱᱟ, 2 ᱥᱮᱨᱢᱟ ᱯᱩᱨᱟᱹᱜ ᱠᱟᱱᱟ 2 ᱫᱤᱱ ᱯᱚᱨᱮ ᱜᱮ᱾ ᱚᱱᱟ ᱞᱟᱹᱜᱤᱫ ᱱᱚᱣᱟ ᱨᱤᱚᱨᱜᱟᱱᱟᱭᱤᱡᱚᱜ ᱫᱚᱨᱠᱟᱨ, ᱠᱚᱢᱤᱴᱤᱭᱟᱜ ᱨᱤᱚᱨᱜᱟᱱᱟᱭᱤᱡᱚᱜ ᱫᱚᱨᱠᱟᱨ᱾ ᱚᱱᱟ ᱥᱟᱶᱛᱮ ᱡᱟᱦᱟᱸ ᱵᱟᱭᱞᱚᱥ ᱢᱮᱱᱟᱜᱼᱟ, ᱡᱟᱦᱟᱸ ᱮᱢᱮᱱᱰ ᱟᱠᱟᱱᱟ, ᱮᱢᱮᱱᱰᱮᱰ ᱵᱟᱭᱞᱚᱥ ᱨᱮ ᱠᱤᱪᱷᱩ ᱜᱟᱱ ᱮᱢᱮᱱᱰ ᱞᱟᱹᱜᱤᱫ ᱱᱚᱣᱟ ᱨᱮᱡᱩᱞᱮᱥᱚᱱ ᱮ ᱦᱟᱛᱟᱣ ᱟᱠᱟᱫᱼᱟ᱾ ᱟᱫᱚ ᱚᱱᱟ ᱛᱟᱞᱟ ᱨᱮᱫᱚ ᱱᱚᱣᱟ ᱢᱮᱱᱟᱜᱼᱟ, ᱢᱟᱲᱟᱝ ᱛᱮ ᱡᱟᱦᱟᱸ ᱛᱟᱦᱮᱸ ᱠᱟᱱᱟ ᱠᱚᱢᱤᱴᱤ ᱨᱮᱱᱟᱜ, ᱚᱱᱟ ᱫᱚ ᱛᱟᱦᱮᱸ ᱠᱟᱱᱟ ᱢᱤᱫᱴᱤᱡ ᱯᱨᱮᱥᱤᱰᱮᱱᱴ ᱮ ᱛᱟᱦᱮᱱᱟ, ᱵᱟᱨᱭᱟ ᱵᱷᱟᱭᱤᱥ ᱯᱨᱮᱥᱤᱰᱮᱱᱴ ᱠᱤᱱ ᱛᱟᱦᱮᱱᱟ, ᱢᱤᱫᱴᱤᱡ GS ᱮ ᱛᱟᱦᱮᱱᱟ, ᱵᱟᱨᱭᱟ ᱟᱥᱤᱥᱴᱮᱱᱴ ᱡᱮᱱᱟᱨᱮᱞ ᱥᱮᱠᱨᱮᱴᱟᱨᱤ ᱠᱤᱱ ᱛᱟᱦᱮᱱᱟ, ᱴᱨᱮᱡᱟᱨᱟᱨ ᱢᱤᱫᱴᱤᱡ ᱮ ᱛᱟᱦᱮᱱᱟ, ᱟᱥᱤᱥᱴᱮᱱᱴ ᱴᱨᱮᱡᱟᱨᱟᱨ ᱢᱤᱫᱴᱤᱡ ᱮ ᱛᱟᱦᱮᱱᱟ, ᱟᱨ ᱢᱮᱢᱵᱟᱨ ᱥᱟᱛᱴᱤ ᱠᱚ ᱛᱟᱦᱮᱱᱟ᱾ ᱢᱮᱱᱠᱷᱟᱱ ᱱᱚᱣᱟ ᱨᱮ ᱠᱷᱟᱹᱞᱤ ᱢᱤᱫᱴᱤᱡ ᱱᱚᱣᱟ ᱟᱹᱨᱩ ᱠᱟᱱᱟ᱾ ᱟᱪᱪᱷᱟ, ᱱᱚᱣᱟ ᱦᱩᱭᱱᱟ᱾ ᱤᱱᱟᱹ ᱛᱟᱭᱱᱚᱢ ᱱᱩᱠᱩᱣᱟᱜ ᱫᱚ ᱤᱞᱮᱠᱥᱚᱱ ᱦᱩᱭᱩᱜᱼᱟ, 15 ᱡᱚᱱ ᱠᱚ ᱦᱩᱭᱩᱜ ᱠᱟᱱᱟ, ᱤᱞᱮᱠᱥᱚᱱ ᱦᱩᱭᱩᱜᱼᱟ᱾ ᱟᱨ ᱯᱩᱱ ᱦᱚᱲ ᱫᱚᱠᱚ ᱱᱚᱢᱤᱱᱮᱴᱚᱜᱼᱟ ᱠᱚ, ᱡᱟᱦᱟᱸ ᱨᱮ ᱵᱟᱨᱭᱟ ᱫᱚ ᱥᱮᱠᱨᱮᱴᱟᱨᱤ ᱟᱨ ᱵᱟᱨᱭᱟ ᱫᱚ ᱟᱥᱤᱥᱴᱮᱱᱴ ᱥᱮᱠᱨᱮᱴᱟᱨᱤ᱾ ᱚᱱᱟ ᱠᱷᱚᱱ ᱞᱟᱦᱟ ᱨᱮᱫᱚ ᱱᱟᱜ ᱠᱟᱱᱟ ᱡᱮ ᱯᱩᱱ ᱦᱚᱲ ᱠᱚ ᱱᱚᱢᱤᱱᱮᱴᱚᱜᱼᱟ, ᱤᱱᱟᱹ ᱛᱟᱭᱱᱚᱢ ᱥᱟᱨᱮᱡ ᱟᱠᱟᱱ ᱡᱟᱦᱟᱸᱭ ᱢᱮᱢᱵᱟᱨ ᱠᱟᱱᱟ ᱠᱚ, ᱡᱟᱦᱟᱸᱭ ᱱᱩᱠᱩ ᱮᱭᱟᱭ ᱜᱚᱴᱮᱡ ᱢᱮᱢᱵᱟᱨ ᱟᱨ ᱱᱚᱢᱤᱱᱮᱴᱮᱰ ᱡᱟᱦᱟᱸᱭ ᱯᱩᱱ ᱦᱚᱲ, ᱩᱱᱠᱩ ᱛᱟᱞᱟᱨᱮ ᱱᱚᱣᱟ ᱵᱟᱨᱭᱟ ᱥᱮᱠᱨᱮᱴᱟᱨᱤ, ᱵᱟᱨᱭᱟ ᱟᱥᱤᱥᱴᱮᱱᱴ ᱥᱮᱠᱨᱮᱴᱟᱨᱤ ᱠᱤᱱ ᱵᱟᱪᱷᱟᱜᱼᱟ, ᱡᱟᱦᱟᱸ ᱵᱷᱤᱛᱤᱨ ᱨᱮ ᱞᱟᱭᱵᱨᱮᱨᱤ ᱥᱮᱠᱨᱮᱴᱟᱨᱤ ᱟᱨ ᱮᱰᱤᱴᱚᱨ ᱥᱮ ᱚᱱᱠᱟᱱᱟᱜ ᱠᱟᱹᱢᱤ ᱠᱚ ᱮᱢᱟ ᱠᱚᱣᱟ᱾ ᱟᱫᱚ ᱱᱚᱰᱮ ᱱᱚᱣᱟ ᱱᱤᱛᱚᱜ ᱯᱨᱚᱯᱳᱡᱟᱞ ᱫᱚᱦᱚ ᱟᱠᱟᱱᱟ, ᱱᱚᱣᱟ ᱫᱚ ᱦᱩᱭᱩᱜ ᱠᱟᱱᱟ ᱢᱤᱫᱴᱤᱡ ᱥᱤᱱᱤᱭᱟᱨ ᱵᱷᱟᱭᱤᱥ ᱯᱨᱮᱥᱤᱰᱮᱱᱴ ᱟᱜ ᱯᱳᱥᱴ ᱵᱮᱱᱟᱣ ᱢᱟ 15ᱴᱤ ᱵᱷᱤᱛᱤᱨ ᱨᱮᱜᱮ᱾ ᱠᱷᱟᱹᱞᱤ ᱤᱱᱟᱹ ᱜᱮ ᱱᱟᱜ ᱟᱹᱨᱩ ᱫᱚ᱾ ᱮᱱᱠᱷᱟᱱ ᱫᱚ ᱢᱮᱢᱵᱟᱨ ᱥᱟᱛᱴᱤ ᱡᱟᱭᱜᱟ ᱨᱮ ᱪᱷᱚᱴᱤ ᱠᱚ ᱛᱟᱦᱮᱱᱟ, ᱟᱨ ᱵᱟᱹᱠᱤ ᱫᱚ ᱚᱱᱠᱟ ᱜᱮ ᱛᱟᱦᱮᱱᱟ᱾ ᱟᱨ ᱫᱚᱥᱟᱨ ᱟᱹᱨᱩ ᱫᱚ ᱱᱚᱣᱟ ᱠᱟᱱᱟ, ᱡᱟᱦᱟᱸ ᱨᱮ ᱵᱟᱨᱭᱟ ᱥᱮᱠᱨᱮᱴᱟᱨᱤ ᱟᱨ ᱵᱟᱨᱭᱟ ᱟᱥᱤᱥᱴᱮᱱᱴ ᱥᱮᱠᱨᱮᱴᱟᱨᱤ ᱠᱤᱱ ᱛᱟᱦᱮᱸ ᱠᱟᱱᱟ, ᱟᱫᱚ ᱵᱟᱨᱭᱟ ᱟᱥᱤᱥᱴᱮᱱᱴ ᱥᱮᱠᱨᱮᱴᱟᱨᱤ ᱵᱟᱝ ᱠᱟᱛᱮ ᱯᱩᱱᱭᱟᱹ ᱜᱮ ᱡᱚᱛᱚ ᱥᱮᱠᱨᱮᱴᱟᱨᱤ ᱠᱚ ᱛᱟᱦᱮᱱᱟ, ᱡᱟᱦᱟᱸ ᱵᱷᱮᱜᱟᱨ ᱵᱷᱮᱜᱟᱨ ᱠᱟᱹᱢᱤ ᱠᱚ ᱦᱟᱹᱴᱤᱧᱚᱜᱼᱟ᱾ ᱟᱫᱚ ᱯᱩᱱᱭᱟᱹ ᱥᱮᱠᱨᱮᱴᱟᱨᱤᱭᱟᱜ ᱜᱮ ᱯᱩᱱ ᱦᱚᱲᱟᱜ ᱱᱚᱢᱤᱱᱮᱥᱚᱱ ᱦᱩᱭᱩᱜᱼᱟ᱾ ᱤᱱᱟᱹ ᱛᱟᱭᱱᱚᱢ ᱡᱟᱦᱟᱸ ᱥᱟᱨᱮᱡ ᱟᱠᱟᱱ ᱢᱮᱢᱵᱟᱨ ᱠᱚ, ᱩᱱᱠᱩ ᱛᱟᱞᱟᱨᱮ ᱜᱚᱵᱷᱚᱨᱱᱤᱝ ᱵᱚᱰᱤ ᱠᱷᱚᱱᱟᱜ ᱯᱩᱱᱭᱟᱹ ᱥᱮᱠᱨᱮᱴᱟᱨᱤ ᱠᱚ ᱵᱟᱪᱷᱚᱱᱚᱜᱼᱟ ᱠᱚ᱾ ᱚᱱᱟ ᱥᱟᱶᱛᱮ ᱟᱨ ᱢᱤᱫᱴᱤᱡ ᱨᱮᱡᱩᱞᱮᱥᱚᱱ ᱦᱟᱛᱟᱣ ᱟᱠᱟᱱᱟ, ᱚᱱᱟ ᱫᱚ ᱦᱩᱭᱩᱜ ᱠᱟᱱᱟ ᱠᱩᱲᱤ ᱠᱚᱣᱟᱜ ᱟᱨ ᱡᱩᱣᱟᱹᱱ ᱠᱚᱣᱟᱜ ᱱᱚᱣᱟ ᱥᱮᱱᱴᱨᱟᱞ ᱨᱮ ᱣᱤᱝ ᱛᱮᱭᱟᱨᱚᱜ ᱢᱟ᱾ ᱟᱨ ᱱᱚᱣᱟ ᱣᱤᱝ ᱨᱮ ᱤᱨᱟᱹᱞ ᱡᱚᱱ ᱠᱟᱛᱮ ᱠᱚ ᱛᱟᱦᱮᱱᱟ, ᱱᱚ ᱡᱚᱱ ᱠᱟᱛᱮ ᱠᱚ ᱛᱟᱦᱮᱱᱟ᱾ ᱟᱪᱪᱷᱟ, ᱟᱨᱮ ᱦᱩᱭᱩᱜ ᱠᱟᱱᱟ, ᱴᱷᱤᱠ ᱜᱮᱭᱟ᱾ ᱱᱚ ᱡᱚᱱ ᱠᱟᱛᱮ ᱠᱚ ᱛᱟᱦᱮᱱᱟ, ᱡᱟᱦᱟᱸ ᱵᱷᱤᱛᱤᱨ ᱨᱮ ᱢᱤᱫᱴᱤᱡ ᱪᱮᱭᱟᱨᱢᱮᱱᱮ ᱛᱟᱦᱮᱱᱟ, ᱢᱤᱫᱴᱤᱡ ᱵᱟᱱᱟᱨ ᱞᱟᱹᱜᱤᱫ ᱜᱮ, ᱢᱤᱫᱴᱤᱡ ᱪᱮᱭᱟᱨᱢᱮᱱᱮ ᱛᱟᱦᱮᱱᱟ, ᱢᱤᱫᱴᱤᱡ ᱵᱷᱟᱭᱤᱥ ᱪᱮᱭᱟᱨᱢᱮᱱᱮ ᱛᱟᱦᱮᱱᱟ, ᱢᱤᱫᱴᱤᱡ ᱥᱮᱠᱨᱮᱴᱟᱨᱤ ᱛᱟᱦᱮᱱᱟᱭ, ᱵᱟᱨᱭᱟ ᱟᱥᱤᱥᱴᱮᱱᱴ ᱥᱮᱠᱨᱮᱴᱟᱨᱤ ᱛᱟᱦᱮᱱᱟ ᱟᱨ ᱯᱩᱱᱭᱟᱹ ᱢᱮᱢᱵᱟᱨ ᱠᱚ ᱛᱟᱦᱮᱱᱟ, ᱱᱚ ᱡᱚᱱ ᱠᱚ ᱛᱟᱦᱮᱱᱟ᱾ ᱱᱚᱣᱟ ᱛᱟᱞᱟᱨᱮ ᱡᱟᱦᱟᱸᱭ ᱪᱮᱭᱟᱨᱢᱮᱱ, ᱵᱷᱟᱭᱤᱥ ᱪᱮᱭᱟᱨᱢᱮᱱ ᱟᱨ ᱥᱮᱠᱨᱮᱴᱟᱨᱤ ᱢᱮᱱᱟᱜ ᱠᱚᱣᱟ, ᱱᱩᱠᱩ ᱫᱚ ᱥᱮᱱᱴᱨᱟᱞ ᱨᱮᱱ ᱦᱚᱸ ᱢᱤᱫᱴᱤᱡ ᱯᱟᱨᱴ ᱠᱚ ᱛᱟᱦᱮᱱᱟ᱾ ᱢᱟᱱᱮ ᱩᱱᱠᱩ ᱫᱚ ᱢᱮᱢᱵᱟᱨ ᱠᱚ ᱛᱟᱦᱮᱱᱟ, ᱟᱠᱚᱣᱟᱜ ᱰᱤᱜᱱᱤᱴᱤ ᱥᱟᱞᱟᱜ ᱜᱮ, ᱟᱠᱚᱣᱟᱜ ᱯᱳᱥᱴ ᱥᱟᱞᱟᱜ ᱜᱮ ᱥᱮᱱᱴᱨᱟᱞ ᱨᱮᱱ ᱦᱚᱸ ᱠᱚ ᱛᱟᱦᱮᱱᱟ, ᱢᱮᱱᱠᱷᱟᱱ ᱩᱱᱠᱩ ᱫᱚ chairman youth wing, vice chairman youth wing, secretary youth wing, ᱮᱱᱠᱷᱟᱱ ᱯᱮᱭᱟ ᱯᱮᱭᱟ ᱠᱚ ᱵᱟᱲᱦᱟᱜ ᱠᱟᱱᱟ, ᱮᱱᱠᱷᱟᱱ ᱛᱩᱨᱩᱭ ᱜᱚᱴᱮᱡ ᱢᱮᱢᱵᱟᱨ ᱠᱚ ᱵᱟᱲᱦᱟᱜ ᱠᱟᱱᱟ᱾ ᱢᱟᱲᱟᱝ 19 ᱴᱤ ᱛᱟᱦᱮᱸ ᱠᱟᱱᱟ, ᱚᱸᱰᱮ ᱠᱷᱚᱱᱟᱜ ᱛᱩᱨᱩᱭ ᱜᱚᱴᱮᱡ ᱠᱚ ᱵᱟᱲᱦᱟᱜ ᱠᱟᱱ ᱠᱷᱟᱱ ᱫᱚ ᱦᱩᱭᱩᱜ ᱠᱟᱱᱟ 25 ᱢᱮᱢᱵᱟᱨ᱾ ᱥᱮᱱᱴᱨᱟᱞ ᱠᱚᱢᱤᱴᱤ ᱨᱮ 25 ᱢᱮᱢᱵᱟᱨ ᱠᱚ ᱛᱟᱦᱮᱱᱟ, ᱡᱟᱦᱟᱸ ᱵᱷᱤᱛᱤᱨ ᱨᱮ ᱡᱚᱛᱚ ᱴᱚᱴᱷᱟ ᱠᱷᱚᱱᱟᱜ ᱠᱚ ᱦᱟᱛᱟᱣ ᱢᱟ, ᱡᱚᱛᱚ ᱯᱨᱚᱵᱷᱤᱱᱥ ᱠᱷᱚᱱᱟᱜ, ᱡᱚᱛᱚ ᱥᱴᱮᱴ ᱠᱷᱚᱱᱟᱜ ᱠᱚ ᱦᱟᱛᱟᱣ ᱢᱟ, ᱚᱱᱠᱟ ᱩᱭᱦᱟᱹᱨ ᱢᱮᱱᱟᱜᱼᱟ᱾ ᱚᱱᱟ ᱥᱟᱶᱛᱮ ᱢᱤᱫᱴᱤᱡ ᱨᱮᱡᱩᱞᱮᱥᱚᱱ ᱱᱚᱣᱟ ᱦᱟᱛᱟᱣ ᱠᱟᱱᱟ, ᱱᱚᱣᱟ ᱞᱟᱹᱠᱛᱤ ᱢᱚᱱᱮ ᱟᱠᱟᱱᱟ ᱡᱮ ᱡᱟᱦᱟᱸ ᱟᱣᱟᱨᱰ ᱠᱚ ᱡᱟᱦᱟᱸ ᱵᱟᱪᱷᱚᱱᱚᱜ ᱠᱟᱱᱟ, ᱱᱚᱣᱟ ᱨᱮ ᱟᱹᱰᱤ ᱯᱨᱚᱵᱞᱮᱢ ᱦᱩᱭᱩᱜ ᱠᱟᱱᱟ᱾ ᱱᱚᱢᱤᱱᱮᱥᱚᱱ ᱥᱚᱢᱚᱭ ᱨᱮ ᱵᱟᱝ ᱦᱤᱡᱩᱜ ᱠᱟᱱᱟ, ᱡᱟᱦᱟᱸ ᱯᱚᱛᱚᱵ ᱠᱚ ᱦᱟᱹᱴᱤᱧᱚᱜ ᱠᱟᱱᱟ ᱵᱨᱟᱧᱪᱮᱥ ᱠᱚᱴᱷᱮᱱ, ᱩᱱᱠᱩ ᱱᱚᱢᱤᱱᱮᱥᱚᱱ ᱵᱟᱝ ᱠᱚ ᱵᱷᱮᱡᱟᱭᱮᱫᱼᱟ ᱥᱚᱢᱚᱭ ᱨᱮ, ᱮᱱᱠᱷᱟᱱ ᱚᱱᱟ ᱟᱹᱰᱤ ᱯᱨᱚᱵᱞᱮᱢ ᱦᱩᱭᱩᱜ ᱠᱟᱱᱟ᱾ ᱯᱚᱛᱚᱵ ᱚᱠᱚᱭ ᱴᱷᱮᱡ ᱢᱮᱱᱟᱜᱼᱟ, ᱚᱠᱚᱭ ᱴᱷᱮᱡ ᱵᱟᱹᱱᱩᱜᱼᱟ, ᱢᱤᱫᱴᱤᱡ ᱩᱲᱤᱥᱥᱟ ᱨᱮ ᱢᱮᱱᱟᱜ ᱠᱷᱟᱱ ᱫᱚ ᱢᱤᱫᱴᱤᱡ ᱦᱟᱱᱮ ᱱᱚᱨᱛᱷ ᱵᱮᱝᱜᱚᱞ ᱨᱮ ᱢᱮᱱᱟᱜᱼᱟ, ᱮᱱᱠᱷᱟᱱ ᱫᱚ ᱚᱱᱟ ᱛᱟᱞᱟᱨᱮ ᱢᱤᱫ ᱴᱚᱴᱷᱟ ᱨᱮ ᱚᱱᱟ ᱯᱚᱛᱚᱵ ᱦᱚᱸ ᱵᱟᱝ ᱛᱟᱦᱮᱱ ᱠᱟᱱᱟ, ᱡᱟᱦᱟᱸᱛᱮ ᱡᱩᱨᱤ ᱠᱚ ᱟᱹᱰᱤ ᱥᱚᱢᱚᱭ ᱞᱟᱜᱟᱜ ᱠᱟᱱᱟ, ᱟᱹᱰᱤ ᱯᱨᱚᱵᱞᱮᱢ ᱦᱩᱭᱩᱜ ᱠᱟᱱᱟ, PDF ᱛᱮ ᱵᱷᱮᱡᱟ ᱦᱩᱭᱩᱜ ᱠᱟᱱᱟ, ᱚᱱᱟ ᱠᱚ ᱯᱨᱚᱵᱞᱮᱢ ᱦᱩᱭᱩᱜ ᱠᱟᱱᱟ᱾ ᱮᱱᱠᱷᱟᱱ ᱚᱱᱟ ᱞᱟᱹᱜᱤᱫ ᱱᱚᱣᱟ ᱦᱩᱭᱩᱜ ᱠᱟᱱᱟ ᱡᱮ ᱱᱚᱣᱟ ᱡᱩᱨᱤ ᱨᱮᱱᱟᱜ ᱡᱟᱦᱟᱸ ᱠᱟᱹᱢᱤ ᱫᱚ ᱱᱤᱛᱚᱜ, ᱢᱟᱱᱮ ᱛᱮᱦᱮᱧ ᱜᱟᱯᱟ ᱠᱷᱚᱱᱟᱜ ᱜᱮ ᱱᱚᱣᱟ ᱫᱚ ᱮᱦᱚᱵᱚᱜᱼᱟ᱾ ᱡᱟᱦᱟᱸᱭ ᱠᱚ ᱱᱚᱢᱤᱱᱮᱴᱚᱜᱼᱟ ᱠᱚ, ᱱᱚᱣᱟ ᱠᱚᱢᱤᱴᱤ ᱛᱮᱦᱮᱧ ᱵᱟᱪᱷᱟᱜᱼᱟ, ᱩᱱᱠᱩ ᱤᱱᱟᱹ ᱛᱟᱭᱚᱢ ᱠᱚ ᱱᱚᱢᱤᱱᱮᱴ ᱠᱚᱣᱟ ᱟᱨ ᱩᱱᱠᱩ ᱱᱚᱣᱟ ᱨᱮᱱᱟᱜ ᱡᱤᱢᱢᱟᱹ ᱠᱚ, ᱡᱟᱦᱟᱸ ᱱᱚᱣᱟ ᱯᱩᱛᱷᱤ ᱩᱰᱟᱹᱜ ᱠᱟᱱᱟ, ᱚᱱᱟ ᱯᱩᱛᱷᱤ ᱠᱚ ᱯᱟᱲᱦᱟᱣᱟ ᱱᱤᱛᱚᱜ ᱠᱷᱚᱱᱟᱜ, ᱩᱱᱠᱩ ᱴᱷᱮᱱ ᱟᱹᱰᱤ ᱜᱟᱱ ᱥᱚᱢᱚᱭ ᱛᱟᱦᱮᱱᱟ᱾ ᱟᱨ ᱚᱱᱟ ᱥᱟᱶᱛᱮ ᱡᱟᱦᱟᱸᱭ ᱠᱚᱣᱟᱜ ᱯᱚᱛᱚᱵ ᱵᱟᱝ ᱦᱮᱡ ᱟᱠᱟᱱᱟ, ᱩᱱᱠᱩ ᱦᱚᱸ ᱥᱮᱞᱯᱷ ᱱᱚᱢᱤᱱᱮᱥᱚᱱ ᱠᱚ ᱮᱢ ᱫᱟᱲᱮᱭᱟᱜᱼᱟ᱾ ᱟᱨ ᱚᱱᱟ ᱫᱚ ᱡᱟᱦᱟᱸᱭ ᱞᱟᱭᱵᱨᱮᱨᱤ ᱥᱮᱠᱨᱮᱴᱟᱨᱤ ᱠᱟᱱᱟᱭ, ᱩᱱᱤ ᱴᱷᱮᱱ ᱰᱟᱭᱨᱮᱠᱴ ᱡᱚᱢᱟᱜᱼᱟ, ᱢᱚᱬᱮ ᱜᱚᱴᱮᱡ ᱠᱚᱯᱤ ᱠᱟᱛᱮ, ᱟᱨ ᱥᱮᱞᱯᱷ ᱱᱚᱢᱤᱱᱮᱥᱚᱱ ᱦᱩᱭ ᱫᱟᱲᱮᱭᱟᱜᱼᱟ, ᱚᱠᱟ ᱯᱚᱛᱚᱵ ᱫᱚ ᱱᱚᱰᱮ ᱵᱟᱝ ᱩᱰᱟᱹᱣ ᱠᱟᱱᱟ, ᱮᱴᱟᱜ ᱨᱮ ᱩᱰᱟᱹᱣ ᱠᱟᱱᱟ, ᱢᱮᱱᱠᱷᱟᱱ ᱱᱟ ᱚᱱᱟ ᱠᱷᱚᱵᱚᱨ ᱵᱟᱝ ᱥᱮᱴᱮᱨ ᱟᱠᱟᱱᱟ ᱥᱮ ᱚᱱᱟ ᱠᱚᱯᱤ ᱵᱟᱝ ᱥᱮᱴᱮᱨ ᱟᱠᱟᱱᱟ, ᱮᱱᱠᱷᱟᱱ ᱫᱚ ᱚᱱᱟ ᱟᱹᱰᱤ ᱜᱟᱱ ᱯᱚᱛᱚᱵ ᱠᱚ ᱚᱱᱟ ᱵᱟᱫᱚᱜ ᱠᱟᱱᱟ᱾ ᱪᱤᱠᱟᱹᱛᱮ ᱱᱚᱢᱤᱱᱮᱥᱚᱱ ᱵᱟᱝ ᱦᱤᱡᱩᱜ ᱠᱟᱱᱟ? ᱮᱱᱠᱷᱟᱱ ᱱᱚᱣᱟ ᱠᱟᱹᱢᱤ ᱠᱚ ᱱᱤᱛᱚᱜ ᱠᱷᱚᱱᱟᱜ ᱮᱦᱚᱵᱚᱜᱼᱟ᱾ ᱟᱨ ᱤᱱᱟᱹ ᱛᱟᱭᱱᱚᱢ ᱴᱷᱟᱹᱣᱠᱟᱹᱜᱼᱟ ᱡᱮ ᱯᱷᱟᱣᱩᱱᱰᱟᱨᱥ ᱰᱮ ᱨᱮ ᱪᱮ ᱟᱵᱚᱣᱟᱜ ᱱᱚᱣᱟ ᱮᱱᱩᱣᱟᱞ ᱠᱚᱱᱯᱷᱟᱨᱮᱱᱥ ᱨᱮᱵᱚᱱ ᱮᱢᱟ, ᱚᱱᱟ ᱫᱚ ᱟᱨᱚ ᱫᱚᱦᱲᱟ ᱛᱮ ᱜᱟᱞᱢᱟᱨᱟᱣ᱾ ᱱᱚᱣᱟ ᱜᱮ ᱨᱮᱡᱩᱞᱩᱥᱚᱱ ᱛᱟᱞᱟ ᱨᱮ᱾ ᱥᱟᱱᱟᱢ ᱠᱚ ᱡᱚᱦᱟᱨ᱾ ᱱᱤᱛᱟᱜ ᱠᱚᱢᱤᱴᱤ ᱡᱟᱦᱟᱸ ᱩᱭᱦᱟᱹᱨ ᱵᱷᱟᱵᱽᱱᱟ ᱟᱠᱟᱫᱼᱟ, ᱡᱟᱦᱟᱸ ᱨᱮᱡᱩᱞᱩᱥᱚᱱ ᱦᱟᱛᱟᱣ ᱠᱟᱱᱟ, ᱢᱟ ᱥᱟᱱᱟᱢ ᱨᱟᱹᱥᱤᱭᱟᱹ ᱠᱚᱴᱷᱮᱱ ᱱᱚᱣᱟ ᱥᱚᱫᱚᱨ ᱦᱩᱭᱱᱟ, ᱥᱟᱱᱟᱢ ᱠᱚᱜᱮ ᱱᱚᱣᱟ ᱨᱮᱱᱟᱜ ᱵᱩᱜᱤ ᱵᱟᱹᱲᱤᱡ ᱮᱵᱚᱝ ᱟᱯᱟᱱ ᱟᱹᱯᱤᱱᱟᱜ ᱩᱱᱩᱭᱦᱟᱹᱨ ᱵᱚᱱ ᱥᱚᱫᱚᱨ ᱢᱟ᱾ ᱱᱚᱣᱟ ᱪᱮᱛᱟᱱ ᱨᱮ ᱡᱟᱦᱟᱸ ᱠᱚᱣᱟᱜ ᱡᱩᱫᱤ ᱠᱩᱠᱞᱤ ᱢᱮᱱᱟᱜᱼᱟ, ᱮᱸᱰᱮᱠᱷᱟᱱ ᱫᱚ ᱠᱩᱠᱞᱤ ᱵᱚᱱ ᱥᱚᱫᱚᱨᱟ᱾ ᱱᱤᱛᱚᱜ ᱫᱚ ᱱᱚᱰᱮ ᱡᱟᱦᱟᱸ ᱜᱟᱞᱢᱟᱨᱟᱣ ᱪᱟᱞᱟᱜ ᱠᱟᱱᱟ, ᱚᱱᱟ ᱥᱟᱛᱟᱢ ᱪᱮᱛᱟᱱ ᱨᱮᱜᱮ ᱵᱚᱱ ᱨᱚᱲᱟ᱾ ᱡᱟᱦᱟᱸ ᱱᱤᱛᱚᱜ ᱠᱚ, ᱢᱟᱱᱮ, ᱠᱟᱛᱷᱟ ᱠᱚ ᱨᱟᱠᱟᱵ ᱮᱱᱟ, ᱨᱮᱡᱩᱞᱩᱥᱚᱱ ᱦᱩᱭᱱᱟ, ᱨᱮᱡᱩᱞᱩᱥᱚᱱ ᱪᱮᱛᱟᱱ ᱨᱮᱜᱮ ᱵᱚᱱ ᱨᱚᱲᱟ, ᱢᱤᱫᱴᱮᱱ ᱢᱤᱫᱴᱮᱱ ᱯᱟᱨᱴ ᱨᱮ ᱫᱚ ᱵᱟᱵᱚᱱ ᱪᱟᱞᱟᱜᱼᱟ᱾ ᱥᱮᱱᱴᱨᱟᱞ ᱠᱚᱢᱤᱴᱤ ᱨᱮᱱ ᱡᱚᱛᱚ ᱥᱚᱦᱮᱫ ᱠᱚ, ᱚᱱᱚᱞᱤᱭᱟᱹ ᱠᱚ, ᱡᱚᱛᱚ ᱠᱚ ᱤᱧ ᱯᱟᱦᱴᱟ ᱠᱷᱚᱱ ᱜᱩᱱᱢᱟᱱ ᱥᱟᱨᱦᱟᱣ᱾ ᱱᱚᱰᱮ ᱟᱹᱰᱤᱜᱟᱱ ᱨᱮᱡᱩᱞᱩᱥᱚᱱ ᱨᱮᱭᱟᱜ ᱠᱟᱛᱷᱟ ᱞᱟᱹᱭ ᱦᱩᱭᱱᱟ, ᱟᱹᱰᱤ ᱱᱟᱯᱟᱭ ᱜᱮ᱾ ᱢᱮᱱᱠᱷᱟᱱ ᱤᱧ ᱫᱚ ᱥᱟᱨᱡᱚᱢ ᱯᱟᱛᱷᱟᱢ ᱨᱮ ᱮᱰᱤᱴᱚᱨ ᱠᱟᱹᱱᱟᱹᱧ, ᱚᱱᱟ ᱠᱷᱟᱹᱛᱤᱨ ᱠᱤᱪᱷᱩ ᱟᱹᱭᱠᱟᱹᱣ ᱢᱮᱱᱟᱜ ᱛᱤᱧᱟᱹ, ᱟᱨ ᱚᱱᱟ ᱟᱹᱭᱠᱟᱹᱣ ᱞᱮᱠᱟᱛᱮ ᱚᱱᱟ ᱨᱮᱡᱩᱞᱩᱥᱚᱱ ᱵᱟᱹᱧ ᱧᱟᱢ ᱞᱮᱫᱟ᱾ ᱟᱵᱚ ᱵᱷᱟᱨᱚᱛ ᱫᱤᱥᱚᱢ ᱨᱮᱭᱟᱜ ᱟᱭᱢᱟ ᱜᱚᱴᱮᱡ ᱯᱚᱱᱚᱛ ᱨᱮ ᱥᱟᱱᱛᱟᱲ ᱦᱚᱲ ᱦᱚᱯᱚᱱ ᱢᱮᱱᱟᱜ ᱵᱚᱱᱟ, ᱚᱱᱟ ᱵᱷᱤᱛᱤᱨ ᱨᱮ ᱟᱥᱟᱢ ᱦᱚᱸ ᱢᱤᱫᱴᱮᱱ ᱠᱟᱱᱟ᱾ ᱢᱮᱱᱠᱷᱟᱱ ᱚᱠᱟ ᱴᱷᱮᱱ ᱪᱚ ᱤᱧᱟᱹᱜ ᱢᱚᱱᱮ ᱦᱩᱭᱩᱜ ᱠᱟᱱᱟ ᱟᱥᱟᱢ ᱯᱚᱱᱚᱛ ᱫᱚ, ᱟᱥᱟᱢ ᱯᱚᱱᱚᱛ ᱨᱮᱦᱚᱸ ᱚᱱᱚᱞᱤᱭᱟᱹ ᱠᱚ ᱵᱮᱱᱟᱜ ᱢᱟ, ᱚᱸᱰᱮ ᱦᱚᱸ ᱚᱞᱪᱤᱠᱤ ᱯᱟᱥᱱᱟᱜ ᱢᱟ, ᱚᱸᱰᱮ ᱦᱚᱸ ᱯᱟᱛᱷᱟᱢ ᱩᱪᱷᱟᱹᱱᱚᱜ ᱢᱟ, ᱚᱠᱟ ᱴᱷᱮᱱ ᱪᱚ ᱵᱟᱵᱚᱱ ᱢᱮᱫ ᱞᱩᱛᱩᱨ ᱫᱟᱲᱮᱭᱟᱜ ᱠᱟᱱᱟ, ᱤᱧᱟᱹᱜ ᱢᱚᱱᱮ ᱦᱩᱭᱩᱜ ᱠᱟᱱᱟ᱾ ᱟᱨ ᱪᱮᱫ, ᱚᱱᱟ ᱥᱟᱶᱛᱮ ᱥᱟᱱᱛᱟᱲ ᱯᱟᱨᱜᱟᱱᱟ ᱦᱚᱸ ᱡᱷᱟᱲᱠᱷᱚᱸᱰ ᱯᱚᱱᱚᱛ ᱨᱮᱭᱟᱜ ᱢᱤᱫᱴᱟᱝ ᱢᱟᱨᱟᱝ ᱦᱟᱹᱴᱤᱧ ᱟᱨ ᱥᱟᱱᱛᱟᱲ ᱰᱚᱢᱤᱱᱮᱴᱮᱰ ᱢᱤᱫᱴᱟᱝ ᱯᱨᱚᱵᱷᱤᱱᱥ ᱞᱟᱹᱭ ᱜᱟᱱᱚᱜᱼᱟ ᱥᱟᱱᱛᱟᱲ ᱯᱟᱨᱜᱟᱱᱟ᱾ ᱚᱱᱟ ᱴᱚᱴᱷᱟ ᱦᱚᱸ ᱚᱠᱟ ᱞᱮᱠᱟ ᱪᱚ ᱵᱟᱵᱚᱱ ᱢᱮᱫ ᱞᱩᱛᱩᱨᱟᱜ ᱫᱟᱲᱮᱭᱟᱜ ᱠᱟᱱᱟ ᱯᱟᱥᱮᱡ᱾ ᱟᱫᱚ ᱤᱧᱟᱹᱜ ᱢᱤᱫᱴᱟᱝ ᱱᱮᱦᱚᱨ ᱢᱮᱱᱟᱜᱼᱟ ᱥᱮ ᱯᱨᱚᱯᱳᱡᱟᱞ ᱢᱮᱱᱟᱜᱼᱟ, ᱟᱥᱟᱢ ᱨᱮ ᱪᱤᱠᱟᱹ ᱠᱟᱛᱮ ᱟᱵᱚᱣᱟᱜ ᱥᱟᱱᱛᱟᱲᱤ ᱯᱟᱹᱨᱥᱤ ᱵᱚᱱ ᱦᱟᱨᱟ ᱵᱩᱨᱩᱭᱟ, ᱚᱸᱰᱮ ᱪᱤᱠᱟᱹ ᱠᱟᱛᱮ ᱚᱱᱚᱞᱤᱭᱟᱹ ᱵᱚᱱ ᱵᱮᱱᱟᱣ ᱠᱚᱣᱟ, ᱚᱸᱰᱮ ᱪᱤᱠᱟᱹ ᱠᱟᱛᱮ, ᱟᱨ ᱱᱚᱰᱮ ᱥᱚᱵᱤᱱ ᱨᱮᱧ ᱧᱮᱞ ᱮᱫᱟ ᱟᱥᱟᱢ ᱠᱚᱢᱤᱴᱤ ᱵᱟᱹᱱᱩᱜᱼᱟ᱾ ᱞᱟᱦᱟ ᱛᱮ ᱧᱮᱞ ᱵᱟᱲᱟ ᱟᱠᱟᱫᱟ ᱡᱟᱦᱟᱸ ᱞᱮᱠᱟ ᱜᱮ ᱟᱥᱟᱢ ᱠᱚᱢᱤᱴᱤ ᱚᱞᱚᱜ ᱠᱟᱱ ᱛᱟᱦᱮᱱᱟ, ᱢᱮᱱᱠᱷᱟᱱ ᱱᱚᱣᱟ ᱫᱷᱟᱣ ᱫᱚ ᱵᱟᱹᱱᱩᱜᱼᱟ᱾ ᱤᱧᱟᱹᱜ ᱢᱮᱱ ᱦᱩᱭᱩᱜ ᱠᱟᱱᱟ, ᱪᱤᱠᱟᱹ ᱠᱟᱛᱮ ᱟᱥᱟᱢ ᱨᱮ All India Santal Writers Association ᱢᱤᱫᱴᱮᱱ ᱠᱚᱢᱤᱴᱤ ᱵᱚᱱ ᱵᱮᱱᱟᱣ ᱫᱟᱲᱮᱭᱟᱜᱼᱟ, ᱚᱸᱰᱮᱱ ᱠᱚ ᱚᱱᱚᱞᱤᱭᱟᱹ ᱪᱤᱠᱟᱹ ᱛᱮᱵᱚᱱ ᱨᱟᱠᱟᱵ ᱫᱟᱲᱮᱭᱟᱠᱚᱣᱟ ᱵᱚᱱ, ᱯᱟᱸᱡᱟ ᱧᱟᱢ ᱫᱟᱲᱮᱭᱟᱠᱚᱣᱟ ᱵᱚᱱ, ᱚᱱᱟ ᱠᱟᱹᱴᱤᱡ ᱨᱮᱡᱩᱞᱮᱥᱚᱱ ᱵᱚᱱ ᱫᱚᱦᱚᱭ ᱢᱟ᱾ ᱟᱨ ᱪᱮᱫ ᱟᱥᱟᱢ ᱯᱚᱱᱚᱛ ᱨᱮ ᱥᱟᱱᱛᱟᱲᱤ ᱯᱟᱹᱨᱥᱤ ᱥᱟᱶᱦᱮᱫ ᱦᱟᱨᱟ ᱵᱩᱨᱩ ᱨᱮᱭᱟᱜ ᱢᱤᱫᱴᱟᱝ ᱥᱴᱮᱯ ᱵᱚᱱ ᱦᱟᱛᱟᱣ ᱢᱟ᱾ ᱱᱚᱣᱟ ᱤᱫᱤ ᱠᱟᱛᱮ ᱥᱮᱱᱴᱨᱟᱞ ᱠᱚᱢᱤᱴᱤ ᱩᱭᱦᱟᱹᱨ ᱢᱟ, ᱨᱮᱡᱩᱞᱮᱥᱚᱱ ᱫᱚᱦᱚᱭ ᱢᱟ᱾ ᱤᱧᱟᱹᱜ ᱱᱮᱦᱚᱨ, ᱱᱚᱣᱟ ᱫᱚ ᱢᱤᱫᱴᱟᱝ ᱚᱱᱚᱞᱤᱭᱟᱹ ᱟᱨ ᱯᱟᱛᱷᱟᱢ ᱥᱟᱥᱟᱯᱲᱟᱣ ᱞᱮᱠᱟᱛᱮ ᱤᱧᱟᱹᱜ ᱱᱮᱦᱚᱨ ᱠᱟᱱᱟ, ᱯᱨᱚᱯᱳᱡᱟᱞ ᱠᱟᱱᱟ᱾ ᱚᱱᱟ ᱥᱟᱶᱛᱮ ᱥᱟᱱᱛᱟᱲ ᱯᱟᱨᱜᱟᱱᱟ ᱴᱚᱴᱷᱟ ᱦᱚᱸ ᱢᱮᱫ ᱞᱩᱛᱩᱨ ᱞᱟᱹᱠᱛᱤ ᱢᱮᱱᱟᱜᱼᱟ᱾ ᱤᱧ ᱧᱮᱞ ᱠᱟᱫᱟ ᱡᱷᱟᱲᱠᱷᱚᱸᱰ ᱨᱮ ᱥᱠᱨᱤᱯᱴ ᱨᱮᱱᱟᱜ ᱠᱚᱱᱯᱷᱞᱤᱠᱴ ᱠᱷᱟᱹᱛᱤᱨ ᱜᱮ ᱥᱟᱱᱛᱟᱲᱤ ᱮᱰᱩᱠᱮᱥᱚᱱ ᱨᱮ ᱢᱤᱫᱴᱟᱝ ᱯᱨᱚᱵᱞᱮᱢ ᱦᱤᱡᱩᱜ ᱠᱟᱱᱟ ᱡᱷᱟᱲᱠᱷᱚᱸᱰ ᱨᱮ᱾ ᱟᱨ ᱪᱮᱫ, ᱟᱨ ᱚᱱᱟ ᱜᱚᱢᱠᱮ, ᱠᱟᱹᱴᱤᱡ ᱤᱧ ᱠᱮᱪᱮᱫ ᱢᱮᱭᱟ᱾ ᱮᱠᱵᱟᱨᱮ ᱥᱚᱨᱴ ᱛᱮ, ᱚᱠᱛᱚ ᱵᱟᱹᱱᱩᱜ ᱛᱟᱵᱚᱱᱟ, ᱱᱚᱰᱮ ᱛᱟᱲᱟ ᱢᱮᱱᱟᱜᱼᱟ, ᱟᱨᱚ ᱥᱮᱥᱚᱱ ᱪᱟᱞᱟᱜ ᱠᱟᱱ ᱛᱟᱵᱚᱱᱟ, ᱟᱫᱷᱟ ᱵᱚᱱ ᱠᱟᱹᱴᱤᱡ ᱢᱟᱱᱮ ᱜᱮᱫ ᱟᱠᱟᱜᱼᱟ᱾ ᱠᱟᱡᱮᱭ ᱱᱚᱰᱮ ᱫᱚ ᱱᱤᱛᱚᱜ ᱡᱟᱦᱟᱸ ᱯᱨᱚᱯᱳᱡᱟᱞ ᱨᱟᱠᱟᱵ ᱟᱠᱟᱱᱟ, ᱱᱤᱛᱚᱜ ᱡᱟᱦᱟᱸ ᱨᱮᱡᱩᱞᱮᱥᱚᱱ ᱦᱟᱛᱟᱜ ᱠᱟᱱᱟ, ᱚᱱᱟ ᱠᱚ ᱪᱮᱛᱟᱱ ᱨᱮ ᱡᱟᱹᱥᱛᱤ ᱵᱚᱱ ᱩᱭᱦᱟᱹᱨ ᱵᱷᱟᱵᱽᱱᱟ ᱞᱮᱠᱷᱟᱱ ᱟᱹᱰᱤ ᱱᱟᱯᱟᱭ᱾ ᱚᱠᱛᱚ ᱮᱠᱟᱞ ᱜᱮ ᱵᱟᱹᱱᱩᱜ ᱛᱟᱵᱚᱱᱟ᱾ ᱜᱤᱫᱽᱨᱟᱹ ᱠᱚᱠᱚ ᱫᱩᱲᱩᱵ ᱟᱠᱟᱱᱟ, ᱩᱱᱠᱩ ᱮᱱᱮᱡ ᱥᱮᱨᱮᱧ ᱜᱤᱫᱽᱨᱟᱹ ᱠᱚ, ᱱᱚᱰᱮ ᱠᱷᱚᱱᱟᱜ ᱨᱤᱯᱳᱨᱴ ᱦᱤᱡᱩᱜ ᱠᱟᱱᱟ ᱡᱮ ᱨᱮᱸᱜᱮᱡ ᱮᱫ ᱠᱚᱣᱟ, ᱩᱱᱠᱩ ᱡᱟᱹᱯᱤᱫ ᱥᱟᱱᱟ ᱠᱚᱣᱟ, ᱠᱟᱡᱮᱭ ᱠᱟᱞᱪᱟᱨᱟᱞ ᱯᱨᱳᱜᱨᱟᱢ ᱞᱟᱹᱜᱤᱫ ᱛᱮᱠᱚ ᱫᱮᱞᱟ ᱟᱠᱟᱫ ᱠᱚᱣᱟ᱾ ᱟᱹᱰᱤ ᱠᱷᱟᱴᱚ ᱛᱮ, ᱟᱹᱰᱤ ᱢᱚᱡᱽ ᱛᱮ, ᱱᱟᱯᱟᱭ ᱛᱮ ᱵᱩᱴᱟᱹ ᱠᱟᱛᱷᱟ ᱵᱚᱱ ᱨᱚᱲ ᱞᱮᱠᱷᱟᱱ ᱱᱟᱯᱟᱭ᱾ ᱦᱮᱸ, ᱚᱱᱟᱜᱮ᱾ ᱟᱫᱚ ᱥᱟᱱᱛᱟᱲ ᱯᱟᱨᱜᱟᱱᱟ ᱤᱫᱤ ᱠᱟᱛᱮ ᱦᱚᱸ ᱠᱟᱹᱴᱤᱡ ᱟᱵᱚ ᱡᱩᱫᱤ ᱵᱚᱱ ᱠᱟᱹᱢᱤ ᱦᱚᱨᱟ ᱵᱚᱱ ᱥᱟᱵᱟ, ᱨᱮᱡᱩᱞᱮᱥᱚᱱ ᱡᱩᱫᱤ ᱵᱚᱱ ᱫᱚᱦᱚᱭᱟ, ᱟᱹᱰᱤ ᱱᱟᱯᱟᱭᱚᱜᱼᱟ᱾ ᱱᱚᱣᱟ ᱠᱚ ᱢᱮᱱ ᱠᱟᱛᱮ ᱜᱮ ᱤᱧᱟᱹᱜ ᱱᱚᱣᱟ ᱤᱧᱟᱹᱜ ᱱᱮᱦᱚᱨ ᱥᱮ ᱠᱤᱪᱷᱩ ᱥᱟᱱᱟᱧ ᱥᱚᱫᱚᱨ ᱠᱮᱫ ᱛᱟᱵᱚᱱᱟ᱾ ᱡᱚᱛᱚ ᱠᱚ ᱡᱚᱦᱟᱨ᱾ ᱟᱹᱰᱤ ᱠᱷᱟᱴᱚ ᱛᱮ ᱱᱚᱣᱟ ᱨᱮᱱᱟᱝ ᱞᱟᱹᱱᱟᱹᱭ ᱮᱢ ᱥᱟᱱᱟᱧᱟ᱾ ᱥᱳᱵᱷᱤᱱᱤᱭᱟᱨ ᱨᱮ ᱡᱟᱦᱟᱸ ᱠᱚᱢᱤᱴᱤ ᱵᱟᱝ ᱨᱟᱠᱟᱵ ᱟᱠᱟᱱᱟ, ᱱᱚᱣᱟ ᱨᱮᱱᱟᱝ ᱫᱚ ᱢᱤᱫᱴᱤᱡ ᱜᱮ ᱠᱟᱨᱚᱱ ᱫᱚ ᱠᱟᱱᱟ, ᱩᱱᱠᱩᱣᱟᱜ ᱨᱤᱯᱳᱨᱴ ᱥᱚᱢᱚᱭ ᱨᱮ ᱵᱟᱝ ᱦᱮᱡ ᱞᱮᱱᱟ᱾ ᱟᱨ ᱚᱱᱟ ᱞᱟᱹᱜᱤᱫ ᱫᱚ ᱵᱞᱮᱝᱠᱥ ᱫᱚᱦᱚ ᱞᱮᱱ ᱜᱮᱭᱟ, ᱢᱟᱲᱟᱝ ᱟᱜ ᱤᱭᱟᱹ ᱠᱚᱨᱮ ᱚᱱᱟ ᱡᱟᱭᱜᱟ ᱫᱚ ᱫᱚᱦᱚ ᱞᱮᱱ ᱜᱮᱭᱟ, ᱢᱮᱱᱠᱷᱟᱱ ᱥᱚᱢᱚᱭ ᱵᱟᱝ ᱠᱩᱲᱟᱹᱣ ᱞᱮᱱᱟ᱾ ᱫᱚᱥᱟᱨ ᱠᱟᱛᱷᱟ, ᱟᱭᱥᱣᱟ ᱟᱹᱰᱤ ᱱᱟᱯᱟᱭ ᱠᱟᱛᱷᱟ ᱡᱮ ᱟᱭᱥᱣᱟ ᱱᱚᱣᱟ ᱤᱫᱤ ᱠᱟᱛᱮ ᱩᱭᱦᱟᱹᱨ ᱫᱚᱨᱠᱟᱨ ᱟᱥᱟᱢ ᱟᱨ ᱥᱟᱱᱛᱟᱲ ᱯᱟᱨᱜᱟᱱᱟ ᱞᱟᱹᱜᱤᱫ᱾ ᱟᱨ ᱤᱧ ᱯᱟᱨᱥᱚᱱᱟᱞᱤ ᱱᱚᱣᱟ ᱵᱟᱰᱟᱭ ᱦᱚᱪᱚ ᱥᱟᱱᱟᱧᱟ, ᱥᱟᱱᱛᱟᱲ ᱯᱟᱨᱜᱟᱱᱟ ᱨᱮ ᱱᱤᱛᱚᱜ 11ᱴᱤ ᱚᱞᱪᱤᱠᱤ ᱥᱮᱱᱴᱟᱨ ᱪᱟᱞᱟᱜ ᱠᱟᱱᱟ᱾ ᱢᱮᱱᱠᱷᱟᱱ ᱥᱟᱦᱮᱵᱽᱜᱚᱸᱡᱽ ᱨᱮ ᱪᱟᱞᱟᱜ ᱠᱟᱱᱟ ᱯᱮᱭᱟ ᱥᱮᱱᱴᱟᱨ, ᱯᱟᱹᱠᱩᱲ ᱨᱮ ᱪᱟᱞᱟᱜ ᱠᱟᱱᱟ ᱵᱟᱨᱭᱟ ᱥᱮᱱᱴᱟᱨ, ᱚᱱᱠᱟᱜᱮ ᱪᱮᱫ ᱠᱚ ᱢᱮᱛᱟᱜᱼᱟ, ᱫᱷᱟᱱᱵᱟᱫᱽ ᱢᱟᱲᱟᱝ ᱪᱮᱫ ᱡᱮᱞᱟ ᱢᱮᱱᱟᱜᱼᱟ? ᱜᱳᱰᱰᱟ ᱨᱮ ᱪᱟᱞᱟᱜ ᱠᱟᱱᱟ, ᱟᱨ ᱜᱤᱨᱤᱰᱤ ᱢᱟ ᱪᱟᱞᱟᱜ ᱠᱟᱱ ᱜᱮᱭᱟ᱾ ᱟᱫᱚ ᱱᱚᱣᱟ ᱦᱚᱸ ᱱᱩᱭ ᱡᱟᱦᱟᱸᱭ ᱚᱨᱜᱟᱱᱟᱭᱡᱮᱥᱚᱱ ᱥᱮ ᱪᱟᱞᱟᱜ ᱠᱟᱱᱟ, ᱚᱱᱟ ᱦᱚᱸ ᱯᱟᱨᱴᱱᱟᱨ ᱚᱨᱜᱟᱱᱟᱭᱡᱮᱥᱚᱱ ᱠᱟᱱᱟᱭ ᱟᱭᱥᱣᱟ ᱦᱚᱸ᱾ ᱮᱱᱠᱷᱟᱱ ᱩᱱᱤ ᱥᱟᱞᱟᱜ ᱜᱚᱲᱚ ᱛᱮ, ᱡᱮ ᱱᱚᱰᱮ ᱴᱟᱴᱟ ᱥᱴᱤᱞ ᱯᱷᱟᱣᱩᱱᱰᱮᱥᱚᱱ ᱟᱜ ᱜᱚᱲᱚ ᱛᱮ, ᱟᱨ ᱱᱚᱣᱟ ᱛᱮᱦᱮᱧ ᱤᱧ ᱢᱮᱱᱮᱫᱼᱟ, ᱡᱟᱦᱟᱸᱭ ᱡᱩᱫᱤ ᱫᱩᱢᱠᱟᱹ ᱨᱮ ᱡᱟᱦᱟᱸ ᱛᱤᱱᱟᱹᱜ ᱥᱮᱱᱴᱟᱨ ᱯᱮ ᱢᱮᱱᱟ, ᱡᱩᱫᱤ ᱢᱟᱪᱮᱫ ᱢᱮᱱᱟᱜ ᱠᱚᱣᱟ, ᱡᱟᱦᱟᱸ ᱛᱤᱱᱟᱹᱜ ᱥᱮᱱᱴᱟᱨ ᱯᱮ ᱢᱮᱱᱟ, ᱩᱱᱟᱹᱜ ᱥᱮᱱᱴᱟᱨ ᱵᱚᱱ ᱪᱟᱞᱟᱣ ᱫᱟᱲᱮᱭᱟᱜᱼᱟ ᱟᱨ ᱩᱱᱠᱩ ᱚᱱᱟ ᱨᱮᱱᱟᱜ ᱫᱚᱨᱢᱟ ᱦᱚᱸᱵᱚᱱ ᱮᱢ ᱫᱟᱲᱮᱭᱟᱠᱚᱣᱟ᱾ ᱡᱟᱦᱟᱸᱭ ᱜᱮ ᱞᱟᱹᱭᱟᱭ, ᱤᱧᱟᱹᱜ ᱱᱟᱢᱵᱟᱨ ᱱᱳᱴ ᱠᱚᱜ ᱢᱟ, ᱛᱮᱦᱮᱧ ᱜᱟᱯᱟ ᱠᱷᱚᱱᱟᱜ ᱡᱟᱦᱟᱸ ᱛᱤᱥ ᱜᱮ ᱫᱩᱢᱠᱟ ᱨᱮᱱᱟᱜ ᱵᱟᱨᱭᱟ ᱥᱮᱱᱴᱟᱨ ᱪᱟᱹᱞᱩ ᱞᱮᱱᱟ, ᱢᱮᱱᱠᱷᱟᱱ ᱚᱱᱟ ᱵᱟᱝ ᱠᱚᱱᱴᱤᱱᱤᱭᱩ ᱞᱮᱱᱟ᱾ ᱢᱤᱫᱴᱤᱡ ᱠᱩᱲᱤ ᱜᱤᱫᱽᱨᱟᱹ ᱩᱱᱤ ᱫᱚ ᱡᱟᱶᱟᱭ ᱠᱮᱫᱮᱭᱟ ᱠᱚ, ᱢᱤᱫᱴᱤᱡ ᱠᱚᱲᱟ ᱩᱱᱤ ᱫᱚ ᱫᱩᱢᱠᱟ ᱠᱚᱞᱮᱡᱽ ᱨᱮᱜᱮ ᱪᱟᱞᱟᱣᱮᱫ ᱛᱟᱦᱮᱸᱫ, ᱥᱟᱱᱛᱟᱞ ᱮᱠᱟᱰᱮᱢᱤ ᱨᱮ, ᱢᱮᱱᱠᱷᱟᱱ ᱚᱸᱰᱮ ᱠᱟᱹᱡ ᱱᱟᱜ ᱢᱮᱱᱴᱟᱞᱤ ᱩᱱᱤ ᱠᱟᱹᱡ ᱯᱨᱮᱥᱟᱨ ᱠᱮᱫᱮᱭᱟ ᱠᱚ᱾ ᱫᱩᱢᱠᱟ ᱡᱤᱞᱟᱹ ᱨᱮ ᱚᱱᱟ ᱜᱮ ᱱᱟᱜ ᱱᱤᱛᱚᱜ ᱱᱟᱜ ᱵᱟᱹᱠᱤ ᱢᱮᱱᱟᱜ ᱟᱱᱟᱝ᱾ ᱟᱥᱟᱢ ᱨᱮ ᱯᱮ ᱡᱟᱭᱜᱟ ᱨᱮ ᱚᱸᱰᱮ ᱥᱮᱱᱴᱟᱨ ᱪᱟᱞᱟᱜ ᱠᱟᱱᱟ, ᱛᱨᱤᱯᱩᱨᱟ ᱨᱮᱦᱚᱸ ᱵᱟᱨ ᱡᱟᱭᱜᱟ ᱨᱮ ᱪᱟᱞᱟᱣ ᱨᱮᱱᱟᱜ ᱛᱟᱦᱮᱸ ᱠᱟᱱᱟ, ᱢᱮᱱᱠᱷᱟᱱ ᱵᱟᱝ ᱠᱚ ᱥᱮᱴᱮᱨ ᱞᱮᱱᱟ᱾ ᱟᱨ ᱟᱥᱟᱢ ᱨᱮᱱᱟᱜ ᱯᱨᱳᱜᱨᱟᱢ, ᱱᱚᱣᱟ ᱠᱚᱱᱯᱷᱟᱨᱮᱱᱥ ᱛᱟᱭᱱᱚᱢ ᱟᱥᱟᱢ ᱪᱟᱞᱟᱜ ᱨᱮᱱᱟᱜ ᱯᱨᱳᱜᱨᱟᱢ ᱢᱤᱱᱴᱩ ᱥᱟᱞᱟᱜ ᱜᱟᱞᱢᱟᱨᱟᱣ ᱦᱩᱭ ᱟᱠᱟᱱᱟ, ᱚᱸᱰᱮᱱᱟᱜ ᱪᱟᱞᱟᱜ ᱠᱟᱱᱟ ᱱᱚᱣᱟ 15 ᱫᱤᱱ ᱵᱷᱤᱛᱤᱨ ᱨᱮᱜᱮ, ᱡᱟᱦᱟᱸ ᱵᱷᱤᱛᱤᱨ ᱨᱮ ᱫᱤᱡᱟᱯᱚᱫᱚ ᱦᱟᱸᱥᱫᱟ, ᱞᱚᱠᱥᱢᱚᱱ ᱠᱤᱥᱠᱩ, ᱢᱚᱫᱚᱱ ᱢᱳᱦᱚᱱ ᱥᱚᱨᱮᱱ ᱟᱨ ᱡᱟᱦᱟᱸᱭ ᱠᱚ, ᱡᱟᱦᱟᱸᱭ ᱜᱮ ᱱᱟᱜ ᱠᱚᱢᱤᱴᱤ ᱨᱮᱠᱚ ᱛᱟᱦᱮᱱᱟ, ᱩᱱᱠᱩ ᱥᱟᱶᱛᱮ ᱟᱞᱮ ᱦᱚᱸᱞᱮ ᱪᱟᱞᱟᱜᱼᱟ᱾ ᱴᱷᱤᱠ ᱜᱮᱭᱟ, ᱥᱟᱨᱦᱟᱣ᱾ ᱢᱟᱨᱟᱝ ᱜᱚᱢᱠᱮ, ᱦᱮᱸ, ᱢᱟ ᱞᱟᱹᱭ ᱢᱮ᱾ ᱦᱮᱸ᱾ ᱥᱟᱱᱟᱢ ᱠᱚ ᱡᱚᱦᱟᱨ᱾ ᱤᱧ ᱫᱚ ᱞᱟᱞᱪᱟᱸᱫ ᱥᱚᱨᱮᱱ᱾ ᱛᱮᱦᱮᱧ ᱱᱚᱣᱟ ᱮᱡᱤᱮᱢ ᱨᱮ ᱛᱟᱦᱮᱸ ᱨᱮᱱᱟᱜ ᱫᱟᱣ ᱥᱮ ᱥᱩᱡᱳᱜᱽ ᱧᱟᱢ ᱠᱷᱟᱹᱛᱤᱨ ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱤᱧᱟᱹᱜ ᱞᱟᱹᱭ ᱫᱚ, ᱢᱟᱱᱮ, ᱡᱮᱦᱮᱛᱩ ᱱᱚᱰᱮ ᱟᱵᱚ ᱜᱟᱶᱛᱟ ᱨᱮᱱ ᱥᱟᱱᱟᱢ ᱨᱟᱹᱥᱤᱭᱟᱹ ᱠᱚ ᱢᱮᱱᱟᱜ ᱠᱚᱣᱟ, ᱢᱤᱫᱴᱟᱝ ᱳᱯᱮᱱ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ ᱡᱮ ᱱᱚᱣᱟ ᱵᱚᱱ ᱧᱮᱞ ᱮᱫᱟ ᱳᱭᱮᱥᱴ ᱵᱮᱝᱜᱚᱞ ᱠᱚᱨᱮ ᱵᱟ ᱚᱞ ᱤᱱᱰᱤᱭᱟ ᱵᱮᱥᱤᱥ ᱨᱮ ᱟᱵᱚ ᱥᱟᱱᱛᱟᱲᱟᱜ ᱱᱚᱣᱟ ᱚᱱᱚᱞᱤᱭᱟᱹ ᱜᱟᱶᱛᱟ, ᱱᱚᱣᱟ ᱜᱟᱶᱛᱟ ᱨᱮ ᱢᱤᱫᱴᱟᱝ ᱵᱤᱵᱷᱟᱡᱚᱱ ᱛᱮᱭᱟᱨᱚᱜ ᱠᱟᱱᱟ᱾ ᱵᱟ ᱞᱟᱹᱭ ᱜᱟᱱᱚᱜᱼᱟ ᱡᱮ ᱮᱴᱟᱜ ᱢᱤᱫᱴᱟᱝ ᱟᱨᱚ ᱜᱟᱶᱛᱟ ᱥᱮ ᱟᱨᱚ ᱜᱟᱶᱛᱟ ᱠᱚ ᱵᱮᱨᱮᱫ ᱮᱢᱟᱱᱚᱜ ᱠᱟᱱᱟ᱾ ᱛᱚ ᱱᱚᱜᱼᱚ ᱱᱚᱣᱟ ᱤᱫᱤ ᱠᱟᱛᱮ ᱤᱧ ᱢᱚᱱᱮᱭᱟᱹᱧ ᱵᱤᱵᱷᱟᱡᱚᱱ ᱡᱟᱛᱮ ᱵᱟᱝ ᱦᱩᱭᱩᱜ ᱢᱟ, ᱱᱚᱣᱟ ᱠᱷᱟᱹᱛᱤᱨ ᱠᱤᱪᱷᱩ ᱢᱤᱫᱴᱟᱝ ᱚᱱᱠᱟᱱ ᱞᱤᱵᱟᱨᱟᱞ ᱠᱤᱪᱷᱩ ᱥᱴᱮᱯ ᱚᱸᱰᱮᱧ ᱦᱟᱛᱟᱣ ᱩᱪᱤᱛ ᱠᱟᱱ ᱛᱟᱵᱚᱱᱟ᱾ ᱠᱟᱨᱚᱱ ᱚᱱᱠᱟ ᱡᱩᱫᱤ ᱰᱤᱵᱷᱤᱡᱚᱱ ᱤᱫᱤᱜᱼᱟ, ᱛᱟᱦᱚᱞᱮ ᱭᱟᱝ ᱡᱟᱦᱟᱸᱭ ᱨᱟᱭᱴᱟᱨ ᱠᱚ ᱵᱟ ᱯᱚᱭᱮᱴ ᱠᱚᱠᱚ ᱦᱤᱡᱩᱜ ᱠᱟᱱᱟ, ᱩᱱᱠᱩ ᱫᱤᱥᱟᱹ ᱵᱟᱠᱚ ᱧᱟᱢᱟ, ᱚᱠᱟ ᱥᱮᱫ ᱵᱟᱠᱚ ᱧᱟᱢᱟ᱾ ᱯᱷᱚᱞᱮ ᱩᱱᱠᱩ ᱴᱷᱮᱱ ᱡᱟᱦᱟᱸ ᱴᱮᱞᱮᱱᱴ ᱛᱟᱦᱮᱱᱟ ᱥᱮ, ᱚᱱᱟ ᱴᱮᱞᱮᱱᱴ ᱫᱚ ᱟᱫᱚ ᱱᱚᱜᱼᱚᱭ ᱟᱵᱚᱣᱟᱜ ᱨᱮᱥᱟ ᱨᱮᱥᱤ ᱛᱮ ᱟᱫᱚᱜ ᱛᱟᱠᱚᱣᱟ ᱟᱨᱠᱤ᱾ ᱯᱷᱚᱞᱮ ᱥᱟᱱᱛᱟᱲᱤ ᱞᱤᱴᱟᱨᱮᱪᱟᱨ ᱢᱤᱫᱴᱟᱝ ᱵᱷᱟᱜᱮ ᱥᱴᱮᱱᱰᱟᱨᱰ ᱞᱤᱴᱟᱨᱮᱪᱟᱨ ᱠᱷᱚᱱᱮ ᱯᱩᱪᱩᱡᱚᱜᱼᱟ᱾ ᱛᱚ ᱤᱧᱟᱹᱜ ᱱᱚᱣᱟ ᱜᱮ ᱢᱤᱫᱴᱟᱝ ᱱᱮᱦᱚᱨ ᱡᱮ ᱱᱚᱜᱼᱚ ᱱᱟ ᱰᱤᱵᱷᱤᱡᱚᱱ ᱠᱚ ᱡᱟᱛᱮ ᱟᱞᱚ ᱛᱟᱦᱮᱱ ᱢᱟ, ᱮᱵᱚᱝ ᱚᱱᱟ ᱞᱟᱹᱜᱤᱫ ᱛᱮ ᱢᱤᱫᱴᱟᱝ ᱠᱤᱪᱷᱩ ᱯᱚᱞᱤᱥᱤ ᱛᱟᱦᱮᱸ ᱫᱚᱨᱠᱟᱨ ᱛᱟᱵᱚᱱ ᱟᱨᱠᱤ, ᱢᱟᱱᱮ ᱠᱚᱨᱢᱚᱥᱩᱪᱤ ᱦᱟᱛᱟᱣ ᱫᱚᱨᱠᱟᱨ ᱛᱟᱵᱚᱱ ᱡᱟᱛᱮ ᱱᱚᱝᱠᱟᱱᱟᱜ ᱟᱞᱚ ᱦᱩᱭᱩᱜ ᱢᱟ ᱟᱨᱠᱤ᱾ ᱠᱟᱨᱚᱱ ᱟᱵᱚ ᱥᱟᱱᱟᱢ ᱠᱚᱣᱟᱜ ᱛᱮ ᱪᱟᱞᱟᱣ ᱦᱩᱭᱩᱜ ᱛᱟᱵᱚᱱᱟ ᱥᱟᱶᱦᱮᱫ ᱞᱟᱹᱜᱤᱫ᱾ ᱡᱚᱦᱟᱨ᱾ ᱱᱚᱰᱮ ᱰᱤᱵᱷᱟᱭᱤᱰ ᱨᱮᱱᱟᱜ ᱠᱟᱛᱷᱟ ᱡᱟᱦᱟᱸ ᱨᱟᱠᱟᱵ ᱮᱱᱟ, ᱢᱟᱱᱮ ᱟᱭᱢᱟ ᱩᱭᱦᱟᱹᱨ ᱦᱩᱭᱩᱜ ᱠᱟᱱᱟ, ᱟᱭᱢᱟ ᱞᱮᱠᱟᱱᱟᱜ, ᱟᱭᱢᱟ ᱥᱮᱫ ᱠᱷᱚᱱᱟᱜ ᱟᱭᱢᱟ ᱞᱮᱠᱟᱱ ᱠᱟᱛᱷᱟ ᱦᱤᱡᱩᱜ ᱠᱟᱱᱟ᱾ ᱚᱱᱟ ᱞᱮᱠᱟ ᱛᱮᱜᱮ ᱢᱤᱫᱴᱮᱱ ᱫᱟᱨᱮ, ᱡᱮᱢᱚᱱ ᱰᱟᱹᱨ ᱯᱟᱞᱟ ᱢᱮᱱᱟᱜᱼᱟ, ᱰᱟᱹᱨ ᱯᱟᱞᱟ ᱯᱟᱥᱱᱟᱜᱼᱟ, ᱟᱨ ᱰᱟᱹᱨ ᱯᱟᱞᱟ ᱯᱟᱥᱱᱟᱣ ᱞᱮᱠᱷᱟᱱ ᱩᱢᱩᱞ ᱦᱚᱸ ᱧᱟᱢᱚᱜᱼᱟ ᱟᱭᱢᱟ᱾ ᱱᱚᱣᱟ ᱠᱚᱜᱮ ᱩᱭᱦᱟᱹᱨ ᱵᱷᱟᱵᱽᱱᱟ᱾ ᱟᱭᱥᱣᱟ ᱫᱚ ᱢᱤᱫᱴᱮᱱ ᱢᱟᱨᱟᱝ ᱵᱟᱲᱮ ᱫᱟᱨᱮ ᱜᱮ ᱢᱮᱱ ᱢᱮ᱾ ᱟᱨ ᱱᱚᱣᱟ ᱡᱟᱦᱟᱸ ᱣᱤᱝᱥ ᱢᱮᱱᱟᱜ ᱠᱟᱱᱟ, ᱚᱱᱟ ᱠᱚᱫᱚ ᱢᱤᱫᱴᱮᱱ ᱢᱤᱫᱴᱮᱱ ᱰᱟᱹᱨ ᱜᱮ ᱢᱮᱱ ᱢᱮ᱾ ᱢᱟᱱᱮ ᱥᱟᱱᱟᱢᱟᱜ ᱜᱮ ᱟᱭᱥᱣᱟ ᱨᱮᱱ ᱯᱨᱚᱛᱤᱱᱤᱫᱷᱤ ᱫᱚᱠᱚ ᱛᱟᱦᱮᱱᱟ᱾ ᱱᱚᱝᱠᱟ ᱠᱟᱛᱮ ᱜᱮ ᱱᱚᱣᱟ ᱫᱚ ᱩᱭᱦᱟᱹᱨ ᱟᱠᱟᱱᱟ, ᱢᱤᱫᱴᱮᱱ ᱢᱟᱨᱟᱝ ᱩᱛᱟᱹᱨ ᱫᱟᱨᱮ ᱨᱮᱱᱟᱜ ᱢᱤᱫᱴᱮᱱ ᱪᱤᱛᱟᱹᱨ ᱩᱭᱦᱟᱹᱨ ᱟᱠᱟᱱᱟ᱾ ᱟᱫᱚ ᱱᱚᱣᱟ ᱠᱚ ᱛᱤᱱᱟᱹᱜ ᱜᱟᱱ ᱱᱚᱣᱟ ᱩᱭᱦᱟᱹᱨ, ᱛᱤᱱᱟᱹᱜ ᱜᱟᱱ ᱱᱩᱭ ᱟᱭᱥᱣᱟ ᱡᱟᱦᱟᱸ ᱢᱟᱨᱟᱝ ᱩᱛᱟᱹᱨ ᱫᱟᱨᱮ ᱰᱟᱹᱨ ᱯᱟᱞᱟ ᱯᱟᱥᱱᱟᱣ ᱛᱟᱞᱟᱛᱮ ᱟᱭᱢᱟ ᱠᱚ ᱩᱢᱩᱞ ᱮ ᱮᱢ ᱫᱟᱲᱮᱭᱟᱠᱚᱣᱟ, ᱱᱚᱣᱟ ᱩᱭᱦᱟᱹᱨ ᱛᱤᱱᱟᱹᱜ ᱥᱟᱹᱠᱷᱤ ᱥᱚᱵᱷᱟ ᱥᱮ ᱵᱟᱝᱟ, ᱟᱵᱚ ᱠᱚᱣᱟᱜ ᱫᱤᱥ ᱦᱩᱫᱤᱥ, ᱟᱵᱚ ᱠᱚᱣᱟᱜ ᱩᱭᱦᱟᱹᱨ ᱵᱷᱟᱵᱽᱱᱟ, ᱟᱵᱚ ᱠᱚᱣᱟᱜ ᱢᱚᱛᱟᱢᱚᱛ ᱛᱟᱞᱟ ᱛᱮᱜᱮ ᱱᱚᱣᱟ ᱫᱚ, ᱱᱚᱣᱟ ᱠᱟᱹᱢᱤ ᱵᱚ ᱞᱟᱦᱟ ᱤᱫᱤᱭᱟ᱾ ᱟᱨᱚ ᱡᱟᱦᱟᱸᱭ ᱠᱚᱣᱟᱜ ᱢᱮᱱ ᱛᱮᱱᱟᱜ ᱢᱮᱱᱟᱜ ᱠᱷᱟᱱ ᱢᱮᱱᱟᱵᱚᱱ, ᱟᱨ ᱵᱟᱝᱠᱷᱟᱱ ᱥᱟᱨᱦᱟᱣ ᱛᱟᱞᱟᱛᱮ ᱱᱚᱣᱟ ᱠᱟᱹᱢᱤ ᱵᱚᱱ ᱞᱟᱦᱟ ᱤᱫᱤᱭᱟ᱾ ᱟᱭᱢᱟ ᱥᱟᱨᱦᱟᱣ ᱟᱨ ᱡᱚᱦᱟᱨ᱾ ᱱᱤᱛᱚᱜ ᱡᱟᱦᱟᱸ ᱱᱚᱜᱼᱚᱭ ᱱᱤᱛᱚᱜ ᱨᱮ ᱠᱚᱢᱤᱴᱤ ᱡᱟᱦᱟᱸ ᱠᱚ ᱩᱭᱦᱟᱹᱨ ᱵᱷᱟᱵᱽᱱᱟ ᱟᱠᱟᱫ, ᱚᱱᱟ ᱨᱮᱡᱩᱞᱮᱥᱚᱱ ᱠᱚ ᱯᱟᱥ ᱮᱱᱟ᱾ ᱱᱤᱛᱚᱜ ᱫᱚ ᱢᱩᱪᱟᱹᱫ ᱥᱮᱫ ᱵᱚᱱ ᱦᱮᱡ ᱟᱠᱟᱱᱟ᱾ ᱱᱤᱛᱚᱜ ᱮᱠᱵᱟᱨᱮ ᱢᱩᱪᱟᱹᱫ ᱟᱠᱷᱲᱟ ᱥᱮᱫ ᱥᱮᱴᱮᱨ ᱟᱠᱟᱱᱟ᱾ ᱱᱤᱛᱚᱜ ᱱᱚᱜᱼᱚᱭ ᱡᱮ 2 ᱥᱮᱨᱢᱟ ᱱᱩᱭ ᱥᱮᱱᱴᱨᱟᱞ ᱠᱚᱢᱤᱴᱤ ᱡᱟᱦᱟᱸᱭ ᱠᱟᱹᱢᱤ ᱟᱹᱜᱩ ᱠᱮᱫ ᱛᱟᱵᱚᱱᱟ, 2 ᱥᱮᱨᱢᱟ ᱯᱩᱨᱟᱹᱣ ᱮᱱᱟ᱾ ᱟᱫᱚ ᱱᱤᱛᱚᱜ ᱫᱚ ᱢᱩᱪᱟᱹᱫ ᱟᱠᱷᱲᱟ ᱨᱮ ᱚᱱᱟ ᱠᱚᱢᱤᱴᱤ ᱰᱤᱥᱚᱞᱵᱷ ᱠᱚᱜᱼᱟ᱾ ᱟᱨᱚ ᱢᱟᱱᱮ ᱠᱚᱱᱴᱤᱱᱤᱭᱩ ᱞᱟᱹᱜᱤᱫ ᱛᱮ ᱟᱨ ᱱᱟᱣᱟ ᱠᱚᱢᱤᱴᱤ ᱵᱚᱱ ᱵᱮᱨᱮᱫᱟ᱾ ᱱᱚᱣᱟᱴᱟᱜ ᱟᱠᱷᱲᱟ ᱨᱮ ᱱᱤᱛᱚᱜ ᱫᱚ ᱯᱟᱨᱥᱮᱛ ᱞᱮᱠᱟᱛᱮ ᱛᱟᱦᱮᱱ ᱠᱟᱱ ᱛᱟᱵᱚᱱᱟᱭ ᱟᱵᱚᱨᱮᱱ ᱫᱤᱥ ᱦᱩᱫᱤᱥ ᱪᱟᱞᱤᱡ, ᱢᱮᱱᱢᱟ ᱟᱭᱥᱣᱟ ᱵᱮᱨᱮᱫ ᱩᱛᱟᱹᱨ ᱨᱮᱱ ᱵᱷᱟᱭᱤᱥ ᱯᱨᱮᱥᱤᱰᱮᱱᱴ, ᱢᱤᱫ ᱚᱠᱛᱚ ᱨᱮ ᱯᱨᱮᱥᱤᱰᱮᱱᱴ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ ᱱᱤᱛᱚᱜ ᱱᱚᱣᱟ ᱟᱠᱷᱲᱟ ᱨᱮ ᱯᱨᱤᱥᱟᱭᱤᱰ ᱚᱵᱷᱟᱨ ᱞᱟᱹᱜᱤᱫ ᱛᱤᱧ ᱱᱮᱦᱚᱨᱟᱭ᱾ ᱤᱧ ᱱᱚᱣᱟᱧ ᱦᱮᱸ ᱥᱟᱹᱨᱤᱭᱮᱫᱟ᱾ ᱚᱱᱟ ᱥᱟᱶᱛᱮ ᱱᱚᱣᱟ ᱦᱚᱸ ᱢᱤᱫᱴᱤᱡ ᱯᱨᱚᱯᱳᱡᱟᱞ ᱢᱮᱱᱟᱜᱼᱟ᱾ ᱚᱱᱟ ᱥᱟᱶᱛᱮ ᱟᱵᱚᱭᱤᱡ ᱟᱹᱰᱤ ᱥᱤᱱᱤᱭᱟᱨ ᱦᱚᱲ ᱢᱳᱦᱚᱱ ᱪᱚᱸᱫᱽᱨᱚ ᱵᱟᱥᱠᱮ, ᱩᱱᱤ ᱦᱚᱸ ᱥᱟᱶᱛᱮ ᱜᱚᱲᱚ ᱞᱟᱹᱜᱤᱫ ᱮ ᱛᱟᱦᱮᱱᱟ᱾ ᱟᱨ ᱯᱮᱲᱟ ᱠᱚ ᱡᱟᱦᱟᱸᱭ ᱢᱮᱱᱟᱜ ᱠᱚᱣᱟ, ᱩᱱᱠᱩ ᱫᱚᱠᱚ ᱛᱟᱦᱮᱸ ᱫᱟᱲᱮᱭᱟᱜᱼᱟ᱾ ᱟᱨ ᱮᱱᱠᱷᱟᱱ ᱦᱟᱣᱩᱥ ᱠᱷᱚᱱᱟᱜ ᱜᱮ ᱱᱚᱣᱟ ᱫᱚ ᱦᱤᱡᱩᱜᱼᱟ᱾ ᱱᱚᱣᱟ ᱠᱚᱢᱤᱴᱤ ᱫᱚ ᱰᱤᱡᱚᱞᱵᱷ ᱮᱱᱟ, ᱱᱟᱣᱟ ᱛᱮ ᱠᱚᱢᱤᱴᱤ ᱵᱚᱱ ᱵᱟᱪᱷᱟᱣ ᱠᱚᱣᱟ, ᱡᱟᱦᱟᱸ ᱨᱮ ᱥᱤᱠᱩᱭᱮᱱᱥ ᱫᱚ ᱱᱚᱝᱠᱟ ᱛᱟᱦᱮᱱᱟ: ᱯᱨᱮᱥᱤᱰᱮᱱᱴ, ᱥᱮᱠᱨᱮᱴᱟᱨᱤ, ᱴᱨᱮᱡᱟᱨᱟᱨ, ᱤᱱᱟᱹ ᱛᱟᱭᱱᱚᱢ ᱵᱷᱟᱭᱤᱥ ᱠᱚ, ᱟᱥᱤᱥᱴᱮᱱᱴ ᱠᱚᱠᱚ ᱦᱤᱡᱩᱜᱼᱟ᱾ 15 ᱡᱚᱱᱟᱜ ᱤᱞᱮᱠᱥᱚᱱ ᱦᱩᱭᱩᱜᱼᱟ᱾ ᱦᱳᱭ, ᱰᱤᱡᱚᱞᱵᱷ ᱮᱱᱟ ᱱᱟᱜ᱾ ᱱᱤᱛᱚᱜ ᱠᱷᱚᱱᱟᱜ ᱱᱚᱣᱟ ᱠᱚᱢᱤᱴᱤ ᱫᱚ ᱰᱤᱡᱚᱞᱵᱷ ᱮᱱᱟ, ᱱᱟᱣᱟᱱᱟᱜ ᱠᱚᱢᱤᱴᱤ ᱵᱚᱱ ᱵᱟᱪᱷᱟᱣ ᱟᱵᱚᱱ ᱟᱨ ᱢᱟᱲᱟᱝ ᱥᱮᱫ ᱵᱚᱱ ᱞᱟᱦᱟᱭᱟ᱾ ᱟᱫᱚ ᱟᱞᱮ ᱫᱚ ᱱᱚᱰᱮ ᱠᱷᱚᱱ ᱟᱫᱚᱞᱮ ᱦᱟᱣᱩᱥ ᱨᱮᱞᱮ ᱪᱟᱞᱟᱜ ᱠᱟᱱᱟ᱾ ᱟᱫᱚ ᱱᱚᱣᱟ ᱠᱟᱹᱢᱤ ᱦᱚᱨᱟ ᱫᱚ ᱦᱮᱸ, ᱡᱚᱦᱟᱨ᱾ ᱨᱩᱯᱪᱟᱸᱫᱽ, ᱟᱢ ᱯᱟᱥᱴᱟ᱾ ᱡᱚᱦᱟᱨ᱾ ᱨᱤᱚᱨᱜᱟᱱᱟᱭᱡᱮᱥᱚᱱ ᱚᱯᱷ ᱚᱨᱜᱟᱱᱟᱭᱡᱮᱥᱚᱱ, ᱱᱚᱣᱟ ᱚᱨᱜᱟᱱᱟᱭᱡᱮᱥᱚᱱ ᱵᱚᱱ ᱠᱟᱹᱴᱤᱡ ᱟᱹᱨᱩ ᱯᱷᱮᱨᱟᱣ ᱧᱚᱜᱟ, ᱚᱱᱠᱟ ᱠᱟᱛᱷᱟ ᱛᱟᱦᱮᱸ ᱠᱟᱱᱟ᱾ ᱟᱫᱚ ᱚᱱᱟ ᱞᱮᱠᱟᱛᱮ ᱱᱤᱛ ᱦᱟᱹᱵᱤᱡ ᱵᱚᱰᱤ ᱢᱟ ᱢᱮᱱᱟᱭ ᱜᱮᱭᱟ, ᱟᱨ ᱟᱹᱣᱨᱤ ᱦᱮᱱᱰ ᱳᱵᱷᱟᱨᱚᱜ ᱦᱟᱹᱵᱤᱡ ᱫᱚᱭ ᱠᱟᱹᱢᱤ ᱤᱫᱤ ᱜᱮᱭᱟ ᱩᱱᱤᱜᱮ᱾ ᱮᱱᱦᱚᱸ ᱟᱫᱚ ᱮᱡᱤᱮᱢ ᱨᱮ ᱵᱮᱱᱟᱜ ᱠᱟᱛᱷᱟ, ᱡᱮᱦᱮᱛᱩ ᱵᱮᱱᱟᱜ ᱠᱟᱛᱷᱟ ᱮᱡᱤᱮᱢ ᱨᱮ, ᱚᱱᱟᱛᱮ ᱮᱡᱤᱮᱢ ᱨᱮ ᱵᱮᱱᱟᱜᱼᱟ, ᱨᱤᱚᱨᱜᱟᱱᱟᱭᱡᱮᱥᱚᱱ ᱧᱚᱜ ᱵᱚᱱ, ᱟᱵᱚᱣᱟᱜ ᱠᱟᱹᱢᱤ ᱨᱮᱱᱟᱜ ᱥᱩᱵᱤᱫᱷᱟ ᱞᱮᱠᱟᱛᱮ ᱟᱨ ᱠᱟᱹᱴᱤᱡ ᱵᱷᱟᱜᱮ ᱧᱚᱜ ᱠᱟᱹᱢᱤᱜ ᱢᱟ᱾ ᱡᱩᱫᱤ ᱵᱚᱱ ᱢᱚᱱᱮ ᱠᱷᱟᱱ ᱡᱟᱦᱟᱸᱭ ᱠᱚ ᱠᱟᱹᱢᱤᱭᱮᱫᱟ ᱩᱱᱠᱩ ᱠᱚ ᱡᱚᱛᱚ, ᱩᱱᱠᱩ ᱠᱚ ᱵᱷᱟᱜᱮ ᱠᱚ ᱠᱟᱹᱢᱤ ᱠᱟᱱᱟ, ᱚᱱᱟ ᱦᱚᱸ ᱦᱩᱭ ᱫᱟᱲᱮᱭᱟᱜ ᱜᱮᱭᱟ᱾ ᱡᱩᱫᱤ ᱢᱤᱫ ᱵᱟᱨ ᱵᱚᱱ ᱚᱪᱚᱜ ᱠᱚᱣᱟ ᱟᱨ ᱱᱟᱣᱟ ᱠᱚᱵᱚᱱ ᱟᱹᱜᱩ ᱠᱚᱣᱟ, ᱚᱱᱟ ᱦᱚᱸ ᱦᱩᱭ ᱫᱟᱲᱮᱭᱟᱜ ᱜᱮᱭᱟ᱾ ᱟᱨ ᱱᱚᱜᱼᱚᱭ ᱵᱤᱥᱮᱥ ᱠᱟᱛᱮ ᱟᱨᱦᱚᱸ ᱞᱟᱹᱠᱛᱤ ᱛᱮᱫ ᱫᱚ ᱦᱩᱭᱱᱟ, ᱱᱚᱜᱼᱚᱭ ᱡᱟᱦᱟᱸ ᱱᱟᱣᱟ ᱯᱳᱥᱴ ᱠᱚ ᱠᱤᱪᱷᱩ ᱠᱨᱤᱭᱮᱴ ᱮᱱᱟ, ᱚᱱᱟ ᱠᱚᱨᱮ ᱦᱚᱲ ᱵᱚᱱ ᱟᱹᱜᱩ ᱠᱚᱣᱟ᱾ ᱟᱫᱚ ᱢᱤᱫ ᱢᱤᱫ ᱠᱟᱛᱮ ᱞᱚᱜᱚᱱ ᱞᱚᱜᱚᱱ ᱦᱟᱸᱜ ᱵᱚᱱ ᱯᱨᱚᱯᱳᱡᱽ ᱤᱫᱤ ᱢᱟ᱾ ᱟᱨ ᱡᱟᱹᱱᱤᱡ ᱠᱷᱟᱱ ᱠᱚᱢ ᱵᱮᱥᱤ ᱵᱚᱱ ᱵᱟᱲᱟᱭ ᱜᱮᱭᱟ, ᱱᱚᱣᱟ ᱨᱮ ᱡᱟᱦᱟᱸᱭ ᱠᱚ ᱢᱮᱢᱵᱟᱨ ᱠᱟᱱᱟ ᱠᱚ, ᱩᱱᱠᱩ ᱜᱮᱠᱚ ᱯᱨᱚᱯᱳᱡᱟᱞ ᱫᱟᱲᱮᱭᱟᱜᱼᱟ, ᱵᱷᱳᱴ ᱠᱚ ᱮᱢ ᱫᱟᱲᱮᱭᱟᱜᱼᱟ, ᱢᱟᱱᱮ ᱩᱱᱠᱩ ᱠᱚ ᱛᱤᱸᱜᱩ ᱫᱟᱲᱮᱭᱟᱜᱼᱟ, ᱩᱱᱠᱩᱣᱟᱜ ᱧᱩᱛᱩᱢ ᱜᱮ ᱯᱨᱚᱯᱳᱡᱽ ᱫᱚ ᱜᱟᱱᱚᱜᱼᱟ ᱟᱨ ᱩᱱᱠᱩ ᱜᱮᱠᱚ ᱯᱨᱚᱯᱳᱡᱽ ᱫᱟᱲᱮᱭᱟᱜᱼᱟ, ᱡᱟᱦᱟᱸᱭ ᱠᱚ ᱢᱮᱢᱵᱟᱨ ᱠᱟᱱᱟ᱾ ᱞᱟᱭᱤᱯᱷ ᱢᱮᱢᱵᱟᱨ ᱦᱚᱸ ᱦᱩᱭᱩᱜ ᱟᱨ ᱚᱨᱰᱤᱱᱟᱨᱤ ᱢᱮᱢᱵᱟᱨ ᱦᱚᱸ ᱦᱩᱭᱩᱜ, ᱵᱟᱨ ᱨᱚᱠᱚᱢ ᱢᱮᱢᱵᱟᱨ ᱢᱮᱱᱟᱜ ᱠᱚᱣᱟ, ᱡᱚᱛᱚ ᱨᱚᱠᱚᱢ ᱜᱮᱠᱚ ᱩᱱᱠᱩ ᱠᱚ ᱯᱨᱚᱯᱳᱡᱽ ᱫᱟᱲᱮᱭᱟᱜᱼᱟ᱾ ᱚᱱᱟ ᱫᱤᱭᱮ ᱢᱮᱢᱵᱟᱨ ᱫᱚ ᱵᱷᱳᱴᱤᱝ ᱯᱟᱣᱟᱨ ᱛᱮ ᱵᱟᱝ ᱛᱟᱦᱮᱱ ᱛᱟᱭᱟ, ᱢᱟᱱᱮ ᱵᱷᱳᱴ ᱨᱮ ᱛᱤᱸᱜᱩ ᱦᱚᱸ ᱵᱟᱝ ᱟᱨ ᱤᱭᱟᱹ ᱦᱚᱸ ᱵᱟᱝ, ᱮᱢ ᱦᱚᱸ ᱵᱟᱝ, ᱟᱨ ᱵᱟᱹᱠᱤ ᱫᱚ ᱡᱚᱛᱚ ᱜᱮ ᱴᱷᱤᱠ ᱜᱮᱭᱟ᱾ ᱟᱨ ᱵᱚᱱ ᱵᱟᱲᱟᱭ ᱜᱮᱭᱟ, ᱛᱟᱦᱮᱸ ᱫᱚᱠᱚ ᱛᱟᱦᱮᱱ ᱢᱟ ᱜᱮ, ᱱᱚᱰᱮ ᱡᱟᱦᱟᱸᱭ ᱠᱚ ᱢᱮᱢᱵᱟᱨ ᱪᱷᱟᱰᱟ ᱦᱚᱸ ᱮᱴᱟᱜ ᱰᱮᱞᱤᱜᱮᱴ ᱠᱚᱦᱚᱸ ᱢᱮᱱᱟᱜ ᱠᱚᱣᱟ, ᱩᱱᱠᱩ ᱩᱰᱩᱠ ᱫᱚ ᱵᱟᱝ, ᱵᱷᱤᱛᱨᱤ ᱨᱮᱜᱮ ᱫᱩᱲᱩᱵ ᱛᱟᱵᱚᱱ ᱯᱮ, ᱛᱟᱦᱮᱱ ᱯᱮ, ᱧᱮᱞ ᱥᱟᱸᱜᱮ ᱯᱮ ᱩᱱᱠᱩ᱾ ᱟᱨ ᱢᱤᱫ ᱢᱤᱫ ᱠᱟᱛᱮ ᱯᱨᱚᱯᱳᱡᱟᱞ ᱮᱢ ᱛᱟᱵᱚᱱ ᱯᱮ᱾ ᱦᱮᱞᱳ᱾ ᱜᱚᱢᱠᱮ, ᱤᱧ ᱥᱩᱠᱪᱟᱸᱫ ᱥᱚᱨᱮᱱ᱾ ᱤᱧ ᱢᱮᱱ ᱮᱫᱟᱹᱧ, ᱴᱟᱭᱤᱢ ᱦᱚᱸ ᱵᱟᱹᱱᱩᱜᱼᱟ, ᱟᱹᱰᱤ ᱜᱷᱟᱹᱲᱤᱡ ᱦᱩᱭ ᱟᱠᱟᱱᱟ᱾ ᱜᱚᱢᱠᱮ, ᱤᱧ ᱢᱮᱱ ᱮᱫᱟᱹᱧ, ᱡᱟᱦᱟᱱᱟᱜ ᱠᱤ ᱚᱱᱠᱟᱱᱟᱜ ᱧᱩᱨᱦᱟᱹ ᱟᱠᱟᱱᱟ, ᱡᱮ ᱫᱚᱨᱠᱷᱟᱥᱛᱚ ᱧᱩᱨᱦᱟᱹ ᱟᱠᱟᱱᱟ ᱱᱚᱣᱟ ᱠᱚᱢᱤᱴᱤ ᱛᱮᱭᱟᱨ ᱞᱟᱹᱜᱤᱫ ᱛᱮ? ᱵᱟᱝ, ᱫᱚᱨᱠᱷᱟᱥᱛᱚ ᱫᱚ ᱵᱟᱝ ᱧᱩᱨᱦᱟᱹ ᱟᱠᱟᱱᱟ᱾ ᱡᱩᱫᱤ ᱫᱚᱨᱠᱷᱟᱥᱛᱚ ᱵᱟᱝ ᱚᱱᱛᱮ ᱠᱷᱚᱱ ᱜᱮ ᱯᱨᱚᱯᱳᱡᱟᱞ ᱦᱤᱡᱩᱜᱼᱟ᱾ ᱟᱪᱪᱷᱟ, ᱴᱷᱤᱠ ᱟᱪᱷᱮ᱾ ᱢᱟᱱᱮ ᱚᱰᱤᱭᱮᱱᱥ ᱢᱟᱱᱮ ᱢᱮᱢᱵᱟᱨ ᱠᱚ ᱛᱚᱨᱚᱯ ᱠᱷᱚᱱ, ᱚᱰᱤᱭᱮᱱᱥ ᱫᱚ ᱴᱷᱤᱠ ᱠᱟᱛᱷᱟ ᱫᱚ ᱵᱟᱝ᱾ ᱟᱪᱪᱷᱟ, ᱢᱮᱢᱵᱟᱨ ᱴᱷᱤᱠ ᱟᱪᱷᱮ᱾ ᱮᱢᱱᱤ ᱛᱮᱜᱮ ᱱᱤᱛᱚᱜ 9:45 ᱵᱟᱡᱟᱣ ᱮᱱᱟ, ᱟᱹᱰᱤ ᱞᱮᱴ ᱛᱮᱵᱚᱱ ᱟᱨᱟᱢᱵᱚ ᱟᱠᱟᱫᱟ, ᱫᱮᱨᱤ ᱠᱟᱱᱟ᱾ ᱦᱮᱸ, ᱦᱮᱸ᱾ ᱴᱟᱭᱤᱢ ᱦᱚᱸ ᱵᱟᱹᱱᱩᱜᱼᱟ᱾ ᱟᱹᱰᱤ ᱞᱚᱜᱚᱱ ᱞᱚᱜᱚᱱ᱾ ᱤᱧᱟᱹᱜ ᱢᱮᱱ ᱛᱮᱫᱚ ᱡᱟᱦᱟᱸ ᱠᱚᱢᱤᱴᱤ ᱢᱮᱱᱟᱜᱼᱟ, ᱚᱱᱟ ᱠᱚᱢᱤᱴᱤ ᱜᱮ ᱪᱟᱞᱟᱣ ᱤᱫᱤ ᱦᱚᱪᱚᱱᱤᱡ ᱜᱮ, ᱟᱨ ᱟᱹᱰᱤ ᱱᱟᱯᱟᱭ ᱪᱟᱞᱟᱜ ᱠᱟᱱᱟ᱾ ᱤᱧᱟᱹᱜ ᱢᱮᱱ ᱫᱚ ᱱᱚᱣᱟ ᱠᱚᱢᱤᱴᱤ ᱜᱮ ᱪᱟᱞᱟᱣ ᱤᱫᱤ ᱢᱟ, ᱡᱮᱦᱮᱛᱩ ᱯᱨᱚᱯᱳᱡᱟᱞ ᱵᱟᱝ ᱧᱩᱨᱦᱟᱹ ᱠᱟᱱᱟ ᱟᱨ ᱴᱟᱭᱤᱢ ᱦᱚᱸ ᱵᱟᱹᱱᱩᱜᱼᱟ᱾ ᱱᱤᱭᱟᱹ ᱢᱮᱱ ᱠᱟᱛᱮ ᱜᱮ ᱤᱧ ᱫᱚᱧ ᱢᱩᱪᱟᱹᱫ ᱠᱮᱫᱟ᱾ ᱱᱚᱣᱟ ᱠᱟᱛᱷᱟ ᱤᱧᱤᱧ ᱥᱚᱢᱚᱨᱛᱷᱚᱱ ᱮᱫᱟ᱾ ᱡᱚᱦᱟᱨ, ᱤᱧ ᱫᱚ ᱵᱷᱤᱢᱪᱚᱸᱫᱽᱨᱚ ᱥᱚᱨᱮᱱ᱾ ᱤᱧ ᱠᱟᱹᱴᱤᱡ ᱯᱨᱚᱯᱳᱡᱟᱞ ᱤᱧ ᱫᱚᱦᱚᱭᱮᱫᱟ, ᱵᱤᱪᱟᱹᱨ ᱠᱟᱛᱮ ᱯᱮ ᱧᱮᱞ ᱛᱟᱵᱚᱱᱟ᱾ ᱯᱨᱮᱥᱤᱰᱮᱱᱴ ᱦᱤᱥᱟᱹᱵ ᱛᱮ ᱞᱟᱠᱥᱢᱚᱱ ᱠᱤᱥᱠᱩ, ᱵᱷᱟᱭᱤᱥ ᱯᱨᱮᱥᱤᱰᱮᱱᱴ ᱛᱮ ᱢᱚᱫᱚᱱ ᱢᱳᱦᱚᱱ ᱥᱚᱨᱮᱱ, ᱟᱨ ᱢᱮᱱᱟᱜ ᱠᱚᱣᱟ ᱨᱚᱵᱤᱱᱫᱨᱚᱱᱟᱛᱷ ᱢᱩᱨᱢᱩ, ᱢᱟᱱᱥᱤᱝ ᱢᱟᱹᱡᱷᱤ, ᱨᱟᱢᱪᱚᱸᱫᱽᱨᱚ ᱴᱩᱰᱩ, ᱚᱧᱡᱚᱞᱤ ᱠᱤᱥᱠᱩ, ᱥᱚᱯᱱᱟ ᱦᱮᱢᱵᱨᱚᱢ ᱟᱨ ᱥᱤᱠᱟᱱᱫᱚᱨ᱾ ᱟᱨ ᱵᱟᱹᱠᱤ ᱫᱚᱠᱚ ᱵᱟᱪᱷᱟᱜᱼᱟ᱾ ᱟᱨ ᱡᱟᱦᱟᱸ ᱠᱚ ᱯᱨᱚᱥᱛᱟᱵ ᱟᱹᱜᱩ ᱠᱷᱟᱱ ᱱᱟᱯᱟᱭᱚᱜᱼᱟ, ᱵᱤᱪᱟᱹᱨ ᱛᱮᱵᱚᱱ ᱧᱮᱞᱟ᱾ ᱦᱮᱞᱳ, ᱟᱹᱰᱤ ᱫᱩᱠ ᱨᱮᱱᱟᱜ ᱠᱟᱛᱷᱟ, ᱥᱟᱶᱛᱮ ᱟᱨᱚ ᱨᱟᱹᱥᱠᱟᱹ ᱨᱮᱱᱟᱜ ᱠᱟᱛᱷᱟ ᱦᱚᱸ ᱠᱟᱱᱟ᱾ ᱛᱮᱦᱮᱧ ᱱᱚᱣᱟ ᱵᱷᱟᱨᱚᱛ ᱨᱮᱱᱟᱜ ᱦᱟᱱᱟ ᱱᱚᱣᱟ ᱠᱚᱪᱟ ᱠᱚᱬ ᱠᱷᱚᱱ ᱥᱚᱦᱚᱨ ᱥᱮᱴᱮᱨ ᱟᱠᱟᱱ ᱥᱟᱱᱟᱢ ᱠᱷᱮᱨᱣᱟᱞ ᱵᱚᱭᱦᱟ ᱠᱚ ᱧᱮᱞ ᱠᱟᱛᱮ ᱨᱟᱹᱥᱠᱟᱹ ᱦᱚᱸ ᱵᱩᱡᱷᱟᱹᱜ ᱠᱟᱱᱟ, ᱥᱟᱶᱛᱮ ᱟᱨᱚ ᱫᱩᱠ ᱦᱚᱸ ᱵᱩᱡᱷᱟᱹᱜᱼᱟ᱾ ᱵᱷᱟᱨᱚᱛ ᱫᱤᱥᱚᱢ ᱛᱟᱞᱟᱨᱮ ᱮᱱᱦᱚᱸ ᱢᱮᱱᱟᱜ ᱵᱚᱱᱟ ᱟᱵᱚ ᱠᱷᱮᱨᱣᱟᱞ ᱡᱚᱛᱚ ᱠᱷᱚᱱᱟᱜ ᱟᱹᱰᱤ ᱡᱟᱞᱟ ᱨᱮ᱾ ᱥᱟᱹᱨᱤ ᱥᱮ ᱵᱟᱝ? ᱢᱟ ᱮᱱᱠᱷᱟᱱ ᱴᱟᱭᱤᱢ ᱵᱟᱹᱱᱩᱜᱼᱟ, ᱟᱫᱚ ᱵᱮᱥᱤ ᱵᱟᱹᱧ ᱞᱟᱹᱭᱟ᱾ ᱱᱤᱭᱟᱹ ᱚᱠᱛᱚ ᱫᱚ ᱱᱤᱭᱟᱹ ᱜᱮ ᱞᱟᱹᱭ ᱠᱟᱛᱮ ᱢᱩᱪᱟᱹᱫ ᱠᱮᱫᱟ᱾ ᱯᱳᱥᱴ ᱞᱮᱠᱟᱛᱮ ᱡᱟᱦᱟᱸᱭᱟᱜ ᱟᱨ ᱯᱨᱚᱯᱳᱡᱟᱞ ᱢᱮᱱᱟᱜ ᱠᱷᱟᱱ, ᱵᱟᱝᱠᱷᱟᱱ ᱢᱩᱞ ᱠᱚᱢᱤᱴᱤ ᱜᱮ ᱛᱟᱦᱮᱱ ᱢᱟ, ᱚᱱᱟ ᱞᱟᱹᱜᱤᱫ ᱚᱱᱟ ᱯᱨᱚᱯᱳᱡᱟᱞ ᱠᱚ ᱦᱮᱡ ᱮᱱ ᱜᱮ᱾ ᱟᱨ ᱢᱤᱫ ᱥᱮᱱ ᱠᱷᱚᱱ ᱫᱚ ᱦᱮᱡ ᱟᱠᱟᱱᱟ ᱮᱠᱡᱤᱠᱤᱭᱩᱴᱤᱵᱷ ᱨᱮᱱᱟᱜ ᱚᱯᱷᱤᱥ ᱵᱤᱭᱟᱨᱟᱨ ᱠᱚᱫᱚ ᱚᱱᱟ ᱜᱮ ᱛᱟᱦᱮᱱᱟ, ᱱᱩᱠᱩ ᱡᱮᱱᱟᱨᱮᱞ ᱵᱚᱰᱤ ᱢᱮᱢᱵᱟᱨ ᱠᱤᱪᱷᱩ ᱪᱮᱧᱡᱽ ᱦᱩᱭᱩᱜ ᱢᱟ ᱢᱮᱱᱛᱮ᱾ ᱟᱫᱚ ᱱᱚᱰᱮ ᱱᱚᱣᱟ ᱨᱮᱡᱩᱞᱩᱥᱚᱱ ᱠᱟᱹᱴᱤᱡ ᱞᱟᱦᱟ ᱵᱚᱱ ᱟᱸᱡᱚᱢ ᱞᱮᱫᱟ, ᱵᱟᱨᱭᱟ ᱵᱷᱟᱭᱤᱥ ᱯᱨᱮᱥᱤᱰᱮᱱᱴ ᱢᱮᱱᱟᱜ ᱠᱤᱱ, ᱚᱸᱰᱮ ᱫᱚ ᱦᱟᱸᱜ ᱢᱤᱫᱴᱟᱝ ᱫᱚ ᱥᱤᱱᱤᱭᱟᱨ ᱵᱷᱟᱭᱤᱥ ᱯᱨᱮᱥᱤᱰᱮᱱᱴ ᱦᱩᱭᱩᱜᱼᱟ᱾ ᱟᱫᱚ ᱵᱟᱨᱭᱟ ᱵᱷᱟᱭᱤᱥ ᱯᱨᱮᱥᱤᱰᱮᱱᱴ ᱢᱮᱱᱟᱜ ᱠᱤᱱᱟ, ᱩᱱᱠᱤᱱ ᱫᱚ ᱢᱚᱫᱚᱱ ᱢᱳᱦᱚᱱ ᱥᱚᱨᱮᱱ ᱟᱨ ᱯᱤᱛᱟᱢᱵᱚᱨ ᱢᱟᱹᱡᱷᱤ᱾ ᱮᱱᱠᱷᱟᱱ ᱢᱤᱫᱴᱟᱝ ᱫᱚ ᱥᱤᱱᱤᱭᱟᱨ ᱵᱷᱟᱭᱤᱥ ᱯᱨᱮᱥᱤᱰᱮᱱᱴ ᱦᱩᱭᱩᱜᱼᱟ, ᱚᱱᱟ ᱫᱚ ᱞᱟᱹᱭ ᱜᱮ ᱦᱩᱭᱩᱜ ᱛᱟᱯᱮᱭᱟ ᱚᱠᱚᱭᱴᱟᱜ ᱮ ᱦᱩᱭᱩᱜᱼᱟ᱾ ᱮᱱᱠᱷᱟᱱ ᱞᱟᱹᱭ ᱛᱟᱵᱚᱱ ᱯᱮ ᱡᱟᱦᱟᱸᱭ ᱜᱮ ᱯᱨᱚᱯᱳᱡᱟᱞ ᱮᱢ ᱯᱮ, ᱟᱨ ᱥᱚᱢᱚᱨᱛᱷᱚᱱ ᱞᱮᱠᱷᱟᱱ ᱫᱚ ᱴᱷᱤᱠ ᱜᱮᱭᱟ᱾ ᱢᱚᱫᱚᱱ ᱢᱳᱦᱚᱱ ᱥᱚᱨᱮᱱ ᱛᱟᱦᱮᱱ ᱢᱟ᱾ ᱤᱧ ᱵᱤᱨᱟᱹᱭᱪᱚᱨᱚᱱ ᱴᱩᱰᱩᱧ ᱢᱮᱱᱮᱫᱼᱟ᱾ ᱥᱤᱱᱤᱭᱟᱨ ᱯᱨᱮᱥᱤᱰᱮᱱᱴ ᱞᱟᱹᱜᱤᱫ ᱫᱚ ᱢᱚᱫᱚᱱ ᱢᱳᱦᱚᱱ ᱥᱚᱨᱮᱱᱟᱜ ᱧᱩᱛᱩᱢ ᱤᱧ ᱟᱹᱜᱩᱭᱮᱫᱼᱟ᱾ ᱟᱹᱞᱤᱧ ᱱᱚᱣᱟ ᱵᱤᱨᱟᱹᱭᱪᱚᱨᱚᱱ ᱜᱚᱢᱠᱮ ᱛᱤᱠᱤᱱᱟᱜ ᱠᱟᱛᱷᱟ ᱨᱮ ᱟᱹᱞᱤᱧ ᱥᱚᱢᱚᱨᱛᱷᱚᱱ ᱠᱮᱫᱟ᱾ ᱢᱚᱫᱚᱱ ᱢᱳᱦᱚᱱ ᱥᱚᱨᱮᱱ᱾ ᱥᱤᱱᱤᱭᱟᱨ ᱵᱷᱟᱭᱤᱥ ᱯᱨᱮᱥᱤᱰᱮᱱᱴ ᱫᱚ ᱢᱚᱫᱚᱱ ᱢᱳᱦᱚᱱ ᱥᱚᱨᱮᱱ᱾ ᱱᱚᱣᱟ ᱱᱚᱣᱟ ᱜᱮ ᱵᱟᱛᱟᱜ ᱠᱟᱱᱟ? ᱟᱪᱪᱷᱟ, ᱴᱷᱤᱠ ᱜᱮᱭᱟ ᱛᱚᱵᱮ᱾ ᱱᱚᱣᱟ ᱦᱩᱭᱱᱟ᱾ ᱛᱟᱦᱚᱞᱮ ᱵᱷᱟᱭᱤᱥ ᱯᱨᱮᱥᱤᱰᱮᱱᱴ ᱫᱚ ᱯᱤᱛᱟᱢᱵᱚᱨ ᱢᱟᱹᱡᱷᱤ᱾ ᱟᱨ ᱱᱩᱠᱩ ᱠᱚᱫᱚ ᱚᱱᱠᱟ ᱜᱮᱠᱚ ᱛᱟᱦᱮᱸᱭᱮᱱᱟ᱾ General secretary Rabindranath Murmu, assistant general secretary Mansingh Majhi ᱟᱨ ᱨᱟᱢᱪᱚᱸᱫᱽᱨᱚ ᱴᱩᱰᱩ᱾ ᱞᱟᱭᱵᱨᱮᱨᱤ ᱥᱮᱠᱨᱮᱴᱟᱨᱤ ᱢᱤᱫᱴᱮᱱ ᱵᱚᱱ ᱫᱚᱦᱚ ᱟᱠᱟᱫᱮᱭᱟ, ᱥᱚᱯᱱᱟ ᱦᱮᱢᱵᱨᱚᱢ᱾ ᱴᱨᱮᱡᱟᱨᱟᱨ ᱫᱚ ᱢᱚᱫᱚᱱ ᱢᱳᱦᱚᱱ ᱵᱟᱥᱠᱮ, ᱮᱥᱤᱥᱴᱮᱱᱴ ᱴᱨᱮᱡᱟᱨᱟᱨ ᱚᱧᱡᱚᱞᱤ ᱠᱤᱥᱠᱩ᱾ ᱦᱮᱞᱳ᱾ Governing body members. ᱜᱚᱢᱠᱮ, ᱤᱧ ᱯᱤᱛᱟᱢᱵᱚᱨ ᱢᱟᱹᱡᱷᱤ, ᱵᱷᱟᱭᱤᱥ ᱯᱨᱮᱥᱤᱰᱮᱱᱴ ᱤᱧ ᱛᱟᱦᱮᱸ ᱠᱟᱱᱟ, ᱢᱮᱱᱠᱷᱟᱱ ᱤᱧᱟᱹᱜ ᱦᱚᱲᱢᱚ ᱡᱤᱣᱤ ᱱᱤᱛᱚᱜ ᱴᱷᱤᱠ ᱵᱟᱹᱱᱩᱜᱼᱟ, ᱚᱱᱟᱛᱮ ᱤᱧ ᱫᱚ ᱯᱮ ᱤᱠᱟᱹ ᱠᱟᱹᱧ ᱠᱷᱟᱱ ᱟᱹᱰᱤ ᱱᱟᱯᱟᱭᱚᱜᱼᱟ᱾ ᱱᱚᱣᱟ ᱫᱚ ᱯᱨᱚᱥᱛᱟᱵ ᱦᱟᱸᱰᱮ ᱮᱠᱡᱤᱠᱤᱭᱩᱴᱤᱵᱷ ᱵᱚᱰᱤ ᱨᱮᱦᱚᱧ ᱮᱢ ᱟᱠᱟᱫᱼᱟ᱾ ᱟᱫᱚ ᱚᱸᱰᱮ ᱠᱷᱚᱱ ᱫᱚ ᱚᱪᱚᱜ ᱠᱟᱛᱮ ᱱᱟᱣᱟᱱᱤᱡ ᱡᱟᱦᱟᱸᱭ ᱜᱮ ᱚᱸᱰᱮ ᱵᱚᱱ ᱠᱷᱚᱡᱟᱭᱮᱭᱟ᱾ ᱦᱚᱲᱢᱚ ᱡᱤᱣᱤ ᱠᱷᱟᱨᱟᱯ ᱠᱷᱟᱹᱛᱤᱨ ᱤᱠᱟᱹᱭ ᱠᱷᱚᱡᱚᱜ ᱠᱟᱱᱟ᱾ ᱪᱮᱫ ᱞᱮᱠᱟ? ᱱᱚᱛᱮ ᱮᱠᱡᱤᱠᱤᱭᱩᱴᱤᱵᱷ ᱵᱚᱰᱤ ᱚᱱᱟ ᱫᱚᱭ ᱮᱠᱥᱮᱯᱴᱟ ᱛᱚ, ᱥᱮ ᱡᱟᱦᱟᱸ ᱞᱮᱠᱟᱛᱮ ᱠᱟᱹᱢᱤ ᱯᱟᱨᱚᱢ ᱤᱫᱤ ᱜᱮᱯᱮ ᱢᱮᱛᱟᱭᱟ? ᱪᱮᱫ ᱞᱮᱠᱟ? ᱮᱱᱠᱷᱟᱱ ᱱᱚᱣᱟ ᱮᱠᱥᱮᱯᱴᱚᱜ ᱠᱷᱟᱱ ᱱᱟᱣᱟ ᱧᱩᱛᱩᱢ ᱦᱟᱛᱟᱣ ᱦᱩᱭᱩᱜᱼᱟ᱾ ᱟᱨ ᱵᱟᱝᱠᱷᱟᱱ ᱵᱟᱝ᱾ ᱦᱮᱸ? ᱵᱷᱟᱭᱤᱥ ᱯᱨᱮᱥᱤᱰᱮᱱᱴ ᱢᱳᱦᱚᱱ ᱫᱟ᱾ ᱯᱤᱛᱟᱢᱵᱚᱨ ᱢᱟᱹᱡᱷᱤ ᱟᱡᱟᱜ ᱦᱚᱲᱢᱚ ᱨᱮᱱᱟᱜ ᱫᱩᱠ ᱵᱤᱯᱚᱫ ᱨᱮᱱᱟᱜ ᱠᱟᱛᱷᱟ ᱞᱟᱹᱭ ᱠᱟᱛᱮ ᱟᱡ ᱚᱱᱟ ᱚᱪᱚᱜᱚᱜ ᱥᱟᱱᱟᱭᱮ ᱠᱟᱱᱟ, ᱢᱮᱱᱠᱷᱟᱱ ᱤᱧᱟᱹᱜ ᱵᱩᱡᱷᱟᱹᱣ ᱛᱮ ᱟᱨ ᱧᱮᱞ ᱛᱮ ᱢᱟ ᱠᱮᱴᱮᱡ ᱜᱤᱧ ᱧᱮᱞᱮ ᱠᱟᱱᱟ᱾ ᱟᱫᱚ ᱚᱱᱟᱛᱮ ᱩᱱᱤ ᱜᱮ ᱛᱟᱦᱮᱸ ᱞᱮᱱᱠᱷᱟᱱ ᱱᱟᱯᱟᱭᱚᱜᱼᱟ᱾ ᱥᱚᱨᱚᱱᱟ ᱜᱚᱢᱠᱮ ᱛᱤᱠᱤᱱᱟᱜ ᱠᱟᱛᱷᱟ ᱞᱤᱧ ᱥᱚᱢᱚᱨᱛᱷᱚᱱ ᱠᱮᱜᱼᱟ ᱟᱨ ᱯᱤᱛᱟᱢᱵᱚᱨ ᱢᱟᱹᱡᱷᱤ ᱜᱚᱢᱠᱮ ᱛᱟᱵᱚ ᱵᱷᱟᱭᱤᱥ ᱯᱨᱮᱥᱤᱰᱮᱱᱴ ᱫᱚᱭ ᱛᱟᱦᱮᱱᱟ᱾ ᱮᱱᱠᱷᱟᱱ ᱡᱚᱛᱚ ᱦᱚᱲ ᱠᱚ ᱥᱟᱯᱳᱨᱴ ᱮᱫᱟ, ᱨᱤᱠᱩᱭᱮᱥᱴ ᱮᱫ ᱠᱷᱟᱱ ᱠᱚ ᱟᱨ ᱢᱤᱫ ᱥᱮᱨᱢᱟ ᱛᱟᱦᱮᱱ ᱛᱟᱵᱚᱱ ᱢᱮ ᱯᱤᱛᱟᱢᱵᱚᱨ ᱢᱟᱹᱡᱷᱤ ᱜᱮ᱾ ᱮᱱᱠᱷᱟᱱ ᱱᱩᱠᱩ ᱫᱚ ᱱᱤᱝᱠᱟᱹ ᱜᱮᱠᱚ ᱛᱟᱦᱮᱱᱟ᱾ ᱜᱚᱵᱷᱚᱨᱱᱤᱝ ᱵᱚᱰᱤ ᱢᱮᱢᱵᱟᱨᱥ ᱠᱚ ᱫᱚ ᱱᱤᱛᱚᱜ ᱫᱚ ᱱᱚᱝᱠᱟ ᱢᱮᱱᱟᱜ ᱠᱚᱣᱟ: ᱥᱨᱤᱠᱟᱱᱛᱚ ᱥᱚᱨᱮᱱ, ᱨᱟᱱᱤ ᱢᱩᱨᱢᱩ, ᱢᱟᱜᱟᱛ ᱢᱩᱨᱢᱩ, ᱪᱚᱱᱫᱨᱚ ᱢᱳᱦᱚᱱ ᱠᱤᱥᱠᱩ, ᱵᱷᱤᱢ ᱪᱚᱱᱫᱨᱚ ᱢᱟᱱᱰᱤ ᱟᱨ ᱢᱟᱜᱟᱛ ᱢᱩᱨᱢᱩ᱾ ᱵᱟᱨᱭᱟ ᱢᱟᱜᱟᱛ ᱢᱩᱨᱢᱩ ᱫᱚ ᱢᱮᱱᱟᱜ ᱠᱤᱱᱟ, ᱢᱤᱫᱴᱮᱱ ᱥᱤᱱᱤᱭᱟᱨ, ᱢᱤᱫᱴᱮᱱ ᱡᱩᱱᱤᱭᱟᱨ᱾ ᱟᱨ ᱱᱚᱣᱟ ᱨᱮ ᱡᱩᱫᱤ ᱪᱮᱧᱡᱽ ᱦᱩᱭᱩᱜ ᱠᱷᱟᱱ ᱡᱟᱦᱟᱸ ᱧᱩᱛᱩᱢ ᱠᱚᱨᱮ, ᱛᱟᱦᱚᱞᱮ ᱯᱮ ᱞᱟᱹᱭ ᱫᱟᱲᱮᱭᱟᱜᱼᱟ᱾ ᱡᱟᱦᱟᱸᱴᱟᱜ ᱮᱜᱮᱱᱥᱴ ᱨᱮ, ᱡᱟᱦᱟᱸ ᱢᱤᱫᱴᱮᱱ ᱧᱩᱛᱩᱢ ᱮᱜᱮᱱᱥᱴ ᱨᱮ ᱪᱮᱧᱡᱽ ᱦᱩᱭᱩᱜ ᱠᱷᱟᱱ ᱧᱩᱛᱩᱢ ᱯᱮ ᱞᱟᱹᱭ ᱫᱟᱲᱮᱭᱟᱜᱼᱟ᱾ ᱱᱤᱛ ᱫᱚ ᱱᱚᱝᱠᱟ ᱞᱮᱠᱟ ᱢᱮᱱᱟᱜᱼᱟ, ᱢᱟᱱᱮ ᱛᱟᱦᱮᱸ ᱠᱟᱱᱟ, ᱡᱟᱦᱟᱸ ᱫᱚ ᱰᱤᱡᱚᱞᱵᱷ ᱮᱱᱟ᱾ ᱛᱟᱦᱚᱞᱮ ᱱᱚᱣᱟ ᱜᱮ ᱛᱟᱦᱮᱸᱭᱮᱱᱟ᱾ ᱟᱨ ᱮᱰᱵᱷᱟᱭᱥᱟᱨ ᱠᱚᱢᱟ ᱱᱚᱢᱤᱱᱮᱴᱮᱰ ᱜᱮᱠᱚ ᱦᱩᱭᱩᱜᱼᱟ, ᱮᱠᱡᱤᱠᱤᱭᱩᱴᱤᱵᱷ ᱵᱚᱰᱤ ᱱᱚᱢᱤᱱᱮᱴ ᱠᱚᱣᱟᱭ ᱥᱤᱱᱤᱭᱟᱨ, ᱡᱚᱛᱚ ᱥᱤᱱᱤᱭᱟᱨ ᱰᱷᱮᱨ ᱚᱱᱟᱨᱮ ᱦᱚᱲ ᱠᱚ, ᱩᱱᱠᱩ ᱠᱚ ᱟᱛᱮ ᱚᱱᱟ ᱫᱚ ᱩᱱᱤ ᱥᱤᱞᱮᱠᱴᱟ᱾ ᱮᱱᱠᱷᱟᱱ ᱱᱤᱭᱟᱹ ᱵᱚᱰᱤ ᱫᱚ ᱱᱚᱝᱠᱟ ᱜᱮ ᱛᱟᱦᱮᱸᱭᱮᱱᱟ᱾ ᱥᱤᱱᱤᱭᱟᱨ ᱵᱷᱟᱭᱤᱥ, ᱢᱤᱫᱴᱮᱱ ᱵᱷᱟᱭᱤᱥ ᱯᱨᱮᱥᱤᱰᱮᱱᱴ ᱛᱮ ᱥᱤᱱᱤᱭᱟᱨ ᱵᱷᱟᱭᱤᱥ ᱯᱨᱮᱥᱤᱰᱮᱱᱴ ᱮ ᱦᱩᱭᱮᱱᱟ, ᱟᱨ ᱵᱟᱹᱠᱤ ᱠᱚᱫᱚ ᱤᱱᱟᱹ ᱰᱮᱡᱤᱜᱱᱮᱥᱚᱱ ᱟᱛᱮᱫ ᱜᱮ ᱤᱱᱟᱹ ᱧᱩᱛᱩᱢ ᱠᱚ ᱩᱱᱠᱩ ᱠᱚᱜᱮ ᱚᱯᱷᱤᱥ ᱵᱤᱭᱟᱨᱟᱨ ᱫᱚᱠᱚ ᱛᱟᱦᱮᱸᱭᱮᱱᱟ ᱱᱮᱥ ᱞᱮᱠᱟ ᱫᱚ᱾ ᱴᱷᱤᱠ ᱜᱮᱭᱟ? ᱛᱟᱦᱚᱞᱮ ᱱᱟᱣᱟ ᱵᱚᱰᱤ ᱠᱟᱹᱴᱤᱡ ᱦᱤᱡᱩᱜ ᱛᱟᱵᱚᱱ ᱯᱮ᱾ ᱱᱤᱛᱚᱜ ᱫᱚ ᱡᱟᱦᱟᱸ ᱫᱚ ᱱᱟᱣᱟ ᱵᱚᱰᱤ ᱦᱩᱭᱱᱟ, ᱢᱟᱱᱮ ᱢᱟᱨᱮ ᱵᱚᱰᱤ ᱠᱷᱚᱱ ᱟᱨᱦᱚᱸ ᱱᱟᱣᱟᱭᱮᱱ ᱠᱷᱟᱱ ᱫᱚ ᱱᱟᱣᱟ ᱵᱚᱰᱤ ᱜᱮ᱾ ᱦᱤᱡᱩᱜ ᱛᱟᱵᱚᱱ ᱯᱮ ᱥᱴᱮᱡᱽ ᱥᱮᱱ ᱟᱨ ᱢᱤᱫ ᱫᱷᱟᱣ᱾ ᱮᱱᱠᱷᱟᱱ ᱯᱚᱨᱮᱱᱟᱜ ᱠᱟᱹᱢᱤ ᱠᱚᱵᱚ ᱟᱫᱚ ᱵᱚᱱ ᱞᱟᱦᱟᱭᱟ᱾ ᱩᱥᱟᱹᱨᱟ ᱧᱚᱜ ᱦᱤᱡᱩᱜ ᱛᱟᱵᱚᱱ ᱯᱮ᱾ ᱩᱥᱟᱹᱨᱟ ᱧᱚᱜ᱾ President Lakshman Kisku, senior vice president Madan Mohan Soren, vice president Pitambor Majhi, general secretary Rabindranath Murmu, assistant general secretary Mansing Majhi, ᱟᱨ ᱢᱤᱫᱴᱮᱱ ᱮᱥᱤᱥᱴᱮᱱᱴ ᱡᱮᱱᱟᱨᱮᱞ ᱥᱮᱠᱨᱮᱴᱟᱨᱤ ᱨᱟᱢᱪᱚᱸᱫᱽᱨᱚ ᱴᱩᱰᱩ, ᱴᱨᱮᱡᱟᱨᱟᱨ ᱢᱚᱫᱚᱱ ᱢᱳᱦᱚᱱ ᱵᱟᱥᱠᱮ ᱟᱨ ᱮᱥᱤᱥᱴᱮᱱᱴ ᱴᱨᱮᱡᱟᱨᱟᱨ ᱚᱧᱡᱚᱞᱤ ᱠᱤᱥᱠᱩ, ᱟᱨ library secretary Swapna Hembrom, governing body members ᱠᱚ ᱥᱨᱤᱠᱟᱱᱛᱚ ᱥᱚᱨᱮᱱ, ᱨᱟᱱᱤ ᱢᱩᱨᱢᱩ, ᱢᱟᱜᱟᱛ ᱢᱩᱨᱢᱩ ᱥᱤᱱᱤᱭᱟᱨ ᱟᱨ ᱢᱟᱜᱟᱛ ᱢᱩᱨᱢᱩ ᱡᱩᱱᱤᱭᱟᱨ, ᱪᱚᱱᱫᱨᱚ ᱢᱳᱦᱚᱱ ᱠᱤᱥᱠᱩ ᱟᱨ ᱵᱷᱤᱢ ᱪᱚᱱᱫᱨᱚ ᱢᱟᱨᱰᱤ᱾ ᱦᱤᱡᱩᱜ ᱛᱟᱵᱚᱱ ᱯᱮ ᱥᱴᱮᱡᱽ ᱥᱮᱱ ᱟᱨ ᱦᱟᱛᱟᱣ ᱯᱮ ᱡᱮ ᱡᱟᱨ ᱥᱤᱴ᱾ ᱦᱮᱞᱳ᱾ Hello, hello. Cultural programme ᱨᱮ ᱥᱮ ᱮᱱᱮᱡ ᱥᱮᱨᱮᱧ ᱟᱠᱷᱲᱟ ᱨᱮ ᱡᱟᱦᱟᱸᱭ ᱠᱚ ᱧᱩᱛᱩᱢ ᱯᱮ ᱮᱢ ᱛᱟᱵᱚᱱᱟ, ᱱᱚᱰᱮ ᱩᱥᱟᱹᱨᱟ ᱥᱟᱺᱦᱤᱡ ᱱᱚᱰᱮ ᱦᱤᱡᱩᱜ ᱛᱟᱵᱚᱱ ᱯᱮ, ᱧᱩᱛᱩᱢ ᱦᱟᱛᱟᱣ ᱠᱟᱱᱟ᱾ ᱠᱟᱞᱪᱟᱨ ᱯᱨᱳᱜᱨᱟᱢ ᱨᱮ ᱥᱮ ᱮᱱᱮᱡ ᱥᱮᱨᱮᱧ ᱟᱠᱷᱲᱟ ᱨᱮ ᱡᱟᱦᱟᱸᱭ ᱠᱚ ᱥᱮᱞᱮᱫᱚᱜᱼᱟ ᱵᱚᱱ, ᱟᱯᱮ ᱫᱚ ᱟᱹᱰᱤ ᱩᱥᱟᱹᱨᱟ ᱤᱧ ᱴᱷᱮᱱ ᱱᱚᱰᱮ ᱧᱩᱛᱩᱢ ᱮᱢ ᱛᱟᱵᱚᱱ ᱯᱮ᱾ ᱟᱪᱪᱷᱟ, ᱱᱩᱠᱩ ᱵᱟᱨᱮ ᱠᱚ ᱠᱟᱱ ᱜᱮᱭᱟ ᱠᱚ, ᱧᱮᱞᱮᱫ ᱠᱚᱣᱟ ᱵᱚᱱ, ᱥᱮᱴᱮᱨ ᱟᱠᱟᱱᱟ ᱠᱚ᱾ ᱩᱨᱩᱢ ᱢᱟᱨᱮ ᱠᱟᱱ ᱜᱮᱭᱟ ᱠᱚ, ᱚᱱᱟ ᱛᱮᱵᱚᱱ ᱩᱨᱩᱢ ᱠᱚᱜᱮᱭᱟ᱾ ᱱᱟᱣᱟ ᱠᱟᱛᱮ ᱱᱚᱰᱮ ᱧᱮᱞᱚᱜ ᱠᱟᱱᱟ, ᱠᱚᱢᱤᱴᱤ ᱨᱮ ᱡᱟᱦᱟᱸᱭ ᱵᱟᱠᱚ ᱦᱮᱡ ᱟᱠᱟᱱᱟ, ᱱᱚᱰᱮ ᱧᱮᱞᱚᱜ ᱠᱟᱱᱟ, ᱯᱮᱭᱟ ᱢᱮᱢᱵᱟᱨ ᱫᱚ ᱦᱟᱸᱜ ᱡᱟᱦᱟᱸ ᱱᱚᱰᱮ ᱛᱟᱦᱮᱸ ᱠᱟᱱᱟ ᱟᱨ ᱪᱮᱫ, ᱟᱨ ᱚᱱᱟ ᱨᱤ-ᱤᱞᱮᱠᱴ ᱦᱩᱭᱩᱜ ᱠᱟᱱᱟ᱾ ᱟᱫᱚ ᱚᱯᱷᱤᱥᱤᱭᱟᱞᱤ ᱞᱮᱠᱟᱛᱮ ᱠᱟᱹᱴᱤᱡ ᱚᱥᱩᱵᱤᱫᱷᱟ ᱢᱮᱱᱟᱜᱼᱟ, ᱯᱮᱭᱟ ᱢᱮᱢᱵᱟᱨ ᱫᱚ ᱵᱟᱠᱚ ᱦᱮᱡ ᱟᱠᱟᱱᱟ, ᱢᱟᱱᱮ ᱮᱡᱤᱮᱢ ᱛᱮᱦᱮᱧᱟᱜ ᱠᱚᱱᱯᱷᱟᱨᱮᱱᱥ ᱨᱮᱜᱮ ᱵᱟᱠᱚ ᱦᱮᱡ ᱟᱠᱟᱱᱟ᱾ ᱩᱱᱠᱩ ᱫᱚᱠᱚ ᱦᱩᱭᱩᱜ ᱠᱟᱱᱟ ᱮᱠᱡᱤᱠᱤᱭᱩᱴᱤᱵᱷ ᱜᱚᱵᱷᱚᱨᱱᱤᱝ ᱵᱚᱰᱤ ᱨᱮᱱ ᱢᱮᱢᱵᱟᱨ ᱠᱚ᱾ ᱩᱱᱠᱩ ᱫᱚ ᱪᱚᱱᱫᱨᱚ ᱢᱳᱦᱚᱱ ᱠᱤᱥᱠᱩ, ᱵᱷᱤᱢ ᱪᱚᱱᱫᱨᱚ ᱢᱟᱱᱰᱤ ᱟᱨ ᱢᱟᱸᱜᱟᱛ ᱢᱩᱨᱢᱩ ᱡᱩᱱᱤᱭᱟᱨ᱾ ᱦᱮᱸ? ᱥᱤᱱᱤᱭᱟᱨ ᱢᱟᱸᱜᱟᱛ ᱫᱚ ᱢᱮᱱᱟᱭᱟ, ᱥᱤᱱᱤᱭᱟᱨ ᱢᱟᱸᱜᱟᱛ ᱢᱩᱨᱢᱩ ᱫᱚ ᱢᱮᱱᱟᱭᱟ᱾ ᱡᱩᱱᱤᱭᱟᱨ ᱦᱮᱸ, ᱦᱮᱸ᱾ ᱞᱟᱹᱭ ᱦᱚᱴᱚ ᱠᱟᱛᱮ ᱛᱟᱦᱚᱞᱮ ᱠᱷᱟᱱ ᱟᱪᱪᱷᱟ, ᱢᱳᱦᱚᱱ ᱵᱟᱹᱵᱩ, ᱮᱱᱟᱝ ᱠᱟᱛᱷᱟᱢ ᱞᱟᱹᱭᱮᱫ ᱛᱟᱦᱮᱸᱫ ᱡᱮ ᱵᱟᱹᱧ ᱛᱟᱦᱮᱸ ᱫᱟᱲᱮᱭᱟᱜᱼᱟ, ᱠᱤᱪᱷᱩ ᱯᱟᱨᱥᱚᱱᱟᱞ ᱯᱨᱚᱵᱞᱮᱢ ᱠᱚ ᱢᱮᱱᱟᱜᱼᱟ, ᱥᱮ ᱟᱫᱚ ᱵᱚᱰᱤ ᱢᱟ ᱦᱟᱸᱜ ᱚᱱᱠᱟ ᱜᱮ ᱦᱩᱭᱩᱜ ᱠᱟᱱ᱾ ᱟᱫᱚ ᱡᱚᱠᱷᱚᱱ ᱯᱷᱚᱨᱢᱮᱥᱚᱱ ᱦᱩᱭᱩᱜ ᱠᱟᱱᱟ, ᱱᱚᱜᱼᱚᱭ ᱵᱚᱱ ᱵᱮᱱᱟᱣ ᱮᱫᱟ, ᱩᱱ ᱡᱚᱠᱷᱚᱱ ᱵᱟᱝ ᱞᱟᱹᱭ ᱞᱮᱠᱷᱟᱱ ᱛᱚ ᱵᱟᱝ ᱦᱩᱭᱩᱜᱼᱟ᱾ ᱡᱩᱫᱤ ᱚᱱᱠᱟᱱᱟᱜ ᱚᱥᱩᱵᱤᱫᱷᱟ ᱠᱚ ᱛᱟᱦᱮᱸ ᱫᱟᱲᱮᱭᱟᱜ ᱜᱮᱭᱟ, ᱯᱟᱨᱥᱚᱱᱟᱞ ᱯᱨᱚᱵᱞᱮᱢ ᱠᱚ ᱛᱟᱦᱮᱸ ᱫᱟᱲᱮᱭᱟᱜ ᱜᱮᱭᱟ᱾ ᱟᱨ ᱡᱩᱫᱤ ᱵᱟᱢ ᱛᱟᱦᱮᱸ ᱫᱟᱲᱮᱭᱟᱜ ᱠᱷᱟᱱ ᱞᱟᱹᱭ ᱩᱛᱟᱹᱨ ᱢᱮ, ᱟᱨ ᱡᱩᱫᱤ ᱵᱚᱰᱤ ᱠᱚ ᱢᱮᱱ ᱠᱷᱟᱱ ᱫᱚ ᱵᱟᱝ, ᱛᱟᱦᱮᱸ ᱜᱮ ᱦᱩᱭᱩᱜ ᱛᱟᱢᱟ ᱟᱨ ᱢᱤᱫ ᱥᱮᱨᱢᱟ, ᱥᱮ ᱱᱩᱠᱩ ᱮᱴᱟᱜ ᱠᱚᱦᱚᱸ ᱵᱟᱝᱠᱷᱟᱱ ᱧᱩᱛᱩᱢ ᱵᱟᱝ ᱦᱮᱡ ᱞᱮᱱᱠᱷᱟᱱ, ᱛᱟᱦᱚᱞᱮ ᱟᱞᱟᱫᱟ ᱠᱟᱛᱷᱟ᱾ ᱢᱟ ᱞᱟᱹᱭ ᱢᱮ᱾ ᱡᱚᱦᱟᱨ᱾ ᱤᱧ ᱫᱚ ᱢᱳᱦᱚᱱ ᱪᱚᱸᱫᱽᱨᱚ ᱵᱟᱥᱠᱮ, ᱱᱚᱣᱟ ᱴᱨᱮᱡᱟᱨᱟᱨ ᱤᱧ ᱛᱟᱦᱮᱸ ᱠᱟᱱᱟ᱾ 2020 ᱡᱟᱦᱟᱸ 2021 ᱪᱟᱹᱠᱩᱞᱤᱭᱟᱹ ᱠᱚᱱᱯᱷᱟᱨᱮᱱᱥ ᱦᱩᱭ ᱞᱮᱱ ᱛᱟᱦᱮᱸ ᱠᱟᱱᱟ᱾ ᱤᱧᱟᱹᱜ ᱪᱮᱫ ᱠᱚᱪᱚ ᱦᱤᱡᱤ ᱵᱤᱡᱤ ᱠᱟᱹᱢᱤ ᱠᱷᱟᱹᱛᱤᱨ ᱛᱮ ᱱᱚᱣᱟ ᱨᱮ ᱚᱠᱛᱚ ᱵᱟᱹᱧ ᱮᱢ ᱫᱟᱲᱮᱭᱟᱜ ᱠᱟᱱᱟ᱾ ᱛᱚᱵᱮ ᱢᱮᱢᱵᱟᱨ ᱦᱤᱥᱟᱹᱵ ᱛᱮ ᱤᱧ ᱫᱩᱧ ᱛᱟᱦᱮᱱᱟ ᱟᱨ ᱟᱥᱣᱟ ᱥᱩᱨ ᱥᱩᱯᱩᱨ ᱨᱮᱜᱮᱧ ᱛᱟᱦᱮᱱᱟ᱾ ᱤᱧ ᱵᱚᱫᱚᱞ ᱛᱮ ᱟᱨ ᱢᱤᱫᱴᱟᱝ ᱵᱚᱱ ᱧᱟᱢ ᱞᱮᱠᱷᱟᱱ ᱧᱟᱢᱮᱭᱟ ᱵᱚᱱ᱾ ᱟᱨ ᱤᱧ ᱫᱚ ᱨᱤᱴᱟᱭᱟᱨᱰ ᱮᱢᱯᱞᱚᱭᱤ ᱠᱟᱹᱱᱟᱹᱧ᱾ ᱚᱠᱛᱚ ᱠᱚᱦᱚᱸ ᱵᱟᱹᱧ ᱮᱢ ᱫᱟᱲᱮᱭᱟᱜ ᱠᱟᱱᱟ, ᱦᱟᱱᱛᱮ ᱱᱟᱛᱮ ᱦᱚᱸ ᱵᱟᱹᱧ ᱪᱟᱞᱟᱣ ᱫᱟᱲᱮᱭᱟᱜ ᱠᱟᱱᱟ᱾ ᱚᱱᱟ ᱞᱮᱠᱟᱛᱮ ᱢᱟ ᱟᱨ ᱢᱤᱫ ᱦᱚᱲ ᱫᱚᱵᱚᱱ ᱧᱟᱢᱮ ᱢᱟ ᱱᱚᱣᱟ ᱟᱥᱣᱟ ᱠᱚᱢᱤᱴᱤ ᱨᱮᱱ ᱥᱚᱦᱮᱫ ᱠᱚᱴᱷᱮᱱ, ᱱᱚᱰᱮ ᱡᱟᱦᱟᱸ ᱞᱟᱭᱤᱯᱷ ᱢᱮᱢᱵᱟᱨ ᱠᱚᱴᱷᱮᱱ, ᱩᱱᱠᱩ ᱴᱷᱮᱱ ᱱᱚᱣᱟ ᱱᱮᱦᱚᱨ ᱤᱧ ᱫᱚᱦᱚ ᱠᱮᱫᱟ᱾ ᱤᱧ ᱫᱚ ᱟᱲᱟᱜ ᱦᱟᱛᱟᱲ ᱛᱮᱜᱮᱧ ᱛᱟᱵᱚᱱ ᱯᱮ, ᱛᱚᱵᱮᱧ ᱛᱟᱦᱮᱱᱟ ᱛᱟᱭᱚᱢ ᱨᱮ᱾ ᱡᱚᱦᱟᱨ᱾ ᱪᱮᱫ ᱞᱮᱠᱟ ᱱᱩᱭ ᱢᱟ ᱚᱱᱠᱟᱭ ᱞᱟᱹᱭ ᱠᱮᱫ, ᱵᱟᱝ ᱞᱟᱹᱭ ᱠᱷᱟᱱ ᱢᱟ ᱦᱟᱸᱜ ᱧᱟᱢ ᱜᱮ ᱦᱩᱭᱩᱜ ᱫᱚ ᱟᱨ ᱢᱤᱫ ᱦᱚᱲ᱾ ᱛᱟᱦᱚᱞᱮ ᱧᱟᱢᱮ ᱛᱟᱵᱚᱱ ᱯᱮ᱾ ᱟᱵᱚᱱᱤᱡ ᱱᱚᱣᱟ ᱵᱚᱰᱤ ᱨᱤᱱᱤᱡ ᱢᱤᱫᱴᱟᱝ ᱢᱮᱢᱵᱟᱨ ᱦᱚᱲᱢᱚ ᱠᱷᱟᱹᱛᱤᱨ ᱵᱟᱭ ᱛᱟᱦᱮᱸ ᱫᱟᱲᱮᱭᱟᱜ ᱠᱟᱱᱟ, ᱚᱱᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱᱟᱜ ᱯᱚᱪᱷᱤᱢ ᱵᱚᱝᱜᱟ ᱪᱟᱸᱜᱟ ᱨᱤᱱᱤᱡ ᱞᱟᱦᱟ ᱨᱤᱱᱤᱡ GS ᱡᱟᱦᱟᱸᱭ ᱛᱟᱦᱮᱸ ᱞᱮᱱᱟᱭ, ᱵᱳᱭᱫᱚᱱᱟᱛᱷ ᱦᱟᱸᱥᱫᱟ ᱜᱚᱢᱠᱮᱭᱟᱜ ᱧᱩᱛᱩᱢ ᱤᱧ ᱞᱟᱹᱭ ᱥᱚᱫᱚᱨᱮᱫᱟ᱾ ᱵᱳᱭᱫᱚᱱᱟᱛᱷ ᱦᱟᱸᱥᱫᱟ ᱜᱚᱢᱠᱮ ᱢᱮᱱᱟᱢ ᱠᱷᱟᱱ ᱢᱟ ᱥᱚᱫᱚᱨ ᱛᱟᱵᱚᱱ ᱢᱮ᱾ ᱦᱮᱸ, ᱢᱮᱱᱟᱜ ᱟᱠᱟᱫᱮᱭᱟ᱾ ᱛᱟᱦᱞᱮ ᱮᱜᱽᱨᱤ ᱢᱮᱱᱟᱢ ᱠᱷᱟᱱ ᱱᱚᱛᱮ ᱦᱤᱡᱩᱜ ᱛᱟᱵᱚᱱ ᱢᱮ᱾ ᱤᱧ ᱵᱳᱭᱫᱚᱱᱟᱛᱷ ᱦᱟᱸᱥᱫᱟ, ᱢᱟᱨᱮᱱ ᱢᱟᱨᱛᱮ ᱥᱩᱛᱨᱮ ᱯᱚᱪᱷᱤᱢ ᱵᱚᱝᱜᱚ ᱯᱚᱱᱚᱛ᱾ ᱤᱧ ᱫᱚ ᱱᱤᱛᱚᱜ ᱫᱷᱟᱹᱨᱤᱡ ᱫᱚ ᱟᱨᱠᱤ ᱢᱤᱫᱴᱟᱝ ᱚᱱᱠᱟᱱ ᱤᱭᱟᱹ ᱨᱮ ᱵᱟᱹᱱᱩᱜ ᱤᱧᱟ ᱚᱯᱟᱨᱮᱥᱚᱱ ᱨᱮ᱾ ᱚᱱᱟᱛᱮ ᱡᱟᱦᱟᱸ ᱯᱨᱚᱥᱛᱟᱵ ᱨᱟᱠᱟᱵ ᱦᱮᱡ ᱞᱮᱱᱟ, ᱤᱧ ᱫᱚ ᱱᱤᱛᱚᱜ ᱫᱚ ᱵᱟᱹᱧ ᱦᱟᱛᱟᱣᱟ ᱟᱨᱠᱤ᱾ ᱚᱱᱟ ᱫᱚ ᱛᱟᱭᱚᱢ ᱫᱟᱨᱟᱢ ᱡᱚᱠᱷᱚᱱ ᱤᱭᱟᱹ ᱦᱩᱭᱩᱜᱼᱟ, ᱩᱱᱤᱧ ᱦᱟᱛᱟᱣᱟ᱾ ᱱᱤᱛᱚᱜ ᱫᱚ ᱤᱧ ᱫᱚ ᱚᱱᱟ ᱫᱚᱧ ᱣᱤᱛᱰᱨᱚ ᱠᱮᱫᱟ ᱟᱨᱠᱤ᱾ ᱡᱚᱦᱟᱨ ᱜᱮ᱾ ᱛᱟᱦᱞᱮ ᱮᱴᱟᱜ ᱧᱩᱛᱩᱢ, ᱱᱩᱭ ᱢᱟ, ᱱᱩᱭ ᱦᱚᱸᱛᱚ ᱵᱟᱭ ᱨᱮᱵᱮᱱ ᱞᱮᱱᱟ᱾ ᱮᱴᱟᱜ ᱧᱩᱛᱩᱢ᱾ ᱟᱨ ᱡᱟᱦᱟᱸᱭ ᱯᱮ ᱯᱨᱚᱯᱳᱡᱟ, ᱥᱮᱠᱮᱱᱰᱟᱨ ᱦᱚᱸᱭ ᱛᱟᱦᱮᱱ ᱢᱟ, ᱥᱚᱢᱚᱨᱛᱷᱚᱱ ᱢᱤᱫ ᱦᱚᱲ᱾ ᱞᱚᱜᱚᱱ ᱞᱚᱜᱚᱱ ᱧᱤᱫᱟᱹᱭᱮᱱᱟ, ᱮᱱᱮᱡ ᱥᱮᱨᱮᱧ ᱠᱚᱦᱚᱸ ᱠᱚ ᱛᱟᱲᱟᱛᱟᱲᱤᱜ ᱠᱟᱱ᱾ ᱟᱨ ᱱᱩᱠᱩ ᱢᱟᱜᱟᱛ ᱢᱩᱨᱢᱩ ᱫᱚ ᱡᱩᱱᱤᱭᱟᱨ ᱛᱟᱦᱮᱸ ᱠᱟᱱ ᱜᱮᱭᱟᱭ, ᱛᱟᱦᱞᱮ ᱪᱚᱱᱫᱨᱚ ᱢᱳᱦᱚᱱ ᱟᱨ ᱵᱷᱤᱢ ᱢᱟᱨᱰᱤ ᱡᱟᱹᱱᱤᱡ ᱵᱟᱹᱠᱤᱱ ᱛᱟᱦᱮᱸ ᱠᱟᱱᱟ᱾ ᱩᱱᱠᱤᱱᱟᱜ ᱴᱷᱟᱶ ᱨᱮᱫᱚ ᱦᱟᱸᱜ ᱱᱩᱭ ᱮᱠᱡᱤᱠᱤᱭᱩᱴᱤᱵᱷ ᱵᱚᱰᱤ ᱱᱚᱢᱤᱱᱮᱴ ᱠᱟᱛᱮ ᱨᱮ, ᱢᱟᱱᱮ ᱛᱮᱦᱮᱧ ᱜᱮ ᱦᱟᱸᱜ ᱵᱟᱪᱷᱟᱣ ᱠᱚᱣᱟᱭ, ᱜᱟᱯᱟ ᱦᱟᱞᱩᱥᱟᱜ ᱥᱚᱢᱚᱨᱛᱷᱚᱱ ᱫᱚᱭ ᱦᱟᱛᱟᱣᱟ᱾ ᱟᱨ ᱴᱨᱮᱡᱟᱨᱟᱨ ᱡᱩᱫᱤ ᱞᱚᱜᱚᱱ ᱵᱟᱯᱮ ᱢᱮᱱ ᱦᱚᱫ ᱫᱟᱲᱮᱭᱟᱜ ᱠᱟᱱᱟ, ᱮᱱᱠᱷᱟᱱ ᱚᱱᱟ ᱦᱚᱸ ᱚᱱᱠᱟ ᱜᱮ ᱦᱩᱭᱩᱜᱼᱟ᱾ ᱡᱩᱫᱤ ᱞᱚᱜᱚᱱ ᱯᱮ ᱢᱮᱱ ᱠᱷᱟᱱ ᱱᱤᱛᱚᱜ ᱜᱮ ᱦᱩᱭᱩᱜᱼᱟ᱾ ᱟᱪᱪᱷᱟ, ᱱᱮᱜᱼᱮ ᱱᱤᱭᱟᱹ ᱢᱩᱞ ᱴᱨᱮᱡᱟᱨᱟᱨ ᱟᱨ ᱵᱟᱨᱭᱟ ᱜᱚᱵᱷᱚᱨᱱᱤᱝ ᱵᱚᱰᱤ ᱢᱮᱢᱵᱟᱨᱟᱜ ᱯᱳᱥᱴ ᱞᱟᱹᱜᱤᱫ ᱛᱮᱫᱚ ᱟᱯᱮ ᱟᱫᱚ ᱛᱮᱦᱮᱧ ᱱᱩᱠᱩ ᱮᱠᱡᱤᱠᱤᱭᱩᱴᱤᱵᱷ ᱵᱚᱰᱤ ᱫᱩᱲᱩᱵ ᱯᱮ ᱟᱨ ᱟᱯᱮ ᱦᱚᱸ ᱪᱤᱱᱛᱟᱹ ᱵᱷᱟᱵᱽᱱᱟᱭ ᱯᱮ, ᱡᱮᱱᱟᱨᱮᱞ ᱢᱮᱢᱵᱟᱨ ᱠᱚᱦᱚᱸ ᱜᱟᱯᱟ ᱞᱟᱹᱜᱤᱫ, ᱜᱟᱯᱟ ᱦᱟᱹᱵᱤᱡ ᱱᱚᱣᱟ ᱯᱳᱥᱴ ᱫᱚ ᱦᱳᱞᱰ ᱛᱟᱦᱮᱱ ᱠᱟᱱᱟ᱾ ᱚᱱᱟ ᱦᱟᱸᱜ ᱠᱚ ᱯᱨᱚᱯᱳᱡᱟᱞ ᱫᱚᱦᱚᱭᱟᱠᱚ, ᱟᱯᱮ ᱦᱚᱸ ᱯᱨᱚᱯᱳᱡᱟᱞ ᱫᱚᱦᱚᱭ ᱯᱮ᱾ ᱛᱟᱦᱮᱱᱟ, ᱟᱹᱰᱤ ᱱᱟᱯᱟᱭ ᱯᱷᱟᱭᱱᱮᱞᱚᱜᱼᱟ᱾ ᱦᱟᱣᱩᱥ ᱨᱮᱜᱮ ᱯᱷᱟᱭᱱᱮᱞᱚᱜᱼᱟ᱾ ᱦᱟᱣᱩᱥ ᱨᱮ ᱦᱩᱭᱩᱜ ᱠᱟᱛᱷᱟ ᱛᱚ, ᱚᱱᱟᱛᱮ ᱦᱟᱣᱩᱥ ᱨᱮᱜᱮ ᱯᱷᱟᱭᱱᱮᱞᱚᱜᱼᱟ᱾ ᱟᱹᱰᱤ ᱱᱟᱯᱟᱭ᱾ ᱱᱚᱣᱟ ᱵᱚᱰᱤ ᱮᱱᱮ ᱤᱱᱟᱹᱜ ᱵᱟᱫ ᱠᱟᱛᱮ ᱵᱟᱹᱠᱤ ᱫᱚ ᱦᱩᱭᱱᱟ᱾ ᱱᱟᱥᱮᱱᱟᱜ ᱤᱧ ᱠᱟᱛᱷᱟᱣᱟᱜᱼᱟ, ᱡᱟᱦᱟᱸᱭ ᱱᱟᱣᱟ ᱵᱚᱰᱤ᱾ ᱱᱤᱛᱚᱜ ᱢᱤᱫᱴᱮᱱ ᱱᱟᱣᱟ ᱯᱩᱛᱷᱤ ᱵᱚᱱ ᱩᱰᱷᱟᱹᱣᱟ᱾ ᱢᱩᱪᱟᱹᱫ ᱨᱮ ᱯᱩᱛᱷᱤ ᱧᱩᱛᱩᱢ ᱢᱤᱫ ᱡᱚᱲ ᱜᱟᱭᱟᱱ᱾ ᱱᱚᱣᱟ ᱫᱚ ᱜᱟᱭᱟᱱ ᱯᱩᱛᱷᱤ ᱠᱟᱱᱟ, ᱢᱤᱫ ᱡᱚᱲ ᱜᱟᱭᱟᱱ᱾ ᱚᱞ ᱠᱟᱫᱟᱭ ᱨᱟᱢᱯᱚᱫᱚ ᱠᱤᱥᱠᱩ᱾ ᱚᱱᱚᱞᱤᱭᱟᱹ ᱨᱟᱢᱯᱚᱫᱚ ᱠᱤᱥᱠᱩ, ᱦᱤᱡᱩᱜ ᱛᱟᱵᱚᱱ ᱢᱮ ᱥᱴᱮᱡᱽ ᱥᱮᱱ᱾ ᱢᱤᱫ ᱡᱚᱲ ᱜᱟᱭᱟᱱ, ᱜᱟᱭᱟᱱ ᱯᱩᱛᱷᱤ᱾ ᱨᱟᱢᱯᱚᱫᱚ ᱠᱤᱥᱠᱩ, ᱦᱤᱡᱩᱜ ᱛᱟᱵᱚᱱ ᱢᱮ᱾ ᱱᱚᱣᱟ ᱯᱩᱛᱷᱤ ᱫᱚᱭ ᱩᱰᱷᱟᱹᱣᱟ ᱢᱚᱫᱚᱱ ᱢᱳᱦᱚᱱ ᱥᱚᱨᱮᱱ, ᱢᱟᱨᱟᱱᱤ ᱠᱚᱱᱵᱷᱮᱱᱟᱨ, ᱥᱟᱦᱤᱛᱛᱚ ᱮᱠᱟᱰᱮᱢᱤ ᱜᱚᱢᱠᱮ᱾ ᱨᱟᱢᱯᱚᱫᱚ ᱠᱤᱥᱠᱩ ᱡᱟᱹᱱᱤᱡ ᱮ ᱡᱟᱦᱟᱸ ᱥᱮᱱ ᱮ ᱪᱟᱞᱟᱣ ᱮᱱ ᱛᱟᱵᱚᱱᱟ᱾ ᱧᱤᱫᱟᱹ ᱦᱚᱸ ᱧᱤᱫᱟᱹᱭᱮᱱᱟ ᱛᱚ᱾ ᱴᱷᱤᱠ ᱜᱮᱭᱟ, ᱱᱚᱣᱟ ᱯᱩᱛᱷᱤ ᱩᱰᱷᱟᱹᱣ ᱮᱱᱟ᱾ ᱟᱪᱪᱷᱟ, ᱟᱨ ᱠᱟᱹᱴᱤᱡ ᱦᱟᱸᱜ, ᱠᱟᱹᱴᱤᱡ ᱯᱚᱨᱮ ᱟᱨᱦᱚᱸ ᱵᱚᱱ ᱩᱰᱷᱟᱹᱣ ᱜᱮᱭᱟ᱾ ᱟᱨ ᱚᱱᱚᱬᱦᱮ ᱮᱢᱟᱱ ᱠᱚᱦᱚᱸ, ᱮᱢᱟᱱ ᱠᱚ ᱪᱟᱞᱟᱜ ᱜᱮᱭᱟ᱾ ᱟᱨ ᱱᱚᱣᱟᱴᱟᱜ, ᱱᱚᱣᱟ ᱠᱚ ᱦᱟᱸᱜ ᱩᱰᱷᱟᱹᱣ ᱦᱚᱸ ᱦᱩᱭᱩᱜᱼᱟ, ᱩᱰᱷᱟᱹᱜ ᱛᱟᱵᱚᱱᱟ᱾ ᱟᱨ ᱱᱚᱛᱮ ᱮᱱᱮᱡ ᱥᱮᱨᱮᱧ ᱠᱚ ᱪᱟᱹᱞᱩᱜᱼᱟ᱾ ᱟᱨ ᱮᱡᱤᱮᱢ ᱨᱮ, ᱱᱚᱣᱟ ᱮᱡᱤᱮᱢ ᱨᱮᱱᱟᱜ ᱢᱩᱪᱟᱹᱫ ᱠᱟᱛᱷᱟ ᱫᱚ ᱱᱤᱭᱟᱹ ᱜᱤᱧ ᱞᱟᱹᱭᱟ, ᱡᱟᱦᱟᱸᱭ ᱠᱚ ᱵᱚᱰᱤ ᱨᱮᱯᱮ ᱦᱮᱡ ᱮᱱ ᱛᱟᱵᱚᱱᱟ, ᱥᱟᱱᱟᱢ ᱠᱚ ᱳᱭᱮᱞᱠᱟᱢ᱾ ᱟᱨ ᱟᱹᱰᱤᱧ ᱥᱟᱨᱦᱟᱣᱮᱫ ᱯᱮᱭᱟ᱾ ᱟᱨ ᱱᱟᱣᱟ ᱫᱤᱞ ᱫᱟᱲᱮ ᱟᱛᱮ ᱠᱟᱹᱢᱤ ᱛᱟᱵᱚᱱ ᱯᱮ᱾ ᱟᱨ ᱱᱤᱭᱟᱹ ᱞᱟᱹᱭᱟ ᱡᱮ ᱟᱵᱚᱣᱟᱜ ᱠᱟᱹᱢᱤ ᱟᱹᱛᱷᱟᱹᱱ ᱴᱷᱮᱱ ᱵᱟᱝ ᱠᱟᱹᱢᱤ ᱠᱟᱛᱷᱟ, ᱟᱹᱛᱷᱟᱹᱱ ᱴᱷᱮᱱ ᱠᱟᱹᱢᱤ ᱠᱟᱱᱟ, ᱟᱹᱰᱤ ᱩᱛᱟᱹᱨ ᱠᱟᱹᱢᱤ ᱠᱟᱱᱟ, ᱧᱮᱞ ᱧᱟᱢ ᱠᱟᱫᱟ ᱵᱚᱱ ᱥᱮᱠᱨᱮᱴᱟᱨᱤ ᱨᱤᱯᱳᱨᱴ ᱨᱮ᱾ ᱟᱭᱢᱟ ᱴᱷᱮᱱ ᱵᱟᱵᱚᱱ ᱥᱚᱜ ᱥᱮᱴᱮᱨ ᱫᱟᱲᱮᱭᱟᱜ ᱠᱟᱱᱟ, ᱟᱭᱢᱟ ᱤᱭᱩᱱᱤᱵᱷᱟᱨᱥᱤᱴᱤ ᱨᱮ, ᱟᱭᱢᱟ ᱥᱴᱮᱴ ᱞᱮᱵᱮᱞ, ᱥᱮᱱᱴᱨᱟᱞ ᱞᱮᱵᱮᱞ, ᱥᱚᱨᱠᱟᱨᱤ ᱞᱮᱵᱮᱞ ᱨᱮ᱾ ᱵᱟᱝᱠᱷᱟᱱ ᱱᱚᱜᱼᱚᱭ ᱡᱮᱢᱚᱱ CII ᱨᱮᱱᱟᱜ ᱠᱟᱹᱢᱤ ᱠᱚ, CTT ᱨᱮᱱᱟᱜ ᱠᱟᱹᱢᱤ ᱠᱚ, ᱱᱚᱰᱮ ᱨᱮᱱᱟᱜ ᱥᱮᱱᱴᱨᱟᱞ ᱨᱮᱱᱟᱜ ᱟᱨᱦᱚᱸ ᱚᱨᱜᱟᱱᱟᱭᱡᱮᱥᱚᱱ ᱨᱮᱱᱟᱜ ᱠᱟᱹᱢᱤ ᱠᱚ ᱢᱮᱱᱟᱜᱼᱟ, ᱱᱚᱣᱟ ᱠᱚᱨᱮᱱᱟᱜ ᱠᱟᱹᱢᱤ ᱠᱚ, ᱟᱭᱢᱟ ᱠᱟᱹᱢᱤ ᱠᱚ ᱚᱱᱠᱟ ᱠᱚ ᱴᱷᱤᱠ ᱵᱟᱝ ᱥᱚᱜ ᱥᱮᱴᱮᱨᱚᱜ ᱠᱟᱱᱟ ᱴᱷᱤᱠ ᱞᱮᱠᱟ᱾ ᱢᱤᱫ ᱥᱚᱢᱚᱭ ᱟᱭᱢᱟ ᱠᱟᱡᱟᱠ ᱛᱮ ᱠᱟᱹᱢᱤ ᱠᱟᱱ ᱛᱟᱦᱮᱸᱫ, ᱢᱮᱱᱠᱷᱟᱱ ᱠᱤᱪᱷᱩ ᱠᱤᱪᱷᱩ ᱠᱚᱢ ᱤᱫᱤ ᱠᱟᱱᱟ᱾ ᱱᱚᱣᱟ ᱠᱚ ᱢᱮᱫ ᱞᱩᱛᱩᱨᱟᱜ ᱯᱮ᱾ ᱟᱨ ᱱᱚᱰᱮᱱᱟᱜ ᱚᱨᱜᱟᱱᱟᱭᱡᱮᱥᱚᱱ ᱠᱟᱹᱢᱤ ᱡᱟᱦᱟᱸ, ᱚᱱᱟ ᱦᱚᱸ ᱡᱟᱦᱟᱸ ᱞᱮᱠᱟ ᱪᱟᱞᱟᱜ ᱠᱟᱱᱟ, ᱟᱨᱦᱚᱸ ᱵᱮᱥ ᱞᱮᱠᱟ ᱪᱟᱞᱟᱜᱼᱟ᱾ ᱥᱟᱱᱟᱢ ᱠᱚ ᱥᱟᱨᱦᱟᱣ ᱟᱨ ᱛᱷᱩᱢ᱾ ᱡᱚᱦᱟᱨ ᱜᱮ᱾ AGM ᱫᱚ ᱱᱚᱰᱮ ᱜᱮ ᱢᱩᱪᱟᱹᱫᱚᱜ ᱠᱟᱱᱟ᱾